ᱟᱨ ᱱᱚᱣᱟ ᱥᱚᱝᱥᱠᱨᱤᱛ ᱢᱮᱥᱟ ᱫᱟᱲᱮᱭᱟᱜᱼᱟ᱾ ᱦᱮᱸ ᱥᱮ ᱵᱟᱝ? ᱦᱮᱸ, ᱦᱮᱸ, ᱦᱮᱸ᱾ ᱟᱪᱪᱷᱟ, ᱛᱟᱦᱞᱮ ᱜᱚᱝᱠᱮ, ᱱᱚᱜᱼᱚᱭ ᱡᱮ ᱚᱞ ᱪᱤᱠᱤ, ᱚᱞ ᱪᱤᱠᱤ ᱠᱟᱛᱷᱟ ᱨᱮ ᱛᱤᱱ ᱢᱟᱨᱟᱝ ᱟᱸᱡᱚᱢᱚᱜ ᱠᱟᱱᱟ᱾ ᱛᱟᱨ ᱢᱟᱱᱮ ᱚᱞ ᱪᱤᱠᱤ ᱢᱟᱱᱮ ᱛᱤᱱᱟᱹᱜ ᱜᱟᱱ ᱚᱞ ᱠᱚ ᱢᱟᱱᱮ ᱪᱟᱠᱷᱟ ᱠᱟᱛᱮ ᱚᱞ ᱟᱠᱟᱫᱟᱭ? ᱪᱮᱫ ᱞᱮᱠᱟ? ᱚᱞ ᱪᱤᱠᱤ ᱠᱟᱛᱷᱟ ᱨᱮ ᱟᱸᱡᱚᱢ ᱢᱮ, ᱚᱞ ᱪᱤᱠᱤ ᱢᱟᱱᱮ ᱚᱞ ᱢᱟᱱᱮ ᱥᱟᱱᱟᱢᱟᱜ ᱚᱞ᱾ ᱦᱮᱸ᱾ ᱚᱞ ᱠᱟᱛᱮ ᱪᱟᱠᱷᱟ ᱠᱟᱛᱮ ᱚᱞ ᱟᱠᱟᱫᱟᱭ᱾ ᱦᱮᱸ᱾ ᱦᱮᱸ ᱥᱮ ᱵᱟᱝ? ᱦᱮᱸ᱾ ᱵᱷᱟᱜᱮ ᱴᱷᱤᱠ ᱢᱚᱡᱽ ᱛᱮ ᱵᱩᱡᱽ ᱢᱮ ᱤᱧᱟᱹᱜ ᱠᱟᱛᱷᱟ ᱪᱮᱫ ᱤᱧ ᱨᱚᱲ ᱦᱚᱪᱚᱭᱮᱫᱟ ᱤᱧ᱾ ᱢᱟ ᱵᱩᱡᱷᱟᱹᱣ ᱫᱟᱹᱧ, ᱵᱩᱡᱷᱟᱹᱣ ᱫᱟᱹᱧ, ᱟᱢ ᱫᱚ ᱨᱚᱲ ᱤᱫᱤ ᱢᱮ ᱟᱢᱟᱜ ᱠᱟᱛᱷᱟ ᱠᱚ᱾ ᱟᱪᱪᱷᱟ ᱜᱚᱝᱠᱮ, ᱛᱟᱦᱞᱮ ᱡᱚᱠᱷᱚᱱ ᱟᱵᱚ ᱨᱚᱲ, ᱮᱱᱮᱡ ᱥᱮᱨᱮᱧ, ᱵᱚᱸᱜᱟ ᱵᱩᱨᱩ, ᱞᱟᱹᱭ ᱞᱟᱠᱪᱟᱨ, ᱫᱷᱚᱨᱚᱢ ᱠᱚᱨᱚᱢ ᱪᱮᱫ ᱜᱮ ᱵᱟᱝ ᱢᱮᱥᱟᱜᱼᱟ, ᱛᱟᱦᱞᱮ ᱚᱞ ᱪᱤᱠᱤ ᱪᱮᱫᱟᱜ ᱢᱮᱥᱟᱜᱼᱟ ᱨᱳᱢᱟᱱ ᱟᱠᱷᱚᱨ ᱥᱟᱞᱟᱜ, ᱫᱮᱵᱽᱱᱟᱜᱚᱨᱤ ᱟᱠᱷᱚᱨ ᱥᱟᱞᱟᱜ, ᱵᱟᱝᱞᱟ ᱟᱠᱷᱚᱨ ᱥᱟᱞᱟᱜ, ᱩᱲᱤᱭᱟ ᱟᱠᱷᱚᱨ ᱥᱟᱞᱟᱜ ᱪᱮᱫᱟᱜ ᱢᱮᱥᱟᱜᱼᱟ? ᱟᱫᱚ ᱵᱟᱪᱚ ᱢᱮᱥᱟᱜ ᱠᱟᱱ᱾ ᱚᱠᱚᱭ ᱞᱟᱹᱭ ᱫᱚ ᱵᱟᱝ ᱢᱮᱥᱟᱜ ᱠᱟᱱᱟ? ᱵᱟᱝ ᱢᱮᱥᱟᱜ ᱠᱟᱱᱟ᱾ ᱦᱮᱸ? ᱟᱢ ᱫᱚ ᱤᱝᱨᱮᱡᱤ ᱚᱠᱠᱷᱚᱨ ᱧᱮᱞ ᱢᱮ, ᱢᱤᱫᱴᱟᱝ ᱚᱠᱟᱴᱟᱜ ᱫᱩᱲᱩᱵ ᱛᱮ ᱢᱮᱱᱟᱜᱼᱟ, ᱚᱠᱟᱴᱟᱜ ᱦᱟᱹᱨᱩᱵ ᱛᱮ ᱢᱮᱱᱟᱜᱼᱟ, ᱚᱠᱟᱴᱟᱜ ᱛᱟᱵᱮᱨ ᱛᱮ ᱢᱮᱱᱟᱜᱼᱟ, ᱚᱠᱟᱴᱟᱜ ᱜᱤᱛᱤᱡ ᱛᱮ ᱢᱮᱱᱟᱜᱼᱟ, ᱢᱤᱫᱴᱟᱝ ᱚᱠᱠᱷᱚᱨ ᱜᱮ᱾ ᱱᱚᱣᱟ ᱫᱚ ᱪᱤᱠᱟᱹᱛᱮ ᱦᱩᱭ ᱫᱟᱲᱮᱭᱟᱜᱼᱟ? ᱟᱫᱚ ᱚᱱᱟ ᱠᱚᱫᱚ ᱦᱤᱡᱩᱜ ᱢᱮ, ᱤᱧ ᱢᱮᱛᱟᱢ ᱠᱟᱱᱟ᱾ ᱦᱮᱸ ᱛᱚ, ᱤᱧ ᱚᱱᱟᱜᱮ ᱠᱩᱠᱞᱤᱧ ᱫᱚᱦᱚᱭᱮᱫᱟ ᱟᱢ ᱴᱷᱮᱱ ᱜᱚᱝᱠᱮ᱾ ᱟᱢ ᱫᱚ ᱟᱹᱰᱤ ᱯᱩᱨᱩᱫᱷᱩᱞ ᱜᱚᱝᱠᱮ ᱠᱟᱱ ᱜᱮᱭᱟᱢ᱾ ᱤᱧ ᱵᱩᱡᱽ ᱧᱟᱢᱮᱫ, ᱟᱢᱟᱜ ᱨᱚᱲ ᱟᱲᱟᱝ ᱨᱮᱜᱮᱧ ᱵᱩᱡᱽ ᱧᱟᱢᱮᱫ ᱢᱮᱭᱟ᱾ ᱤᱧᱟᱹᱜ ᱠᱩᱠᱞᱤ ᱫᱚ ᱦᱩᱭᱩᱜ ᱠᱟᱱᱟ ᱱᱚᱣᱟ, ᱡᱮ ᱤᱧᱟᱹᱜ ᱨᱚᱲ, ᱮᱱᱮᱡ ᱥᱮᱨᱮᱧ, ᱵᱚᱸᱜᱟ ᱵᱩᱨᱩ, ᱞᱟᱹᱭ ᱞᱟᱠᱪᱟᱨ, ᱫᱷᱚᱨᱚᱢ ᱠᱚᱨᱚᱢ, ᱥᱚᱝᱥᱠᱨᱤᱛᱤ ᱪᱤᱞᱤ ᱡᱟᱹᱛᱤ ᱥᱟᱞᱟᱜ ᱵᱟᱝ ᱢᱮᱥᱟᱜᱼᱟ? ᱛᱟᱦᱞᱮ ᱤᱧᱟᱹᱜ ᱚᱠᱠᱷᱚᱨ ᱪᱮᱫᱟᱜ ᱵᱟᱝ, ᱚᱠᱠᱷᱚᱨ ᱪᱮᱫᱟᱜ ᱢᱮᱥᱟᱜᱼᱟ? ᱩᱠᱩᱨ ᱛᱟᱦᱞᱮ ᱢᱩᱥᱞᱟᱹ ᱠᱚᱣᱟᱜ ᱟᱨᱚᱵᱤ ᱩᱨᱫᱩ ᱚᱞ ᱵᱟᱝ ᱢᱮᱥᱟᱜ ᱠᱟᱱ ᱫᱚ ᱪᱤᱞᱤ ᱡᱟᱹᱛᱤ ᱥᱟᱞᱟᱜ ᱦᱚᱸ? ᱟᱫᱚ ᱚᱱᱟ ᱜᱮᱛᱚᱧ ᱨᱚᱲ ᱠᱟᱹᱱᱟᱹᱧ ᱢᱟ, ᱵᱟᱝ ᱢᱮᱥᱟᱜᱼᱟ᱾ ᱵᱟᱹᱵᱩ ᱫᱚ ᱵᱟᱹᱵᱩ ᱯᱩᱨᱟᱹ ᱨᱮᱠᱚᱨᱰ ᱢᱮ, ᱟᱫᱚ ᱩᱪᱷᱟᱹᱱ ᱢᱮ ᱱᱚᱣᱟ ᱠᱟᱛᱷᱟ᱾ ᱵᱟᱹᱵᱩ ᱫᱚ ᱵᱟᱹᱵᱩ, ᱟᱸᱡᱚᱢ ᱫᱟᱢ ᱥᱮ? ᱵᱟᱹᱵᱩ ᱫᱟ᱾ ᱦᱮᱸ, ᱦᱮᱸ᱾ ᱟᱢ ᱯᱩᱨᱟᱹ ᱱᱚᱣᱟ ᱠᱚ ᱠᱟᱛᱷᱟ ᱨᱮᱠᱚᱨᱰ ᱢᱮ ᱫᱮᱱ ᱟᱨ ᱩᱪᱷᱟᱹᱱ ᱢᱮ ᱫᱮᱱ᱾ ᱫᱮᱠᱷᱤ ᱚᱞ ᱪᱤᱠᱤ ᱵᱟᱞᱟ ᱪᱮᱫ ᱡᱚᱵᱟᱵ ᱠᱚ ᱮᱢ ᱫᱟᱲᱮᱭᱟᱜ ᱠᱟᱱᱟ, ᱧᱮᱞ ᱛᱟᱠᱚ ᱜᱮ ᱤᱧ᱾ ᱚᱠᱟ ᱠᱷᱚᱱ ᱚᱞ ᱞᱮᱱ ᱠᱟᱱᱟ, ᱚᱱᱟ ᱠᱷᱚᱱ ᱥᱤᱠᱠᱷᱟ ᱜᱨᱚᱦᱚᱱ ᱢᱮ᱾ ᱟᱨ ᱦᱮᱸ, ᱚᱱᱟᱜᱤᱧ ᱢᱮᱛᱟᱢ ᱠᱟᱱᱟ, ᱤᱧ ᱫᱚ ᱱᱚᱣᱟ ᱡᱤᱱᱤᱥ ᱠᱩᱠᱞᱤᱧ ᱠᱷᱚᱡᱚᱜ ᱠᱟᱱᱟ᱾ ᱤᱞᱮᱠᱴᱨᱚᱱᱤᱠ ᱯᱮᱯᱟᱨ ᱠᱟᱱ ᱛᱤᱧᱟᱹ᱾ ᱦᱮᱸ, ᱟᱢ ᱡᱟᱦᱟᱸ ᱛᱤᱱᱟᱹᱜ ᱜᱮ ᱚᱞ ᱢᱮ, ᱤᱧᱟᱹᱜ ᱟᱯᱚᱛᱛᱤ ᱵᱟᱹᱱᱩᱜ ᱛᱤᱧᱟᱹ᱾ ᱤᱧᱟᱹᱜ ᱠᱩᱠᱞᱤ, ᱤᱧ ᱱᱚᱣᱟ ᱛᱮᱞᱟ ᱤᱧ ᱠᱷᱚᱡᱚᱜ ᱠᱟᱱᱟ, ᱱᱚᱣᱟ ᱛᱮᱞᱟ ᱤᱧ ᱧᱟᱢᱟ ᱥᱮ ᱵᱟᱝ? ᱟᱫᱚ ᱦᱤᱡᱩᱜ ᱢᱮ ᱦᱳ, ᱜᱚᱢᱠᱮ᱾ ᱦᱮᱸ, ᱛᱚᱧ ᱪᱟᱞᱟᱜ ᱠᱟᱹᱱᱟᱹᱧ, ᱟᱥᱟᱲ ᱢᱟᱥ ᱤᱧ ᱠᱟᱹᱢᱤ ᱰᱤᱭᱩᱴᱤ ᱨᱮ ᱢᱤᱱᱟᱹᱧᱟ, ᱠᱟᱹᱢᱤ ᱥᱤᱡᱮᱱ ᱠᱟᱱ ᱛᱤᱧᱟᱹ, ᱟᱥᱟᱲ ᱵᱚᱸᱜᱟ ᱠᱟᱹᱢᱤ ᱵᱚᱱᱫᱚᱜ ᱠᱟᱱ ᱛᱤᱧᱟᱹ, ᱮᱠᱫᱚᱢ ᱰᱟᱭᱨᱮᱠᱴ ᱫᱷᱚᱱ ᱵᱟᱹᱵᱩ ᱴᱷᱮᱱ ᱜᱤᱧ ᱪᱟᱞᱟᱜᱼᱟ ᱮᱠᱫᱚᱢ᱾ ᱵᱟᱹᱵᱩ ᱫᱷᱚᱱ ᱢᱩᱨᱢᱩ ᱴᱷᱮᱱ ᱜᱤᱧ ᱪᱟᱞᱟᱜᱼᱟ, ᱱᱚᱣᱟ ᱠᱚ ᱠᱚᱢᱯᱮᱭᱟᱨ ᱤᱫᱤ ᱠᱟᱛᱮ᱾ ᱴᱷᱤᱠ, ᱴᱷᱤᱠ, ᱢᱟ, ᱦᱤᱡᱩᱜ ᱢᱮ᱾ ᱟᱫᱚ ᱢᱚᱦᱟᱫᱮᱵ ᱵᱟᱹᱵᱩ᱾ ᱦᱮᱸ᱾ ᱜᱟᱞᱢᱟᱨᱟᱣ᱾ ᱛᱟᱦᱞᱮ ᱟᱢᱟᱜ ᱢᱮᱱ ᱨᱮᱫᱚ ᱢᱟᱱᱮ ᱚᱞᱪᱤᱠᱤ ᱫᱚ ᱢᱮᱥᱟᱜ ᱠᱟᱱ ᱦᱚᱛᱮᱡ ᱛᱮ ᱡᱮ ᱱᱚᱣᱟ ᱫᱚ ᱢᱟᱱᱮ ᱡᱟᱦᱟᱸ ᱠᱚ ᱢᱮᱱ ᱪᱮ ᱟᱱᱥᱟᱭᱮᱱᱴᱤᱯᱷᱤᱠ ᱜᱮᱭᱟ ᱥᱮ? ᱦᱮᱸ, ᱦᱮᱸ᱾ ᱪᱮᱫᱟᱜ ᱢᱮᱥᱟᱜᱼᱟ? ᱟᱪᱪᱷᱟ᱾ ᱩᱠᱩᱨ, ᱢᱩᱥᱞᱟᱹ ᱠᱚᱣᱟᱜ ᱱᱚᱣᱟ ᱟᱨᱵᱤ ᱚᱞ ᱵᱟᱝ ᱢᱮᱥᱟᱜ ᱠᱟᱱᱟ, ᱡᱟᱯᱟᱱᱤᱡ ᱠᱚᱣᱟᱜ ᱱᱚᱣᱟ ᱪᱟᱭᱱᱤᱡ ᱚᱞ ᱵᱟᱝ ᱢᱮᱥᱟᱜ ᱠᱟᱱᱟ, ᱦᱮᱸ ᱥᱮ? ᱛᱟᱦᱞᱮ ᱟᱢᱟᱜ ᱱᱚᱣᱟ ᱥᱟᱱᱛᱟᱲ ᱛᱮᱢ ᱚᱞᱪᱤᱠᱤᱢ ᱟᱹᱜᱩᱭᱮᱫᱟ, ᱱᱚᱣᱟ ᱪᱮᱫᱟᱜ ᱢᱮᱥᱟᱜᱼᱟ ᱱᱚᱣᱟ? ᱛᱟᱦᱞᱮ ᱢᱟᱥᱮ ᱤᱱᱟᱹ ᱠᱚᱨᱮ ᱧᱮᱞ ᱢᱮ, ᱛᱟᱦᱞᱮ ᱵᱟᱹᱵᱩ, ᱢᱚᱝᱜᱚᱞ ᱵᱟᱹᱵᱩ, ᱟᱢ ᱜᱮ ᱧᱮᱞ ᱢᱮ, ᱟᱢ ᱜᱮ ᱱᱚᱣᱟ ᱪᱮᱫ ᱠᱚ ᱢᱮᱱᱟ, ᱢᱚᱦᱟᱫᱮᱵ ᱵᱟᱹᱵᱩ᱾ ᱦᱮᱸ᱾ ᱛᱟᱦᱞᱮ ᱱᱚᱜᱼᱚ ᱱᱚᱣᱟ ᱟᱵᱚ ᱯᱚᱥᱪᱤᱢ ᱵᱟᱝᱞᱟ ᱥᱚᱨᱠᱟᱨ ᱫᱚ ᱢᱟᱱᱮ ᱵᱚᱠᱟᱪᱚᱫᱟ ᱜᱮ ᱢᱚᱱᱮ ᱦᱚᱭ᱾ ᱱᱚᱣᱟ ᱯᱚᱥᱪᱤᱢ ᱵᱟᱝᱞᱟ ᱥᱚᱨᱠᱟᱨ ᱪᱮᱫ ᱞᱮᱠᱟ ᱨᱮᱠᱚ ᱞᱟᱦᱟ ᱟᱠᱟᱫᱟ ᱠᱚ, ᱟᱸᱡᱚᱢᱟᱢ? ᱦᱮᱸ? ᱠᱳᱨᱴ ᱞᱚᱵᱤ ᱛᱮ ᱱᱚᱣᱟ ᱱᱤᱛᱭᱟᱱᱚᱱᱫᱚ ᱦᱮᱢᱵᱨᱚᱢ ᱮ ᱞᱟᱦᱟ ᱟᱠᱟᱫᱟ᱾ ᱥᱟᱹᱨᱤᱭᱟᱜ ᱫᱚᱭ ᱫᱟᱯᱟᱞ ᱠᱟᱫᱟ, ᱮᱲᱮᱭᱟᱜ ᱫᱚ ᱥᱚᱫᱚᱨᱟᱜ ᱵᱚᱱᱟ᱾ ᱛᱚ ᱟᱢ ᱫᱚ ᱥᱟᱹᱨᱤᱭᱟᱜ ᱫᱚ ᱯᱩᱨᱟᱹᱢ ᱥᱚᱫᱚᱨ ᱞᱮᱫᱟ ᱜᱚᱝᱠᱮ, ᱟᱢ ᱦᱚᱸᱛᱚ ᱢᱤᱫᱴᱮᱱ ᱜᱟᱹᱠᱷᱩᱲᱤᱭᱟᱹ ᱠᱟᱱᱟᱢ᱾ ᱤᱧ ᱫᱚ ᱩᱱ ᱥᱚᱢᱚᱭ ᱫᱚ ᱵᱟᱹᱧ ᱵᱟᱲᱟᱭ ᱟᱠᱟᱫ ᱛᱟᱦᱮᱸᱫ, ᱤᱧ ᱫᱚ ᱛᱟᱭᱚᱢ ᱛᱮᱧ ᱟᱸᱡᱚᱢ ᱟᱠᱟᱫᱟ, ᱡᱚᱠᱷᱚᱱ ᱠᱚ ᱥᱮᱞᱮᱫ ᱴᱷᱤᱠ ᱠᱟᱫᱟ ᱠᱚ, ᱡᱚᱠᱷᱚᱱ ᱱᱚᱣᱟ ᱡᱮᱱᱛᱮ ᱟᱠᱷᱚᱨ ᱚᱞ ᱜᱩᱨᱩ ᱡᱚᱠᱷᱚᱱᱮ ᱥᱮᱱ ᱞᱮᱱᱟᱭ ᱱᱩᱭ ᱵᱷᱟᱥᱟᱵᱤᱫ ᱴᱷᱮᱱ, ᱵᱷᱟᱥᱟᱵᱤᱫ ᱪᱮᱫ ᱛᱮ ᱵᱟᱭ ᱵᱩᱡᱷᱟᱹᱣ ᱫᱟᱲᱮᱭᱟᱜ ᱠᱟᱱᱟ, ᱟᱱᱥᱟᱨ ᱛᱮ ᱢᱟᱱᱮ ᱵᱟᱹᱭᱥᱟᱹᱣ ᱜᱚᱫ ᱠᱟᱫᱟᱭ᱾ ᱦᱟᱱᱛᱮ ᱧᱮᱞᱛᱮ ᱵᱷᱳᱴ ᱨᱮ ᱱᱚᱣᱟ ᱱᱮᱛᱟ ᱠᱚ ᱥᱟᱸᱜᱮ ᱠᱟᱱᱟ ᱠᱚ, ᱚᱱᱛᱮ ᱵᱷᱳᱴ ᱵᱟᱭ ᱧᱟᱢᱟ, ᱚᱱᱛᱮ ᱨᱮ ᱚᱱᱟ ᱥᱟᱯᱳᱨᱴ ᱠᱮᱫᱟ᱾ ᱛᱟᱦᱞᱮ ᱟᱵᱚ ᱯᱩᱨᱩᱞᱤᱭᱟᱹ ᱡᱮᱞᱟ ᱨᱮᱦᱚᱸ, ᱟᱸᱡᱚᱢ ᱢᱮ, ᱯᱩᱨᱩᱞᱤᱭᱟᱹ ᱡᱮᱞᱟ ᱨᱮᱦᱚᱸ ᱛᱟᱦᱞᱮ ᱚᱞᱪᱤᱠᱤ ᱵᱤᱨᱳᱫᱷᱤ ᱫᱚ ᱢᱮᱱᱟᱜ ᱠᱚᱣᱟ, ᱢᱟᱱᱮ ᱢᱚᱦᱟᱫᱮᱵ ᱢᱟᱱᱰᱤ᱾ ᱢᱮᱱᱟᱜ ᱜᱮᱭᱟ, ᱟᱢ ᱱᱤᱛᱚᱜ ᱮᱢ ᱵᱟᱲᱟᱭ ᱜᱮᱭᱟ? ᱱᱤᱛᱚᱜ ᱡᱮᱢᱚᱱ ᱥᱟᱱᱛᱟᱲ ᱯᱚᱨᱜᱚᱱᱟ ᱠᱚ ᱵᱤᱨᱳᱫᱷ ᱠᱚ ᱮᱦᱚᱵ ᱠᱟᱫᱟ, ᱚᱱᱟ ᱫᱚ ᱚᱠᱚᱭ ᱠᱟᱛᱷᱟ ᱛᱮᱢ ᱵᱟᱲᱟᱭᱟ? ᱴᱷᱤᱠ᱾ ᱟᱫᱚ ᱴᱷᱤᱠ, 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 ᱴᱷᱤᱠ᱾ ᱛᱟᱵᱚᱱᱟ ᱥᱮ, ᱵᱟᱵᱚᱱ ᱟᱹᱜᱩ ᱠᱟᱜᱼᱟ᱾ ᱤᱧ ᱫᱚ ᱱᱚᱣᱟ ᱠᱩᱠᱞᱤᱧ ᱠᱷᱚᱡᱚᱜ ᱠᱟᱱᱟ, ᱚᱱᱟ ᱠᱩᱠᱞᱤ ᱛᱮᱞᱟ ᱤᱧ ᱧᱟᱢᱟᱹᱧ ᱥᱮ ᱵᱟᱹᱧ ᱧᱟᱢᱟ? ᱤᱧ ᱫᱚ ᱫᱚᱢᱮ ᱠᱤᱪᱷᱩ ᱫᱚ ᱵᱟᱹᱧ ᱤᱭᱟᱹ, ᱤᱧ ᱫᱚ ᱞᱟᱦᱟ ᱫᱚ ᱚᱞᱪᱤᱠᱤ ᱫᱚ ᱵᱤᱨᱳᱫᱷ ᱫᱚ ᱵᱟᱹᱧ ᱛᱟᱦᱮᱸ ᱠᱟᱱᱟ᱾ ᱵᱤᱨᱳᱫᱷ ᱟᱸᱡᱚᱢ ᱢᱮ, ᱟᱢᱟᱜ ᱱᱤᱛᱚᱜ ᱫᱚ ᱡᱚᱛᱚ ᱨᱮᱠᱚᱨᱰᱚᱜ ᱠᱟᱱᱟ, ᱵᱩᱡᱽ ᱫᱟᱢ? ᱦᱮᱸ, ᱦᱮᱸ, ᱦᱮᱸ᱾ ᱤᱧ ᱱᱚᱣᱟ ᱠᱟᱛᱷᱟ ᱠᱩᱠᱞᱤᱧ ᱫᱚᱦᱚ ᱟᱠᱟᱫᱟ, ᱱᱚᱣᱟ ᱠᱩᱠᱞᱤ ᱛᱮᱞᱟᱧ ᱧᱟᱢᱟ ᱥᱮ ᱵᱟᱝ? ᱢᱩᱥᱞᱟᱹ ᱠᱚᱣᱟᱜ ᱚᱞ ᱵᱟᱝ ᱢᱮᱥᱟᱜ ᱠᱟᱱ ᱛᱟᱠᱚᱣᱟ, ᱪᱟᱭᱱᱤᱡᱽ ᱠᱚᱣᱟᱜ ᱚᱞ ᱵᱟᱝ ᱢᱮᱥᱟᱜ ᱠᱟᱱ ᱛᱟᱠᱚᱣᱟ, ᱪᱤᱞᱤ ᱡᱟᱹᱛᱤ ᱥᱟᱞᱟᱜ ᱦᱚᱸ᱾ ᱢᱚᱦᱟᱫᱮᱵ ᱢᱟᱱᱰᱤ᱾ ᱦᱮᱸ᱾ ᱟᱨ ᱢᱤᱫ ᱫᱷᱟᱣ ᱟᱢ ᱫᱚ ᱡᱟᱦᱟᱸ ᱨᱮ ᱯᱟᱲᱦᱟᱜ ᱢᱮ, 1 ᱠᱷᱚᱡ, ᱵᱩᱡᱽ ᱫᱟᱢ? ᱛᱚᱵᱮ ᱚᱱᱟ ᱫᱚᱢ ᱵᱩᱡᱽ ᱧᱟᱢᱟ ᱚᱱᱟ ᱠᱚᱫᱚ᱾ ᱦᱮᱸ, ᱤᱧ ᱫᱚᱧ ᱯᱟᱲᱦᱟᱣ ᱟᱠᱟᱫᱟ᱾ ᱟᱢ ᱵᱷᱟᱜᱮ ᱴᱷᱤᱠ, ᱟᱢᱟᱜ ᱣᱟᱴᱥᱮᱯ ᱱᱟᱢᱵᱟᱨ ᱤᱢᱟᱹᱧ ᱢᱮ, ᱤᱧ ᱚᱱᱟ ᱠᱚᱢᱯᱤᱭᱟᱨ ᱤᱧ ᱵᱷᱮᱡᱟ ᱟᱢ ᱠᱟᱱᱟ᱾ ᱤᱧᱟᱹᱜ ᱱᱚᱣᱟ ᱜᱮ ᱣᱟᱴᱥᱮᱯ ᱱᱟᱢᱵᱟᱨ ᱛᱤᱧ, ᱟᱢ ᱫᱚ ᱠᱩᱞ ᱢᱮ᱾ ᱦᱮᱸ, ᱱᱚᱣᱟ ᱨᱮᱜᱮ᱾ ᱢᱚᱝᱜᱚᱞ ᱪᱮᱫ ᱛᱟᱢ ᱧᱩᱛᱩᱢ? ᱢᱚᱝᱜᱚᱞ ᱯᱟᱣᱲᱤᱭᱟ᱾ ᱢᱚᱝᱜᱚᱞ ᱯᱟᱣᱲᱤᱭᱟ? ᱦᱮᱸ᱾ ᱴᱷᱤᱠ ᱜᱮᱭᱟ, ᱢᱚᱝᱜᱚᱞ ᱯᱟᱣᱲᱤᱭᱟ, ᱱᱚᱣᱟ ᱤᱧ ᱥᱮᱵᱷ ᱠᱟᱛᱟᱢ ᱠᱟᱱᱟ᱾ ᱱᱚᱣᱟ ᱨᱮ ᱣᱟᱴᱥᱮᱯ ᱢᱮᱱᱟᱜ ᱛᱟᱢᱟ? ᱦᱮᱸ᱾ ᱴᱷᱤᱠ ᱟᱪᱷᱮ, ᱤᱧ ᱱᱚᱣᱟᱧ ᱥᱮᱵᱷ ᱮᱫ ᱛᱟᱢᱟ ᱟᱨ ᱱᱚᱣᱟ ᱨᱮᱜᱮ ᱦᱟᱭ ᱤᱧ ᱵᱷᱮᱡᱟᱢ ᱠᱟᱱᱟ ᱱᱤᱛᱚᱜ ᱜᱮ, ᱧᱮᱞ ᱢᱮ᱾ ᱟᱫᱚ ᱢᱚᱝᱜᱚᱞ ᱵᱟᱹᱵᱩ᱾ ᱦᱮᱸ᱾ ᱟᱸᱡᱚᱢ ᱢᱮ ᱢᱚᱝᱜᱚᱞ᱾ ᱦᱮᱸ, ᱦᱮᱸ᱾ ᱢᱚᱝᱜᱚᱞ, ᱟᱸᱡᱚᱢ ᱫᱟᱢ? ᱦᱮᱸ, ᱦᱮᱸ᱾ ᱛᱮᱦᱮᱧᱟᱜ ᱯᱮᱯᱟᱨ ᱨᱮ, ᱤᱧᱟᱹᱜ ᱯᱮᱯᱟᱨ ᱨᱮ ᱟᱢᱟᱜ ᱧᱩᱛᱩᱢ ᱢᱮᱱᱟᱜ ᱟᱱᱟᱝ᱾ ᱦᱮᱸ᱾ ᱢᱚᱝᱜᱚᱞ ᱯᱟᱹᱣᱲᱤᱭᱟ ᱛᱚ? ᱦᱮᱸ, ᱦᱮᱸ, ᱦᱮᱸ᱾ ᱤᱧ ᱱᱚᱣᱟ ᱠᱩᱠᱞᱤᱧ ᱠᱷᱚᱡᱚᱜ ᱠᱟᱱᱟ, ᱤᱧ ᱱᱚᱣᱟ ᱠᱩᱠᱞᱤᱧ ᱧᱟᱢᱟ ᱥᱮ ᱵᱟᱝ? ᱛᱮᱦᱮᱧ ᱫᱚ ᱵᱟᱝ, ᱜᱟᱯᱟᱣᱟᱜ ᱯᱮᱯᱟᱨ ᱨᱮ ᱱᱟᱦᱟᱜ ᱮᱢ ᱧᱟᱢᱟ ᱟᱢᱟᱜ ᱧᱩᱛᱩᱢ᱾ ᱦᱳᱭᱛᱚ, ᱟᱨ ᱢᱚᱦᱟᱫᱮᱵ ᱢᱟᱱᱰᱤ ᱪᱮᱫ ᱠᱩᱠᱞᱤ ᱫᱚᱦᱚ ᱠᱟᱫᱟ, ᱱᱚᱣᱟ ᱢᱚᱦᱟᱫᱮᱵ ᱢᱟᱱᱰᱤ ᱟᱢᱟᱜ ᱪᱷᱟᱯᱟᱣ ᱢᱮ᱾ ᱡᱚᱛᱚ ᱪᱷᱟᱯᱟᱜ ᱠᱟᱱᱟ, ᱡᱚᱛᱚ ᱨᱮᱠᱚᱨᱰᱚᱜ ᱠᱟᱱᱟ, ᱟᱞᱚᱢ ᱪᱤᱱᱛᱟᱹᱭᱟ ᱥᱮ᱾ ᱡᱚᱛᱚ ᱪᱷᱟᱯᱟᱜ ᱠᱟᱱᱟ᱾ ᱢᱚᱦᱟᱫᱮᱵ ᱢᱟᱱᱰᱤ ᱞᱟᱹᱭ ᱦᱚᱪᱚ ᱠᱟᱫᱟᱭ ᱡᱮ ᱫᱷᱚᱨᱚᱢ ᱠᱚᱨᱚᱢ, ᱵᱚᱸᱜᱟ ᱵᱩᱨᱩ, ᱞᱟᱹᱭ ᱞᱟᱠᱪᱟᱨ, ᱮᱱᱮᱡ ᱥᱮᱨᱮᱧ, ᱨᱚᱲ ᱨᱚᱯᱚᱲ ᱪᱮᱫ ᱜᱮ ᱵᱟᱝ ᱢᱮᱥᱟᱜᱼᱟ ᱪᱤᱞᱤ ᱪᱤᱞᱤ ᱡᱟᱹᱛᱤ ᱥᱟᱞᱟᱜ, ᱦᱮᱸ ᱥᱮ? ᱛᱟᱦᱚᱞᱮ ᱱᱚᱣᱟ ᱚᱞᱪᱤᱠᱤ ᱪᱮᱫᱟᱜ ᱢᱮᱥᱟᱜᱼᱟ ᱵᱟᱝᱞᱟ ᱚᱠᱠᱷᱚᱨ ᱥᱟᱞᱟᱜ, ᱫᱮᱵᱽᱱᱚᱜᱚᱨᱤ ᱚᱠᱠᱷᱚᱨ ᱥᱟᱞᱟᱜ, ᱨᱳᱢᱟᱱ ᱚᱠᱠᱷᱚᱨ ᱥᱟᱞᱟᱜ, ᱩᱲᱤᱭᱟ ᱚᱠᱠᱷᱚᱨ ᱥᱟᱞᱟᱜ? ᱚᱠᱟ ᱚᱠᱠᱷᱚᱨ ᱥᱟᱞᱟᱜ ᱜᱮ ᱵᱟᱝ, ᱚᱠᱟ ᱚᱠᱠᱷᱚᱨ ᱥᱟᱞᱟᱜ ᱜᱮ ᱵᱟᱝ ᱢᱤᱞᱟᱹᱜᱼᱟ᱾ ᱟᱨ ᱠᱚᱢᱯᱤᱭᱟᱨ ᱤᱧ ᱵᱷᱮᱡᱟᱢ ᱠᱷᱟᱱ? ᱚᱠᱟ ᱚᱠᱠᱷᱚᱨ ᱥᱟᱞᱟᱜ ᱜᱮ ᱵᱟᱝ ᱢᱤᱞᱟᱹᱜᱼᱟ᱾ ᱠᱚᱢᱯᱤᱭᱟᱨ ᱤᱧ ᱵᱷᱮᱡᱟᱢ ᱠᱷᱟᱱ ᱫᱚ? ᱚᱠᱟ ᱨᱮᱜᱮ ᱵᱟᱝ ᱢᱮᱥᱟᱜᱼᱟ᱾ ᱟᱪᱪᱷᱟ, ᱠᱚᱢᱯᱤᱭᱟᱨ ᱤᱧ ᱵᱷᱮᱡᱟᱢ ᱠᱟᱱᱟ ᱱᱤᱛᱚᱜ ᱜᱮ, ᱟᱢ ᱜᱮᱫ ᱢᱮ, ᱵᱩᱡᱽ ᱫᱟᱢ ᱥᱮ? ᱜᱮᱫ ᱢᱮ, ᱤᱧ ᱱᱤᱛᱚᱜ ᱜᱮ ᱣᱟᱴᱥᱮᱯ ᱨᱤᱧ ᱵᱷᱮᱡᱟᱢ ᱠᱟᱱᱟ᱾ ᱟᱢ ᱫᱚ ᱠᱩᱞ ᱢᱮᱥᱮ ᱯᱚᱨᱮ᱾ ᱵᱟᱝ, ᱦᱟᱯᱮᱧ ᱨᱚᱲ ᱞᱮᱜᱮ ᱮᱱᱛᱮ, ᱵᱟᱢ, ᱟᱢ ᱜᱮᱢ ᱨᱚᱲᱮᱫ ᱠᱟᱱ᱾ ᱛᱟᱦᱞᱮ ᱟᱢ ᱫᱚ ᱢᱚᱦᱟᱫᱮᱵ ᱵᱟᱵᱩ ᱜᱚᱢᱠᱮ, ᱢᱚᱦᱟᱫᱮᱵ ᱵᱟᱵᱩ ᱜᱚᱢᱠᱮ᱾ ᱦᱮᱸ᱾ ᱢᱚᱦᱟᱫᱮᱵ ᱢᱟᱱᱰᱤ᱾ ᱦᱮᱸ, ᱦᱮᱸ, ᱢᱟ, ᱟᱸᱡᱚᱢᱮᱫ ᱜᱮᱭᱟ᱾ ᱟᱢ ᱫᱚ ᱡᱚᱠᱷᱚᱱ ᱯᱚᱥᱪᱤᱢ ᱵᱟᱝᱞᱟ ᱥᱚᱨᱠᱟᱨᱮ ᱞᱟᱹᱜᱩ ᱞᱮᱫᱟᱭ, ᱛᱚᱠᱷᱚᱱ ᱟᱢ ᱪᱮᱫᱟᱜ ᱵᱟᱢ ᱵᱤᱨᱳᱫᱷ ᱞᱮᱫᱟ? ᱵᱤᱨᱳᱫᱷ ᱞᱮ ᱦᱩᱭᱮᱱ ᱜᱮᱭᱟ᱾ ᱪᱤᱠᱟᱛᱮ ᱦᱩᱭᱱᱟ? ᱚᱱᱟ ᱠᱟᱛᱷᱟ ᱞᱟᱹᱭ ᱢᱮ, ᱪᱤᱠᱟᱛᱮ ᱦᱩᱭᱱᱟ? ᱚᱱᱮ ᱛᱚ ᱢᱮᱛᱟᱢ ᱠᱟᱱᱟ, ᱵᱷᱳᱴ, ᱨᱟᱡᱽᱱᱤᱛᱤ ᱠᱷᱟᱹᱛᱤᱨ ᱛᱮ᱾ ᱡᱟᱦᱟᱸ ᱠᱤ ᱵᱷᱳᱴ ᱥᱚᱝᱠᱷᱟ ᱡᱟᱦᱟᱸ ᱛᱮᱠᱚ ᱧᱟᱢ ᱠᱮᱫᱟ, ᱚᱱᱛᱮ ᱠᱚ ᱦᱮᱸ ᱠᱮᱫᱟ ᱠᱚ᱾ ᱢᱟᱱᱮ ᱟᱯᱮᱭᱟᱜ ᱠᱟᱛᱷᱟ ᱫᱚ ᱵᱟᱝ ᱥᱟᱹᱨᱤᱭᱟ, ᱚᱱᱟ ᱡᱚᱱᱱᱮ ᱚᱱᱟ ᱫᱚ ᱵᱟᱝ ᱦᱩᱭ ᱞᱮᱱᱟ, ᱵᱩᱡᱽ? ᱚᱠᱚᱭ ᱞᱟᱹᱭ ᱫᱚ ᱵᱟᱝ ᱥᱟᱹᱨᱤᱭᱟ? ᱟᱢ ᱫᱚ ᱟᱨᱮ ᱵᱟᱵᱟ, ᱟᱢ ᱫᱚ ᱪᱮᱫ ᱠᱚ ᱥᱟᱸᱜᱮᱜᱼᱟ, ᱚᱱᱛᱮ ᱵᱷᱳᱴ ᱮᱢ ᱮᱢᱟ, ᱦᱮᱸ ᱥᱮ? ᱡᱟᱦᱟᱸ ᱥᱟᱹᱨᱤᱭᱟ ᱠᱟᱛᱷᱟ ᱚᱱᱟ ᱫᱚᱢ ᱫᱟᱯᱟᱞᱟ᱾ ᱟᱪᱪᱷᱟ, ᱱᱚᱣᱟ ᱢᱚᱝᱜᱚᱞ ᱵᱟᱹᱵᱩ, ᱤᱧ ᱢᱤᱫᱴᱟᱝ ᱠᱟᱛᱷᱟᱧ ᱠᱩᱞᱤᱭᱮᱫ ᱢᱮᱭᱟ᱾ ᱟᱢ ᱤᱧᱟᱹᱜ ᱠᱟᱛᱷᱟ ᱟᱸᱡᱚᱢ ᱢᱮ, ᱟᱢ ᱫᱚ ᱥᱟᱨᱟ ᱠᱷᱚᱱ ᱵᱟᱠᱮ ᱮᱴᱟᱜ ᱦᱚᱲ ᱠᱟᱱᱟᱢ᱾ ᱢᱚᱝᱜᱚᱞ ᱵᱟᱹᱵᱩ, ᱤᱧ ᱠᱩᱞᱤᱭᱮᱫ ᱢᱮᱭᱟ, ᱟᱢ ᱛᱟᱞᱮ ᱢᱟᱱᱟᱱ ᱢᱮ᱾ ᱟᱸᱡᱚᱢ ᱢᱮ, ᱟᱢ ᱤᱧᱟᱹᱜ ᱫᱚ ᱵᱟᱢ ᱟᱸᱡᱚᱢ ᱫᱟ, ᱟᱢ ᱫᱚ ᱤᱧ ᱱᱚᱰᱮ ᱴᱷᱤᱠ ᱜᱮᱭᱟ, ᱟᱢ ᱛᱟᱞᱮ ᱵᱟᱱᱟᱱ ᱢᱮ ᱥᱮ, ᱟᱸᱡᱚᱢ ᱢᱮ, ᱛᱟᱞᱮ ᱵᱟᱱᱟᱱ ᱢᱮ, ᱪᱮᱫ ᱞᱮᱠᱟᱢ ᱩᱪᱪᱟᱨᱚᱱ ᱫᱟ, ᱠᱟᱹᱴᱤᱡ ᱟᱸᱡᱚᱢ ᱞᱮᱛᱟᱢ ᱜᱮ᱾ ᱛᱟᱞᱮ ᱫᱚ ᱟᱢ ᱫᱚ ᱤᱧᱟᱹᱜ ᱠᱟᱛᱷᱟ ᱟᱸᱡᱚᱢ ᱢᱮ, ᱟᱨ ᱮᱴᱟᱜ ᱥᱮᱫ ᱤᱧ ᱤᱫᱤ ᱠᱮᱫᱟ᱾ ᱟᱢ ᱛᱟᱞᱮ, ᱡᱚᱡᱚ, ᱚᱱᱟ ᱠᱚ ᱩᱪᱪᱟᱨᱚᱱ ᱢᱮ ᱥᱮ, ᱪᱮᱫ ᱞᱮᱠᱟ ᱤᱧ ᱟᱢ ᱫᱚ ᱤᱧᱟᱹᱜ ᱠᱟᱛᱷᱟ ᱟᱸᱡᱚᱢ ᱢᱮ, ᱟᱢ ᱡᱮ ᱚᱸᱰᱮ ᱡᱩᱫᱤ ᱤᱭᱟᱹ ᱠᱟᱱᱟᱢ, ᱵᱳᱭᱜᱟᱱᱤᱠ ᱠᱟᱱᱟᱢ, ᱛᱟᱦᱞᱮ ᱟᱢ ᱪᱮᱫᱟᱜ ᱵᱟᱢ ᱱᱚᱰᱮ ᱯᱚᱥᱪᱤᱢ ᱵᱟᱝᱞᱟ ᱨᱮ ᱞᱟᱹᱜᱩ ᱥᱚᱢᱚᱭ ᱪᱮᱫᱟᱜ ᱵᱟᱢ ᱢᱮᱛᱟ ᱫᱮᱭᱟ, ᱪᱮᱫᱟᱜ ᱵᱟᱢ ᱵᱤᱨᱳᱫᱷ ᱞᱮᱫᱟ ᱡᱮ ᱵᱟᱝ, ᱱᱚᱣᱟ ᱵᱟᱝ ᱦᱩᱭᱩᱜᱼᱟ? ᱵᱤᱨᱳᱫᱷ ᱦᱩᱭ ᱞᱮᱱᱟ, ᱵᱤᱨᱳᱫᱷ ᱦᱩᱭ ᱞᱮᱱ ᱜᱮᱭᱟ᱾ ᱛᱟᱦᱞᱮ ᱮᱢᱯᱤ ᱟᱨ ᱢᱚᱱᱛᱨᱤ ᱠᱚᱫᱚ ᱪᱤᱠᱟᱹ ᱛᱮᱠᱚ ᱦᱩᱭᱩᱜᱼᱟ? ᱡᱟᱦᱟᱸᱭ ᱵᱮᱥᱤ ᱥᱮ ᱵᱷᱳᱴ ᱦᱩᱭᱩᱜᱼᱟ, ᱢᱚᱱᱛᱨᱤ ᱫᱚ ᱩᱱᱤ ᱜᱮ ᱡᱤᱛᱟᱹᱜᱼᱟ᱾ ᱵᱷᱳᱴ ᱞᱟᱹᱠᱛᱤ ᱠᱟᱱᱟᱭ, ᱵᱷᱳᱴ ᱡᱟᱦᱟᱸ ᱛᱮ ᱧᱟᱢᱟᱭ, ᱚᱱᱛᱮ ᱜᱮ ᱯᱚᱪᱮᱜᱼᱟᱭ᱾ ᱦᱮᱸ ᱛᱚ, ᱚᱱᱟ ᱜᱮᱛᱚ ᱟᱢ ᱫᱟᱨᱟᱭ ᱫᱚ ᱟᱫᱚ ᱵᱟᱝ ᱦᱩᱭ ᱠᱟᱱᱟ᱾ ᱟᱢ ᱫᱚ ᱢᱟᱱᱮ ᱱᱮᱛᱟ ᱨᱮᱱ ᱜᱤᱫᱽᱨᱟᱹ ᱠᱟᱱᱟᱢ᱾ ᱵᱷᱳᱴ ᱡᱟᱦᱟᱸ ᱛᱮ ᱧᱟᱢᱟᱭ, ᱚᱱᱛᱮ ᱜᱮ ᱯᱚᱪᱮᱜᱼᱟᱭ ᱩᱱᱤ ᱫᱚ᱾ ᱚᱱᱟ ᱜᱮᱛᱚᱧ ᱢᱮᱱᱫᱟ, ᱟᱢ ᱫᱚ ᱵᱷᱳᱴ ᱛᱮᱢ ᱦᱟᱨᱟᱣ ᱠᱟᱱᱟ, ᱟᱢ ᱫᱚ ᱦᱟᱨᱟᱣ ᱨᱮᱜᱮᱢ ᱛᱟᱦᱮᱱᱟ ᱟᱫᱚ᱾ ᱦᱳᱭ᱾ ᱵᱩᱡᱽ? ᱟᱢ ᱚᱞ ᱪᱤᱠᱤ ᱡᱟᱦᱟᱸᱢ ᱢᱮᱱᱫᱟ ᱪᱮᱫ, ᱱᱚᱣᱟ ᱫᱚ ᱵᱟᱝ, ᱱᱚᱣᱟ ᱡᱮ ᱜᱮᱭᱟ ᱥᱮ? ᱵᱟᱝ, ᱵᱟᱝ, ᱠᱩᱞᱤ ᱨᱮ ᱛᱮᱞᱟ ᱮᱢ ᱨᱮ ᱦᱮᱡ ᱫᱚ ᱵᱟᱹᱱᱩᱜ ᱛᱟᱠᱚᱣᱟ, ᱚᱠᱚᱭᱟᱜ ᱦᱚᱸ ᱧᱮᱞᱮᱫ ᱛᱟᱠᱚᱣᱟ᱾ ᱟᱢ ᱫᱚ ᱯᱚᱥᱪᱤᱢ ᱵᱟᱝᱞᱟ ᱨᱮ ᱛᱟᱦᱮᱸ ᱠᱚᱜ, ᱟᱢ ᱫᱚ ᱥᱚᱨᱠᱟᱨ ᱫᱚ ᱛᱟᱦᱞᱮ ᱩᱱᱤ ᱫᱚ ᱜᱚᱴᱟ ᱥᱮᱴᱟ ᱜᱮᱭᱟ᱾ ᱤᱧ ᱟᱥᱟᱲ ᱵᱚᱸᱜᱟ ᱥᱟᱱᱛᱟᱲ ᱯᱚᱨᱜᱚᱱᱟᱧ ᱪᱟᱞᱟᱜ ᱠᱟᱱᱟ, ᱪᱟᱞᱟᱜ ᱠᱟᱱ ᱜᱤᱭᱟᱹᱧ, ᱧᱮᱞ ᱯᱮ ᱱᱟᱜ᱾ ᱟᱢ ᱢᱟᱱᱮ ᱱᱤᱭᱟᱹ ᱠᱟᱱᱟ, ᱟᱢ ᱢᱤᱫᱴᱟᱝ ᱠᱚᱱᱵᱷᱟᱨᱴ ᱦᱚᱲ ᱠᱟᱱᱟᱢ, ᱵᱩᱡᱽ ᱠᱮᱫᱟᱢ? ᱦᱮᱸ, ᱚᱠᱚᱭ? ᱟᱢ᱾ ᱚᱠᱚᱭ ᱱᱩᱠᱩ ᱟᱯᱮ ᱠᱟᱹᱥᱤᱯᱩᱨ ᱞᱮᱠᱟ ᱥᱟᱨᱱᱟ ᱫᱷᱚᱨᱚᱢ ᱦᱚᱲ ᱫᱚ ᱵᱟᱝ ᱠᱟᱹᱱᱟᱹᱧ, ᱥᱟᱹᱨᱤ ᱫᱷᱚᱨᱚᱢ ᱦᱚᱲ ᱠᱟᱹᱱᱟᱹᱧ᱾ ᱩᱱᱠᱩ ᱦᱚᱸᱠᱚ ᱪᱮᱫ ᱠᱮᱫ ᱛᱟᱵᱚᱱᱟ᱾ ᱟᱢ ᱵᱟᱝ ᱠᱟᱱᱟᱢ, ᱥᱟᱹᱨᱤ ᱫᱷᱚᱨᱚᱢ ᱦᱚᱲ ᱡᱩᱫᱤᱢ ᱛᱟᱦᱮᱸ ᱠᱚᱜᱼᱟ᱾ ᱟᱯᱮ ᱚᱱᱟ ᱠᱟᱹᱥᱤᱯᱩᱨ ᱨᱮᱱ ᱥᱟᱨᱱᱟ ᱫᱷᱚᱨᱚᱢ ᱦᱚᱲ ᱫᱚ ᱵᱟᱝ ᱠᱟᱹᱱᱟᱹᱧ᱾ ᱟᱢ ᱟᱸᱡᱚᱢ ᱞᱮ, ᱟᱢ ᱡᱩᱫᱤ ᱥᱟᱹᱨᱤ ᱫᱷᱚᱨᱚᱢ ᱦᱚᱲ ᱠᱚᱢ ᱦᱩᱭ ᱠᱚᱜᱼᱟ ᱵᱟᱝ, ᱛᱟᱦᱞᱮ ᱚᱞ ᱪᱤᱠᱤ ᱵᱤᱨᱳᱫᱷ ᱫᱚ ᱵᱟᱝ ᱦᱩᱭ ᱠᱚᱜᱼᱟ᱾ ᱤᱧ ᱫᱚ ᱥᱟᱹᱨᱤ ᱫᱷᱚᱨᱚᱢ ᱦᱚᱲ ᱫᱚ ᱥᱟᱹᱨᱤᱭᱟᱜ ᱠᱟᱛᱷᱟᱧ ᱨᱚᱲᱟ, ᱮᱲᱮ ᱠᱟᱛᱷᱟ ᱫᱚ ᱵᱟᱹᱧ ᱨᱚᱲᱟ ᱤᱧ ᱫᱚ᱾ ᱚᱱᱟ ᱨᱮᱜᱮ ᱛᱚ ᱥᱟᱹᱨᱤ ᱫᱷᱚᱨᱚᱢ ᱡᱟᱦᱟᱸᱭ ᱯᱨᱚᱪᱟᱨᱚᱠ ᱛᱟᱞᱮ ᱦᱮᱱᱟᱜ ᱠᱚᱣᱟ, ᱪᱮᱫᱟᱜ ᱚᱞ ᱪᱤᱠᱤ ᱠᱚ ᱦᱳᱭ, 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 ᱟᱢ ᱛᱚᱢ ᱧᱮᱞᱤᱧ ᱠᱟᱱ ᱜᱮᱭᱟ, ᱥᱟᱹᱨᱤ ᱫᱷᱚᱨᱚᱢ ᱯᱨᱚᱪᱟᱨᱚᱠ ᱠᱟᱱ ᱜᱮᱭᱟ ᱢᱚᱦᱟᱫᱮᱵ ᱢᱟᱱᱰᱤ ᱫᱚ᱾ ᱟᱢ ᱢᱚᱦᱟᱫᱮᱵ ᱢᱟᱱᱰᱤ ᱠᱟᱛᱷᱟ ᱟᱸᱡᱚᱢ ᱞᱮᱢ, ᱟᱢ ᱡᱮ ᱚᱞ ᱪᱤᱠᱤ ᱠᱚ ᱥᱟᱯᱳᱨᱴ ᱟᱠᱟᱫᱟ, ᱟᱢ ᱪᱮᱫᱟᱜ ᱵᱟᱢ ᱥᱟᱯᱳᱨᱴ ᱟᱠᱟᱫᱟ? ᱟᱢ ᱢᱟᱱᱮ ᱤᱧ ᱠᱟᱱᱟᱢ᱾ ᱴᱷᱤᱠ ᱟᱪᱷᱮ, ᱤᱧ ᱟᱢᱟᱜ ᱦᱳᱣᱟᱴᱥᱮᱯ ᱨᱤᱧ ᱵᱷᱮᱡᱟᱭᱮᱫᱟ, ᱧᱮᱞ ᱢᱮ ᱟᱨ ᱛᱩᱞᱟᱹ ᱡᱚᱠᱷᱟ ᱠᱟᱛᱮ ᱤᱧ ᱞᱟᱹᱭᱟᱹᱧ ᱢᱮ᱾ ᱱᱚᱣᱟ ᱛᱩᱞᱟᱹ ᱡᱚᱠᱷᱟ ᱠᱟᱛᱮ ᱟᱢ ᱡᱚᱛᱚ ᱠᱟᱛᱷᱟ ᱟᱸᱡᱚᱢ ᱢᱮ᱾ ᱟᱢᱟᱜ ᱱᱟᱢᱵᱟᱨ ᱧᱟᱢ ᱠᱟᱜ ᱠᱮᱫᱮᱭᱟ, ᱱᱚᱣᱟ ᱯᱷᱳᱱ ᱟᱹᱧ ᱢᱮ᱾ ᱪᱮᱫ ᱮᱢ ᱵᱩᱡᱽ ᱠᱮᱫᱟ, ᱵᱟᱢ ᱵᱩᱡᱽ ᱠᱮᱫᱟ? ᱪᱮᱫ ᱠᱟᱛᱷᱟ ᱟᱸᱡᱚᱢ ᱢᱮ᱾ ᱟᱢ ᱫᱚ ᱡᱟᱦᱟᱸ ᱛᱤᱱᱟᱹᱜ ᱛᱩᱞᱟᱹ ᱡᱚᱠᱷᱟ ᱦᱤᱡᱩᱜ ᱢᱮ, ᱟᱫᱚ ᱚᱞ ᱪᱤᱠᱤ ᱫᱚ ᱵᱟᱢ ᱴᱮᱠᱟᱣ ᱫᱟᱲᱮᱣᱟᱭᱟ, ᱵᱩᱡᱽ ᱠᱮᱫᱟᱢ? ᱥᱟᱱᱛᱟᱲ ᱯᱚᱨᱜᱚᱱᱟ ᱫᱚ ᱵᱟᱹᱧ ᱵᱚᱞᱚ ᱦᱚᱪᱚᱣᱟᱜᱼᱟ᱾ ᱵᱟᱝᱟ᱾ ᱱᱚᱜᱼᱚᱭ ᱞᱟᱹᱭᱟᱫ ᱢᱮᱭᱟ, ᱥᱟᱱᱛᱟᱲ ᱯᱚᱨᱜᱚᱱᱟ ᱰᱩᱢᱠᱟᱹ ᱡᱮᱞᱟ ᱨᱮ ᱚᱞ ᱢᱮᱱᱟᱜᱼᱟ, ᱧᱮᱞ ᱢᱮ, ᱪᱟᱹᱞᱩᱜᱼᱟ ᱥᱮ ᱵᱟᱝ? ᱥᱟᱱᱛᱟᱲ ᱯᱚᱨᱜᱚᱱᱟ ᱦᱚᱲ ᱱᱤᱭᱟᱹ ᱜᱤᱧ ᱢᱮᱛᱟ ᱯᱮᱭᱟ, ᱵᱟᱝ ᱯᱮ ᱵᱚᱞᱚ ᱦᱚᱪᱚᱣᱟᱜᱼᱟ᱾ ᱟᱢ ᱠᱟᱛᱷᱟ ᱟᱸᱡᱚᱢ ᱢᱮ, ᱟᱢ ᱚᱞ ᱪᱤᱠᱤ ᱛᱮ ᱚᱞ ᱮᱱᱟ ᱥᱮ ᱵᱟᱝ? ᱰᱩᱢᱠᱟᱹ ᱥᱴᱮᱥᱚᱱ ᱨᱮ ᱧᱮᱞ ᱢᱮ, ᱟᱨ ᱛᱤᱱᱟᱹᱜ ᱥᱟᱺᱜᱤᱧ ᱧᱤᱨᱟᱜ ᱠᱟᱱᱟ᱾ ᱚᱞ ᱠᱟᱫᱟ ᱯᱮ, ᱟᱯᱮ ᱜᱟᱭᱮᱱ ᱡᱳᱨ ᱛᱮᱯᱮ ᱚᱞ ᱫᱟ᱾ ᱛᱚᱵᱮ ᱡᱮ ᱥᱮᱭ ᱚᱱᱠᱟ ᱜᱮ ᱡᱚᱛᱚ ᱡᱟᱭᱜᱟ ᱨᱮᱞᱮ ᱰᱷᱮᱨ ᱫᱤᱱ ᱫᱚ ᱵᱟᱝ ᱪᱟᱞᱟᱜᱼᱟ ᱭᱟ ᱵᱟᱹᱵᱩ᱾ ᱡᱚᱛᱚ ᱡᱟᱭᱜᱟ ᱨᱮᱞᱮ ᱤᱫᱤᱭᱟ᱾ ᱜᱟᱭᱮᱱ ᱡᱳᱨ ᱛᱮ ᱰᱷᱮᱨ ᱫᱤᱱ ᱫᱚ ᱵᱟᱝ ᱪᱟᱞᱟᱜᱼᱟ᱾ ᱡᱚᱛᱚ ᱡᱟᱭᱜᱟ ᱨᱮᱞᱮ ᱤᱫᱤᱭᱟ ᱱᱚᱣᱟ ᱡᱤᱱᱤᱥᱴᱟ᱾ ᱟᱞᱮ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱟᱠᱟᱫ ᱞᱮᱭᱟ ᱡᱮ ᱱᱚᱣᱟ ᱜᱚᱴᱟ ᱯᱟᱥᱱᱟᱣ ᱯᱮ᱾ ᱟᱞᱮᱭᱟᱜ ᱫᱚ ᱮᱲᱮ ᱜᱮ ᱛᱟᱞᱮᱭᱟ᱾ ᱮᱠᱫᱚᱢ ᱮᱲᱮ ᱜᱮ ᱛᱟᱯᱮᱭᱟ᱾ ᱞᱟᱹᱭ ᱞᱮ ᱠᱟᱱᱟ ᱦᱳ᱾ ᱮᱠᱫᱚᱢ ᱮᱲᱮ ᱜᱮ ᱛᱟᱯᱮᱭᱟ, ᱚᱱᱟ ᱫᱚᱧ ᱢᱮᱛᱟᱜ ᱯᱮᱭᱟ ᱛᱚ, ᱮᱲᱮ ᱜᱮ ᱛᱟᱯᱮᱭᱟ᱾ ᱠᱳᱱᱳ ᱥᱟᱹᱨᱤᱭᱟᱜ ᱵᱟᱝ ᱠᱟᱱ ᱛᱟᱯᱮᱭᱟ ᱮᱠᱫᱚᱢ᱾ ᱢᱤᱫᱴᱟᱝ ᱡᱤᱱᱤᱥ ᱯᱮ ᱯᱩᱱ ᱫᱷᱟᱣ ᱯᱮ ᱩᱫᱩᱜᱟ ᱵᱟᱝ? ᱵᱚᱸᱜᱟ ᱜᱮ ᱞᱟᱹᱭ ᱞᱮᱭᱟ ᱟᱞᱮ ᱫᱚ᱾ ᱢᱩᱥᱞᱟᱹ ᱠᱚᱣᱟᱜ ᱛᱚᱵᱮ, ᱢᱟᱱᱮ, ᱵᱟᱝ ᱢᱮᱛᱟᱜ ᱠᱟᱱᱟ ᱪᱤᱠᱤ ᱛᱟᱞᱟ ᱦᱚᱲ᱾ ᱟᱢ ᱫᱚ ᱟᱞᱚᱢ ᱞᱟᱹᱭᱟ ᱦᱳ, ᱢᱟᱥᱴᱚᱨ᱾ ᱟᱞᱮ ᱵᱚᱸᱜᱟ ᱜᱮ ᱞᱟᱹᱭ ᱟᱞᱮᱭᱟ ᱥᱟᱹᱨᱤ ᱥᱮ ᱮᱲᱮ ᱫᱚ᱾ ᱥᱟᱱᱛᱟᱲ ᱯᱚᱨᱜᱚᱱᱟ ᱠᱳᱱᱳ ᱢᱚᱛᱮ ᱵᱟᱠᱚ ᱵᱚᱞᱚ ᱦᱚᱪᱚᱣᱟᱜᱼᱟ᱾ ᱤᱧ ᱥᱟᱱᱛᱟᱲ ᱯᱚᱨᱜᱚᱱᱟ ᱦᱚᱲᱤᱧ ᱱᱮᱦᱚᱨᱚᱜ ᱠᱟᱱᱟ᱾ ᱵᱟᱹᱵᱩᱫᱷᱚᱱ ᱵᱟᱹᱵᱩ, ᱟᱢ ᱱᱚᱣᱟ ᱤᱭᱩᱴᱩᱵᱽ ᱨᱮ ᱱᱚᱣᱟ ᱠᱟᱛᱷᱟ ᱯᱨᱚᱪᱟᱨ ᱢᱮ᱾ ᱩᱱᱤ ᱵᱟᱭ ᱫᱟᱲᱮᱭᱟᱜᱼᱟ, ᱠᱳᱱᱳ ᱢᱚᱛᱮ ᱵᱟᱹᱵᱩᱫᱷᱚᱱ ᱟᱡ ᱵᱟᱵᱟ ᱵᱟᱭ ᱫᱟᱲᱮᱭᱟᱜᱼᱟ᱾ ᱵᱟᱹᱵᱩᱫᱷᱚᱱ ᱟᱡ ᱵᱟᱵᱟ ᱦᱚᱸ ᱵᱟᱭ ᱫᱟᱲᱮᱭᱟᱜᱼᱟ, ᱞᱟᱹᱭᱟᱫ ᱢᱮᱭᱟ᱾ ᱮᱠᱫᱚᱢ ᱮ ᱯᱨᱚᱪᱟᱨᱟ᱾ ᱮᱠᱫᱚᱢ ᱮ ᱯᱨᱚᱪᱟᱨᱟ᱾ ᱵᱟᱹᱵᱩᱫᱷᱚᱱ ᱟᱡ ᱵᱟᱵᱟ ᱦᱚᱸ ᱵᱟᱭ ᱴᱮᱠᱟᱣ ᱫᱟᱲᱮᱭᱟᱜᱼᱟ, ᱵᱩᱡᱽ ᱫᱟᱢ? ᱵᱟᱹᱵᱩᱫᱷᱚᱱ ᱟᱡ ᱵᱟᱵᱟ ᱦᱚᱸ ᱵᱟᱭ ᱴᱮᱠᱟᱣ ᱫᱟᱲᱮᱭᱟᱜᱼᱟ᱾ ᱦᱳᱭ᱾ ᱚᱱᱟ ᱨᱮᱜᱮ ᱫᱤᱱ ᱠᱟᱞᱚᱢ ᱚᱱᱟ ᱨᱮᱜᱮ ᱫᱤᱱ ᱠᱟᱞᱚᱢ ᱴᱨᱟᱭᱤᱵᱽ ᱴᱤᱵᱷᱤ ᱨᱮ ᱟᱫᱚ, ᱮ ᱪᱩᱱᱰᱟᱹ ᱜᱚᱢᱠᱮ, ᱛᱷᱤᱨᱚᱜ ᱢᱮ᱾ ᱦᱮᱞᱳ, ᱮ ᱪᱩᱱᱰᱟᱹ ᱜᱚᱢᱠᱮ, ᱪᱩᱱᱰᱟᱹ ᱜᱚᱢᱠᱮ, ᱪᱩᱱᱰᱟᱹ ᱜᱚᱢᱠᱮ, ᱮ ᱪᱩᱱᱰᱟᱹ ᱜᱚᱢᱠᱮ, ᱮ ᱪᱩᱱᱰᱟᱹ ᱜᱚᱢᱠᱮ, ᱛᱷᱤᱨᱚᱜ ᱢᱮ᱾ ᱚᱱᱟ ᱨᱮᱜᱮ ᱫᱤᱱ ᱠᱟᱞᱚᱢ ᱚᱱᱟ ᱴᱨᱟᱭᱤᱵᱽ ᱴᱤᱵᱷᱤ ᱨᱮᱠᱚ ᱯᱟᱹᱱᱰᱩ ᱦᱚᱪᱚ ᱠᱟᱛᱮ ᱩᱱᱤ ᱥᱩᱱᱤᱞ ᱥᱚᱨᱮᱱ ᱥᱮ ᱪᱤᱞᱤ ᱛᱟᱦᱮᱸ ᱞᱮᱱᱟ, ᱩᱱᱤ ᱯᱟᱹᱱᱰᱩ ᱦᱚᱪᱚ ᱠᱟᱛᱮ ᱧᱤᱨ ᱫᱟᱹᱲ ᱠᱮᱫᱟᱭ, ᱵᱩᱡᱽ ᱫᱟᱢ? ᱚᱠᱚᱭ? ᱴᱨᱟᱭᱤᱵᱽ ᱴᱤᱵᱷᱤ ᱞᱚᱫᱚ ᱢᱩᱨᱢᱩ, ᱤᱧ ᱫᱚ ᱠᱩᱠᱞᱤ ᱞᱟᱹᱭᱟᱹᱧᱟ᱾ ᱟᱨ ᱛᱤᱱᱟᱹᱜ ᱞᱟᱡᱟᱣ ᱱᱩᱠᱩ ᱫᱚ ᱞᱟᱹᱭ ᱯᱮᱥᱮ, ᱛᱤᱱᱟᱹᱜ ᱜᱟᱱ ᱨᱳᱥᱴ ᱦᱮᱱᱟᱜ ᱠᱟᱱᱟ, ᱛᱟᱹᱣ ᱟᱸᱡᱚᱢ ᱢᱮ, ᱱᱩᱠᱩᱣᱟᱜ ᱫᱚ ᱞᱟᱡᱟᱣ ᱵᱟᱹᱱᱩᱜᱼᱟ ᱢᱮᱱᱛᱮ, ᱞᱟᱡᱟᱣ ᱢᱮᱱᱛᱮ ᱞᱟᱡ ᱪᱟᱵᱟᱣ ᱠᱟᱫᱟ ᱠᱚ, ᱵᱩᱡᱽ ᱫᱟᱢ? ᱴᱨᱟᱭᱤᱵᱽ ᱴᱤᱵᱷᱤ ᱨᱮᱱ ᱞᱚᱫᱚ ᱢᱩᱨᱢᱩ ᱤᱧ ᱫᱚ ᱠᱩᱠᱞᱤ ᱞᱟᱹᱭᱟᱹᱧᱟ, ᱩᱱᱠᱩ ᱫᱚᱥᱨᱟ ᱵᱟᱨ ᱟᱨ ᱤᱧᱟᱹᱜ ᱤᱱᱴᱟᱨᱵᱷᱤᱭᱩ ᱵᱟᱭ ᱦᱟᱛᱟᱣ ᱞᱮᱫ ᱫᱚ᱾ ᱵᱩᱡᱽ ᱫᱟᱢ ᱪᱩᱱᱰᱟᱹ ᱜᱚᱢᱠᱮ, ᱱᱩᱠᱩ ᱫᱚ ᱢᱮᱱᱛᱮ ᱩᱱᱟᱹᱜ ᱜᱟᱱ ᱟᱯᱮ ᱪᱟᱞᱟᱜ ᱠᱟᱱᱟ, ᱢᱟᱱᱮ ᱞᱟᱡᱟᱣ ᱢᱮᱱᱛᱮ ᱫᱚ ᱵᱟᱹᱱᱩᱜ ᱛᱟᱠᱚᱣᱟ ᱱᱩᱠᱩᱣᱟᱜ ᱫᱚ᱾ ᱞᱟᱡᱟᱣ ᱪᱮᱫ ᱵᱟᱹᱱᱩᱜ ᱛᱟᱯᱮᱭᱟ, ᱠᱩᱢᱵᱽᱲᱩ ᱠᱟᱛᱮ ᱦᱚᱲ ᱟᱠᱚᱨ ᱩᱫᱩᱜ ᱫᱟᱯᱮ᱾ ᱟᱨ ᱟᱢ ᱫᱚ ᱥᱟᱹᱨᱤ ᱫᱷᱚᱨᱚᱢ ᱦᱚᱲ ᱫᱚ, ᱟᱢ ᱫᱚ ᱥᱟᱹᱨᱤ ᱫᱷᱚᱨᱚᱢ ᱦᱚᱲ ᱫᱚ ᱵᱟᱝ ᱠᱟᱱᱟᱢ᱾ 90% ᱨᱳᱢᱟᱱ ᱠᱚ ᱥᱟᱞᱟᱜ ᱢᱮᱥᱟᱜ ᱠᱟᱱᱟ ᱥᱮ ᱵᱟᱝ ᱢᱮᱥᱟᱜ ᱠᱟᱱᱟ? ᱧᱮᱞ ᱢᱮᱥᱮ, ᱛᱩᱞᱟᱹ ᱡᱚᱠᱷᱟ ᱠᱟᱛᱮ ᱧᱮᱞ ᱢᱮᱥᱮ ᱢᱟᱥᱮ᱾ ᱛᱩᱞᱟᱹ ᱡᱚᱠᱷᱟ ᱫᱚ ᱵᱟᱝ ᱪᱟᱞᱟᱜᱼᱟ, ᱟᱫᱚ ᱵᱩᱡᱽ ᱢᱮ᱾ ᱪᱮᱫ ᱠᱟᱛᱮ ᱢᱮᱱᱟᱜᱼᱟ? ᱢᱟᱱᱮ ᱛᱟᱵᱮᱨ ᱠᱟᱛᱮ ᱢᱮᱱᱟᱜᱼᱟ᱾ ᱪᱮᱫ ᱭᱟ ᱱᱚᱣᱟ ᱫᱚ ᱚᱠᱠᱷᱚᱨ ᱠᱟᱱ ᱛᱟᱯᱮᱭᱟ? ᱚᱠᱠᱷᱚᱨ ᱵᱮᱱᱟᱣ ᱨᱮ ᱴᱷᱮᱠ ᱵᱟᱹᱱᱩᱜ ᱛᱟᱯᱮᱭᱟ, ᱪᱮᱫᱟᱜ ᱯᱮ ᱯᱨᱚᱪᱟᱨ ᱫᱟ ᱮᱲᱮ ᱮᱲᱮ ᱡᱤᱱᱤᱥ? ᱚᱱᱟ ᱜᱮᱛᱚ, ᱟᱢᱟᱜ ᱵᱟᱝ ᱵᱚᱦᱚᱜ ᱨᱮ ᱵᱟᱹᱱᱩᱜ ᱛᱟᱢᱟ᱾ ᱵᱩᱡᱽ? ᱚᱠᱠᱷᱚᱨ ᱵᱮᱱᱟᱣ ᱨᱮ ᱴᱷᱮᱠ ᱵᱟᱹᱱᱩᱜ ᱛᱟᱯᱮᱭᱟ, ᱟᱨ ᱚᱠᱠᱷᱚᱨ ᱯᱮ ᱵᱮᱱᱟᱣ ᱠᱟᱛᱮ ᱯᱮ ᱯᱨᱚᱪᱟᱨ ᱫᱟᱯᱮ᱾ ᱟᱢ ᱤᱧ ᱩᱫ ᱠᱟᱛᱮ ᱛᱟᱞᱮ ᱯᱮ ᱵᱟᱱᱟᱱᱟ ᱯᱮ᱾ ᱟᱸᱡᱚᱢ ᱟᱸᱡᱚᱢ ᱯᱮ, ᱡᱚᱡᱚ ᱯᱮ ᱵᱟᱱᱟᱱᱟ ᱯᱮ᱾ ᱮᱲᱮ ᱫᱷᱚᱨᱚᱢ ᱠᱟᱱ ᱛᱟᱭᱟ ᱟᱭᱟᱜ ᱜᱮ᱾ ᱦᱮᱸ, ᱪᱩᱱᱰᱟᱹ ᱜᱚᱝᱠᱮ, ᱵᱩᱡᱽ ᱫᱟᱢ, ᱱᱩᱠᱩ ᱫᱚ ᱤᱡ ᱨᱩ ᱞᱮᱠᱟᱱ ᱠᱟᱱᱟ ᱠᱚ, ᱱᱩᱠᱩ ᱥᱟᱞᱟᱜ ᱫᱚ ᱵᱟᱢ ᱫᱟᱲᱮᱭᱟᱜᱼᱟ᱾ ᱡᱚᱡᱚ, ᱟᱨ ᱚᱱᱟ ᱟᱸᱡᱚᱢ ᱟᱸᱡᱚᱢ ᱯᱮ, ᱡᱚᱡᱚ᱾ ᱜᱤᱫᱽᱨᱟᱹ ᱡᱚᱢᱟᱢ ᱟᱸᱡᱚᱢ ᱠᱟᱱᱟ ᱪᱮᱫ? ᱠᱚᱫᱚ ᱟᱞᱚᱢ ᱞᱟᱹᱭᱟ᱾ ᱦᱮᱸ? ᱡᱚᱛᱚ ᱚᱞᱚᱜᱚᱜ ᱠᱟᱱᱟ, ᱡᱚᱛᱚ᱾ ᱦᱮᱸ ᱛᱚ, ᱡᱚᱛᱚ᱾ ᱢᱟᱱᱮ ᱟᱸᱡᱚᱢ ᱟᱸᱡᱚᱢ ᱠᱟᱱᱟ ᱡᱚᱡᱚ᱾ ᱦᱮᱸ, ᱡᱚᱛᱚ ᱥᱟᱱᱟᱢᱟᱜ ᱪᱮᱫ ᱮᱢ ᱨᱚᱲᱟ? ᱦᱳᱭ ᱛᱚ, ᱡᱚᱛᱚ ᱥᱟᱱᱟᱢᱟᱜ ᱠᱟᱱᱟ, ᱚᱱᱮ ᱡᱮᱢ ᱢᱮᱱᱟ, ᱟᱢ ᱤᱧ ᱩᱫ ᱛᱮ ᱛᱟᱞᱮ ᱵᱟᱱᱟᱱᱚᱜ ᱠᱟᱱᱟ᱾ ᱪᱮᱫ ᱚᱱᱟ ᱫᱚ ᱩᱪᱪᱟᱨᱚᱱ ᱴᱷᱤᱠ ᱠᱟᱱ ᱛᱟᱢᱟ? ᱟᱫᱚ ᱱᱚᱰᱮ ᱱᱟᱦᱟᱜ ᱠᱟᱜᱚᱡᱽ ᱠᱚᱞᱚᱢ ᱨᱮᱧ ᱯᱟᱲᱦᱟᱣ ᱢᱮᱭᱟ᱾ ᱱᱤᱛᱚᱜ ᱫᱚ ᱠᱟᱜᱚᱡᱽ ᱠᱚᱞᱚᱢ ᱨᱮᱢ ᱯᱟᱲᱦᱟᱣ ᱤᱧᱟ? ᱠᱟᱜᱚᱡᱽ ᱠᱚᱞᱚᱢ ᱨᱮᱧ ᱯᱟᱲᱦᱟᱣ ᱢᱮᱭᱟ, ᱵᱩᱡᱷᱟᱹᱣ? ᱚᱱᱮ ᱛᱤᱧ ᱢᱮᱛᱟᱢ ᱠᱟᱱᱟ, ᱟᱢ ᱫᱚᱝ ᱮᱢ ᱮᱱᱮᱡᱟ, ᱥᱮᱨᱮᱧᱟ ᱟᱨ ᱞᱟᱜᱽᱲᱮᱢ ᱮᱱᱮᱡᱟ᱾ ᱟᱸᱡᱚᱢ ᱢᱮ, ᱩᱱᱟᱹᱜ ᱦᱮᱸ, ᱟᱸᱡᱚᱢ ᱞᱟᱜᱽᱲᱮᱢ ᱥᱮᱨᱮᱧᱟ, ᱪᱷᱟᱯᱚᱞᱮᱢ ᱮᱱᱮᱡᱟ᱾ ᱚᱱᱠᱟ ᱜᱮ ᱱᱟᱦᱟᱜ ᱮᱢ ᱠᱟᱹᱢᱤᱭᱟ᱾ ᱦᱳᱭ, ᱚᱱᱮ ᱛᱚᱵᱮ ᱟᱯᱮᱭᱟᱜ ᱚᱞ ᱪᱤᱠᱤ ᱛᱟᱯᱮ᱾ ᱫᱚᱝ ᱯᱮ ᱥᱮᱨᱮᱧᱟ, ᱞᱟᱜᱽᱲᱮ ᱯᱮ ᱮᱱᱮᱡᱟ, ᱪᱷᱟᱯᱚᱞ ᱯᱮ ᱮᱱᱮᱡᱟ ᱯᱮ᱾ ᱟᱫᱚ ᱚᱞ ᱪᱤᱠᱤ ᱫᱟᱨᱩ ᱪᱮᱫ ᱪᱮᱦᱨᱟ ᱚᱞ ᱪᱤᱠᱤ ᱛᱟᱯᱮᱭᱟ᱾ ᱟᱢ ᱫᱚᱢ ᱮᱲᱮᱭᱮᱫ ᱞᱮᱭᱟ ᱳ᱾ ᱤᱧ ᱫᱚ ᱵᱟᱹᱧ ᱮᱲᱮᱭᱮᱫ ᱯᱮᱭᱟ, ᱟᱯᱮ ᱦᱚᱲ ᱯᱮ ᱮᱲᱮᱭᱮᱫ ᱠᱚᱣᱟ᱾ ᱦᱟᱴ᱾ ᱟᱢ ᱚᱱᱠᱟᱱ ᱦᱚᱲ ᱠᱟᱱᱟᱢ᱾ ᱟᱢ ᱡᱮᱢᱚᱱ ᱯᱩᱨᱩᱫᱷᱩᱞ ᱞᱮᱠᱟᱱ ᱦᱚᱲ ᱠᱟᱱᱟ, ᱤᱧ ᱟᱢᱟᱜ ᱟᱲᱟᱝ ᱤᱧ ᱟᱸᱡᱚᱢᱟ, ᱡᱚᱡᱚ ᱵᱟᱱᱟᱢ ᱠᱟᱛᱮ ᱟᱸᱡᱚᱢᱟᱹᱧ ᱢᱮ ᱫᱮᱱ᱾ ᱩᱱᱟᱹᱜ ᱫᱤᱱ ᱠᱷᱚᱡ ᱞᱮ ᱛᱟᱦᱮᱸ ᱦᱮᱡ ᱮᱱᱟ᱾ ᱦᱮᱸ ᱛᱚ, ᱟᱢ ᱡᱚᱡᱚ ᱵᱟᱱᱟᱢ ᱠᱟᱛᱮ ᱤᱧ ᱟᱸᱡᱚᱢᱟᱹᱧ ᱢᱮ ᱫᱮᱱ, ᱪᱮᱫ ᱞᱮᱠᱟᱢ ᱵᱟᱱᱟᱢ ᱮᱫᱟ, ᱪᱮᱫ ᱞᱮᱠᱟᱢ ᱩᱪᱪᱟᱨᱚᱱ ᱮᱫᱟ, ᱫᱮᱱ ᱤᱧ ᱠᱟᱹᱴᱤᱡ ᱟᱸᱡᱚᱢᱟᱹᱧ ᱢᱮ ᱫᱮᱱ᱾ ᱟᱢ ᱫᱚ ᱟᱞᱮᱭᱟᱜ ᱚᱞ ᱯᱟᱲᱦᱟᱣ ᱢᱮ, ᱵᱩᱡᱽ ᱢᱮ ᱟᱫᱚ᱾ ᱟᱨ ᱪᱮᱫ ᱤᱧ ᱯᱟᱲᱦᱟᱣ ᱛᱟᱯᱮᱭᱟ? ᱟᱯᱮ ᱢᱟ ᱚᱱᱮ ᱫᱚᱝ ᱯᱮ ᱥᱮᱨᱮᱧᱟ, ᱞᱟᱜᱽᱲᱮ ᱯᱮ ᱮᱱᱮᱡᱟ, ᱪᱷᱟᱯᱚᱞ ᱯᱮ ᱮᱱᱮᱡᱟ᱾ ᱪᱤᱠᱟᱹᱛᱮ ᱚᱱᱟ ᱠᱟᱛᱷᱟ ᱫᱚᱢ ᱟᱞᱚᱢ ᱟᱱᱫᱟᱡᱟ? ᱧᱮᱞ ᱠᱟᱛᱮ ᱯᱟᱹᱛᱭᱟᱹᱜ ᱢᱮ ᱱᱚᱣᱟ ᱵᱳᱭᱜᱟᱱᱤᱠ ᱡᱩᱜᱽ ᱨᱮ᱾ ᱱᱚᱣᱟ ᱵᱳᱭᱜᱟᱱᱤᱠ ᱡᱩᱜᱽ ᱨᱮ ᱧᱮᱞ ᱠᱟᱛᱮ ᱠᱚ ᱯᱟᱹᱛᱭᱟᱹᱜᱼᱟ᱾ ᱟᱫᱚ ᱧᱮᱞ ᱢᱮ, ᱤᱱᱟᱹ ᱠᱟᱛᱮ ᱨᱚᱲ ᱯᱩᱨᱟᱹ ᱟᱢ ᱤᱭᱩᱴᱩᱵᱽ ᱨᱮ ᱟᱲᱟᱜ ᱢᱮ᱾ ᱪᱮᱫᱟᱜ ᱮᱢ ᱟᱱᱫᱟᱡ ᱠᱟᱛᱷᱟ ᱵᱟᱠᱷᱟᱡ ᱟᱫᱚ ᱟᱸᱡᱚᱢ ᱢᱮ, ᱟᱲᱟᱜ ᱠᱟᱛᱮ ᱦᱚᱸ ᱟᱫᱚ ᱵᱟᱢ ᱫᱟᱲᱮᱭᱟᱜᱼᱟ᱾ ᱢᱚᱦᱟᱫᱮᱵ ᱢᱟᱱᱰᱤ ᱴᱨᱟᱠ ᱰᱨᱟᱭᱵᱷᱟᱨ ᱟᱹᱲᱤᱭᱟᱹ᱾ ᱦᱮᱸ᱾ ᱵᱩᱡᱽ? ᱱᱤᱛ ᱫᱚ ᱵᱚᱞᱚ ᱟᱠᱟᱱᱟ, ᱱᱤᱛ ᱫᱚ᱾ ᱠᱳᱱᱳ ᱢᱚᱛᱮ ᱦᱚᱲ ᱵᱟᱠᱚ ᱮᱠᱥᱮᱯᱴ ᱛᱟᱯᱮᱭᱟ, ᱱᱤᱭᱟᱹ ᱫᱚ ᱮᱠᱫᱚᱢ ᱯᱟᱠᱠᱟᱧ ᱚᱞ ᱠᱟᱛᱮᱧ ᱫᱚᱦᱚ ᱠᱟᱜ ᱠᱟᱱᱟ᱾ ᱟᱨᱮ ᱵᱟᱵᱟ, ᱟᱨᱮ ᱵᱟᱵᱟ, ᱮᱠᱥᱮᱯᱴ ᱦᱚᱲ ᱢᱮᱱᱟᱜ ᱠᱚᱣᱟ, ᱪᱮᱫᱟᱜ ᱮᱢ ᱪᱤᱱᱛᱟᱹᱭᱮᱫᱟᱢ? ᱦᱮᱸ᱾ ᱢᱟ, ᱢᱟ, ᱥᱮᱴᱮᱨ ᱯᱮ ᱢᱟ᱾ ᱦᱮᱸ? ᱥᱚᱢᱚᱭ ᱛᱮ ᱥᱮᱴᱮᱨ ᱯᱮ ᱢᱟ, ᱚᱸᱰᱮ ᱵᱚᱞᱚᱜ ᱯᱮ ᱢᱟ᱾ ᱵᱚᱞᱚ ᱟᱠᱟᱱᱟ, ᱪᱤᱠᱟᱹ ᱛᱮ ᱟᱢ ᱯᱮ, ᱚᱸᱰᱮ ᱢᱤᱪᱷᱟᱹ, ᱰᱩᱢᱠᱟᱹ ᱥᱴᱮᱥᱚᱱ ᱨᱮᱱᱟᱜ ᱢᱤᱪᱷᱟᱹ ᱯᱮ, ᱫᱮᱠᱷᱤ, ᱚᱱᱟ ᱚᱞ ᱪᱤᱠᱤ ᱛᱮ ᱦᱟᱸᱜ ᱚᱞ ᱢᱮᱱᱟᱜ᱾ ᱟᱪᱪᱷᱟ, ᱴᱷᱤᱠ ᱟᱪᱷᱮ, ᱢᱟ ᱛᱚᱵᱮ ᱵᱚᱞᱚᱜ ᱯᱮ ᱢᱟ᱾ ᱢᱤᱪᱷᱟᱹ ᱯᱮ ᱢᱟ᱾ ᱱᱩᱭ ᱫᱚ ᱮᱲᱮ ᱦᱚᱲ ᱠᱟᱱᱟᱭ᱾ ᱦᱮᱸ, ᱦᱮᱸ, ᱚᱱᱟ ᱥᱟᱹᱨᱤ, ᱱᱩᱭ ᱫᱚ ᱥᱟᱹᱨᱤ ᱥᱟᱹᱨᱤ ᱮᱲᱮ ᱦᱚᱲ ᱠᱟᱱᱟᱭ, ᱵᱩᱡᱽ? ᱱᱩᱭ ᱢᱚᱦᱟᱫᱮᱵ ᱢᱟᱱᱰᱤ ᱫᱚ᱾ ᱮᱠᱟᱞ ᱮᱲᱮ ᱦᱚᱲ ᱠᱟᱱᱟᱭ᱾ ᱵᱩᱡᱽ ᱫᱟᱢ? ᱦᱮᱸ᱾ ᱚᱱᱟ ᱞᱟᱹᱭ ᱫᱟᱭ ᱥᱟᱹᱨᱤ ᱫᱷᱚᱨᱚᱢ ᱠᱟᱱᱟ᱾ ᱦᱮᱸ᱾ ᱮᱲᱮ ᱫᱷᱚᱨᱚᱢ ᱠᱟᱱᱟ᱾ ᱦᱮᱸ, ᱥᱟᱹᱨᱤ ᱫᱷᱚᱨᱚᱢ ᱫᱚ ᱵᱟᱝ, ᱱᱩᱭ ᱫᱚ ᱮᱲᱮ ᱫᱷᱚᱨᱚᱢ ᱦᱚᱲ ᱠᱟᱱᱟᱭ, ᱵᱩᱡᱽ? ᱥᱟᱹᱨᱤ ᱫᱷᱚᱨᱚᱢ ᱦᱚᱲ ᱫᱚ ᱵᱟᱠᱚ ᱵᱤᱨᱳᱫ ᱠᱮᱭᱟ, ᱱᱩᱭ ᱫᱚ ᱮᱲᱮ ᱫᱷᱚᱨᱚᱢ ᱠᱟᱱᱟᱭ, ᱵᱩᱡᱽ? ᱱᱚᱝᱠᱟ ᱠᱚ ᱠᱟᱹᱢᱤ ᱟᱹᱜᱩ ᱥᱟᱹᱨᱤ ᱫᱷᱚᱨᱚᱢ ᱦᱚᱲ ᱠᱟᱱᱟ, ᱥᱟᱹᱨᱤᱭᱟᱜ ᱤᱧ ᱨᱚᱲᱟ, ᱟᱯᱮ ᱞᱮᱠᱟ ᱮᱲᱮ ᱠᱟᱛᱮ ᱫᱚ ᱵᱟᱹᱧ ᱟᱢ ᱥᱟᱹᱨᱤ ᱫᱚ ᱵᱟᱝ ᱠᱟᱱᱟᱢ, ᱮᱲᱮ ᱠᱟᱱᱟᱢ᱾ ᱥᱟᱹᱨᱤ ᱫᱚ ᱵᱟᱝ ᱠᱟᱱᱟᱢ, ᱮᱲᱮ ᱠᱟᱱᱟᱢ, ᱵᱩᱡᱽ? ᱟᱢ ᱛᱮᱫᱚ ᱪᱮᱫ ᱮᱢ ᱥᱟᱨᱦᱟᱜ ᱠᱟᱱᱟ ᱦᱳ? ᱯᱟᱲᱦᱟᱣ ᱞᱮᱢ ᱢᱚᱡᱽ ᱛᱮ ᱚᱞ ᱪᱤᱠᱤ, ᱛᱟᱨᱯᱚᱨᱮᱢ ᱵᱟᱠᱷᱮᱲᱟ᱾ ᱦᱳᱭ᱾ ᱯᱟᱲᱦᱟᱣ ᱵᱟᱢ ᱵᱟᱲᱟᱭᱟ ᱟᱨᱮᱢ ᱦᱮᱡ ᱟᱠᱟᱱᱟ ᱱᱚᱰᱮ ᱤᱭᱟᱹ ᱥᱳᱥᱟᱞ ᱢᱤᱰᱤᱭᱟ ᱨᱮ ᱵᱟᱠᱷᱮᱲ᱾ আপনে যে বড় বলে বড় সেই নয়, লোকে যাকে বড় বলে বড় সেই হয়। ᱵᱟᱝᱜᱟᱞ ᱨᱮᱱ ᱠᱟᱱᱟᱢ, ᱨᱚᱵᱤᱱᱫᱨᱚᱱᱟᱛᱷ ᱴᱷᱟᱠᱩᱨ ᱚᱞ ᱠᱟᱫᱟ ᱱᱚᱣᱟ ᱠᱟᱛᱷᱟ, ᱟᱞᱮ ᱞᱮ ᱫᱤᱥᱟᱹᱭᱮᱫᱟ᱾ ᱟᱢ ᱵᱟᱢ ᱫᱤᱥᱟᱹ ᱫᱟᱲᱮᱭᱟᱜ ᱠᱟᱱᱟ ᱱᱚᱣᱟ ᱠᱟᱛᱷᱟ? ᱱᱩᱭ ᱫᱚ ᱜᱚᱝᱠᱮ ᱤᱡ ᱩᱨᱩ ᱠᱟᱱᱟᱭ, ᱱᱩᱭ ᱫᱚ ᱴᱷᱮᱞᱟᱣ ᱜᱮᱭᱟ, ᱤᱡ ᱩᱨᱩ ᱫᱚ ᱟᱫᱚ ᱞᱟᱛᱟᱨ ᱥᱮᱫ ᱠᱚ ᱟᱬᱜᱚᱱᱟ᱾ ᱦᱚᱲ ᱠᱟᱱᱟᱭ, ᱱᱩᱭ ᱫᱚ ᱥᱟᱹᱨᱤ ᱫᱷᱚᱨᱚᱢᱮ ᱞᱟᱹᱭᱮᱫ ᱠᱟᱱᱟ᱾ ᱦᱮᱸ, ᱥᱟᱹᱨᱤ ᱫᱷᱚᱨᱚᱢ ᱫᱚ ᱵᱟᱝ, ᱱᱩᱭ ᱫᱚ ᱮᱲᱮ ᱫᱷᱚᱨᱚᱢ ᱠᱟᱱᱟᱭ᱾ ᱥᱟᱹᱨᱤ ᱫᱷᱚᱨᱚᱢ ᱦᱚᱲᱮ ᱛᱟᱦᱮᱸ ᱞᱮᱱ ᱠᱷᱟᱡ ᱫᱚ ᱚᱞ ᱪᱤᱠᱤ ᱫᱚ ᱠᱳᱱᱳ ᱫᱤᱱ ᱵᱟᱭ ᱵᱤᱨᱳᱫ ᱠᱮᱭᱟ᱾ ᱵᱩᱡᱽ? ᱪᱮᱫ ᱴᱷᱮᱡ ᱟᱢ ᱫᱚ ᱵᱟᱢ ᱯᱟᱹᱛᱭᱟᱹᱣ ᱞᱮ ᱠᱟᱱᱟ ᱦᱳ? ᱥᱟᱹᱨᱤ ᱫᱷᱚᱨᱚᱢ ᱨᱮᱱᱟᱜ ᱢᱮᱱ ᱮᱴᱮᱢ ᱠᱟᱱ ᱜᱮᱭᱟ ᱚᱞ ᱪᱤᱠᱤ, ᱟᱨ ᱱᱩᱭ ᱫᱚ ᱥᱟᱹᱨᱤ ᱫᱷᱚᱨᱚᱢ ᱫᱚ ᱵᱟᱝ ᱠᱟᱱᱟᱭ, ᱮᱲᱮ ᱫᱷᱚᱨᱚᱢ ᱠᱟᱱᱟᱭ, ᱵᱩᱡᱽ? ᱱᱩᱭ ᱫᱚ ᱟᱞᱩ ᱤᱭᱟᱹ ᱦᱟᱱᱠᱩ, ᱱᱩᱭ ᱫᱚ ᱟᱞᱩ ᱱᱩᱠᱩ ᱤᱭᱟᱹ ᱪᱩᱱᱰᱟᱹ ᱜᱚᱝᱠᱮ᱾ ᱱᱩᱭ ᱫᱚ ᱟᱞᱩ ᱦᱟᱱᱟ ᱤᱭᱟᱹ ᱪᱮᱫ ᱠᱚ ᱢᱮᱱᱟ, ᱤᱝᱨᱮᱡᱽ ᱨᱮᱱᱟᱜ ᱤᱭᱟᱹ ᱤᱛᱟᱹᱭ ᱦᱟᱞᱟᱝ, ᱤᱭᱟᱹ ᱤᱛᱟᱹᱭ ᱫᱚᱦᱚ ᱟᱠᱟᱫ᱾ ᱚᱸᱰᱮ ᱫᱚ ᱢᱮᱛᱟᱢ ᱠᱟᱱᱟ ᱢᱚᱝᱜᱚᱞ ᱵᱟᱹᱵᱩ᱾ ᱵᱩᱡᱽ? ᱟᱢ ᱡᱚᱡᱚ ᱵᱟᱱᱟ ᱠᱟᱛᱮ ᱤᱧ ᱟᱸᱡᱚᱢᱟᱹᱧ ᱢᱮ ᱪᱮᱫ ᱞᱮᱠᱟ ᱠᱟᱛᱮ ᱤᱭᱟᱹ ᱟᱢ ᱫᱚ ᱤᱧ ᱴᱷᱮᱡ ᱦᱤᱡᱩᱜ ᱢᱮ, ᱯᱟᱲᱦᱟᱣ ᱢᱮ ᱤᱧ ᱫᱮᱞᱟ᱾ ᱟᱞᱚᱢ ᱟᱸᱡᱚᱢᱟ᱾ ᱦᱮᱸ? ᱡᱚᱡᱚ ᱵᱟᱱᱟ ᱠᱟᱛᱮ ᱟᱸᱡᱚᱢᱟᱹᱧ ᱢᱮ ᱫᱮᱱ᱾ ᱟᱢ ᱫᱚ ᱤᱧ ᱴᱷᱮᱡ ᱦᱤᱡᱩᱜ ᱢᱮ ᱫᱮᱞᱟ ᱟᱨ ᱯᱟᱲᱦᱟᱣ ᱢᱮ ᱵᱷᱟᱹᱞᱤ ᱠᱚᱡ ᱛᱮ᱾ ᱤᱧ ᱫᱚ ᱪᱮᱫ ᱤᱧ ᱯᱟᱲᱦᱟᱣᱟ? ᱤᱧ ᱯᱟᱲᱦᱟᱣ ᱤᱧ ᱧᱮᱞ ᱮᱫ ᱛᱟᱢᱟ ᱟᱢᱟᱜ᱾ ᱟᱢ ᱤᱧ ᱴᱷᱮᱡ ᱦᱤᱡᱩᱜ ᱢᱮ ᱫᱮᱞᱟᱧ ᱯᱟᱲᱦᱟᱣ ᱢᱮᱭᱟ᱾ ᱤᱧ ᱩᱴ ᱠᱟᱛᱮ ᱛᱟᱞᱮ ᱵᱟᱱᱟ ᱵᱟᱱᱟᱢ ᱫᱟᱢ ᱵᱟᱝ? ᱫᱚᱝ ᱮᱢ ᱥᱮᱨᱮᱧᱟ, ᱞᱟᱜᱽᱲᱮᱢ ᱮᱱᱮᱡᱟ᱾ ᱵᱟᱞᱮ ᱵᱤᱨᱳᱫᱷ ᱮᱫᱟ ᱦᱳ᱾ ᱦᱮᱞᱳ, ᱚᱠᱚᱭᱴᱟᱜ? ᱪᱤᱛᱨᱚᱱ ᱵᱟᱹᱵᱩ᱾ ᱦᱮᱸ, ᱢᱟ, ᱢᱟᱦᱟᱫᱮᱵ᱾ ᱪᱤᱛᱨᱚᱱ ᱵᱟᱹᱵᱩ, ᱦᱮᱸ᱾ ᱱᱚᱜᱼᱚᱭ ᱚᱞᱪᱤᱠᱤ ᱥᱟᱯᱳর্ᱴᱟᱨ ᱢᱚᱝᱜᱚᱞ ᱯᱟᱣᱨᱤ ᱢᱮᱱᱟᱭᱟ, ᱟᱨ ᱟᱯᱮ ᱚᱱᱛᱮ ᱩᱱᱤ ᱰᱩᱢᱠᱟ ᱡᱮᱞᱟ ᱨᱮᱱ ᱪᱤᱞᱤ ᱥᱤᱯᱟᱹᱦᱤ ᱠᱟᱱᱟᱭ? ᱪᱤᱞᱤ? ᱥᱚᱨᱮᱱ ᱥᱤᱯᱟᱹᱦᱤ? ᱦᱳᱭ, ᱥᱚᱨᱮᱱ ᱥᱤᱯᱟᱹᱦᱤ ᱪᱤᱞᱤ ᱠᱟᱱ ᱫᱚ ᱩᱱᱤ, ᱚᱞᱪᱤᱠᱤ ᱚᱸᱰᱮ ᱯᱨᱚᱪᱟᱨᱮᱫ ᱫᱚᱭ? ᱩᱱᱤ ᱥᱟᱱᱛᱷᱟᱞ ᱮᱠᱥᱯᱨᱮᱥ ᱨᱮᱱ ᱮᱰᱤᱴᱚᱨ᱾ ᱦᱳᱭ, ᱪᱮᱫ ᱛᱟᱭ ᱧᱩᱛᱩᱢ? ᱦᱤᱲᱤᱧ ᱠᱮᱫᱟᱹᱧ᱾ ᱪᱩᱸᱰᱟᱹ ᱥᱚᱨᱮᱱ ᱵᱟᱝ? ᱦᱳᱭ, ᱪᱩᱸᱰᱟᱹ ᱥᱚᱨᱮᱱ, ᱩᱱᱤ ᱪᱩᱸᱰᱟᱹ ᱥᱚᱨᱮᱱ ᱞᱟᱭᱤᱱ ᱨᱮ ᱢᱮᱱᱟᱭᱟ ᱟᱨ ᱢᱚᱝᱜᱚᱞ ᱯᱟᱣᱨᱤᱭᱟ ᱞᱟᱭᱤᱱ ᱨᱮ ᱢᱮᱱᱟᱜ ᱠᱤᱱᱟ᱾ ᱚ, ᱟᱪᱪᱷᱟ᱾ ᱟᱫᱚ ᱛᱷᱚᱲᱟ ᱱᱟᱥᱮᱱᱟᱜ ᱮᱴᱟᱜ ᱠᱟᱹᱢᱤ ᱨᱤᱧ ᱵᱷᱤᱲ ᱜᱮᱭᱟ, ᱴᱷᱤᱠ ᱜᱮᱭᱟ? ᱟᱫᱚ ᱛᱤᱱᱟᱹᱜ ᱜᱷᱟᱹᱲᱤᱡ ᱜᱟᱞᱢᱟᱨᱟᱣ ᱦᱩᱭᱩᱜᱼᱟ? ᱜᱟᱞᱢᱟᱨᱟᱣ ᱤᱧ ᱱᱩᱠᱩᱧ ᱢᱮᱛᱟ ᱠᱚ ᱠᱟᱱᱟ, ᱟᱯᱮᱭᱟᱜ ᱡᱚᱠᱷᱚᱱ ᱚᱞᱪᱤᱠᱤ ᱥᱟᱹᱨᱤ ᱜᱮ ᱛᱟᱯᱮᱭᱟ, ᱛᱟᱦᱚᱞᱮ ᱥᱟᱱᱛᱟᱲ ᱯᱚᱨᱜᱚᱱᱟ ᱪᱮᱫᱟᱜ ᱵᱟᱯᱮ ᱥᱮᱱᱚᱜ ᱠᱟᱱᱟ ᱱᱚᱣᱟ ᱜᱟᱞᱢᱟᱨᱟᱣ ᱞᱟᱹᱜᱤᱫ ᱛᱮ? ᱚ, ᱱᱩᱠᱩ ᱫᱚ ᱵᱟᱠᱚ ᱜᱟᱞᱢᱟᱨᱟᱜᱼᱟ᱾ ᱦᱮᱸ? ᱟᱫᱚ ᱪᱮᱫ ᱜᱟᱞᱢᱟᱨᱟᱣ? ᱯᱷᱳᱱ ᱛᱮ ᱦᱩᱢᱠᱤ ᱫᱷᱩᱢᱠᱤ ᱯᱮ ᱮᱢ ᱮᱫᱟ, ᱱᱚᱣᱟ ᱫᱚ ᱪᱮᱫ ᱠᱟᱱᱟ? ᱚᱸᱰᱮ ᱰᱟᱭᱨᱮᱠᱴ ᱥᱮᱱ ᱠᱟᱛᱮ ᱢᱳᱠᱟᱵᱤᱞᱟ ᱵᱚᱱ ᱥᱟᱱᱛᱟᱲ ᱯᱚᱨᱜᱚᱱᱟ ᱨᱮ ᱢᱤᱫ ᱫᱤᱱ ᱠᱷᱚᱱ ᱜᱚᱴᱟᱭ ᱛᱟᱵᱚᱱ ᱯᱮ᱾ ᱪᱮᱫᱟᱜ ᱵᱟᱠᱚ ᱪᱟᱞᱟᱜ ᱠᱟᱱᱟ ᱢᱚᱦᱟᱫᱮᱵ ᱢᱟᱱᱰᱤ ᱜᱚᱝᱠᱮ? ᱦᱮᱸ? ᱪᱟᱞᱟᱣ ᱠᱟᱛᱮ ᱠᱚ ᱥᱮᱢᱤᱱᱟᱨ ᱮᱫᱟ, ᱥᱮᱢᱤᱱᱟᱨ ᱠᱟᱛᱮ ᱠᱚ ᱦᱤᱡᱩᱜ ᱠᱟᱱᱟ᱾ ᱦᱮᱸ? ᱯᱷᱳᱱ ᱯᱷᱳᱱ ᱛᱮ ᱪᱮᱫ ᱠᱷᱟᱹᱯᱟᱹᱨᱤ ᱠᱟᱛᱮ ᱨᱚᱲ ᱨᱚᱲ? ᱤᱝᱞᱤᱥ ᱪᱮᱫ ᱯᱮ, ᱞᱮᱴᱤᱱ ᱪᱮᱫ ᱯᱮ, ᱦᱮᱸ, ᱱᱚᱛᱮ ᱠᱚᱱᱱᱚᱲ ᱠᱚ, ᱛᱟᱢᱤᱞ ᱠᱚ ᱪᱮᱫ ᱟᱫᱚ ᱪᱤᱠᱟᱹᱜ ᱠᱟᱱ ᱛᱟᱯᱮᱭᱟ ᱦᱳ, ᱢᱟᱦᱟᱥᱚᱭ? ᱤᱧᱟᱹᱜ ᱠᱩᱠᱞᱤ ᱨᱮᱭᱟᱜ ᱛᱮᱞᱟ ᱫᱚ ᱵᱟᱯᱮ ᱮᱢᱚᱜ ᱠᱟᱱᱟ᱾ ᱦᱮᱞᱳ᱾ ᱟᱨ ᱵᱟᱯᱮ ᱪᱮᱫ ᱨᱮᱦᱚᱸ ᱴᱷᱤᱠ ᱜᱮᱭᱟ, ᱵᱟᱪᱚ ᱞᱮ ᱤᱧ ᱡᱟᱦᱟᱸ ᱠᱚ ᱠᱩᱠᱞᱤᱧ ᱫᱚᱦᱚ ᱠᱟᱫᱟ ᱱᱩᱠᱩ ᱴᱷᱮᱡ, ᱤᱧᱟᱹᱜ ᱠᱩᱠᱞᱤ ᱛᱮᱞᱟ ᱵᱟᱠᱚ ᱮᱢ ᱫᱟᱲᱮᱭᱟᱜ ᱠᱟᱱᱟ ᱠᱚ᱾ ᱟᱢᱟᱜ ᱚᱱᱟ ᱤᱡ ᱩᱨᱩ ᱠᱩᱠᱞᱤ ᱫᱚ ᱟᱢ ᱫᱚ ᱤᱧ ᱴᱷᱮᱡ ᱦᱤᱡᱩᱜ ᱢᱮ, ᱯᱟᱲᱦᱟᱣ ᱢᱤᱭᱟᱹᱧ᱾ ᱟᱢ ᱵᱚᱞᱮ ᱤᱧ ᱴᱷᱮᱡ ᱦᱤᱡᱩᱜ ᱢᱮ, ᱤᱧ ᱯᱟᱲᱦᱟᱣ ᱢᱮᱭᱟ ᱫᱮᱞᱟ᱾ ᱟᱢ ᱤᱧ ᱯᱟᱲᱦᱟᱣ ᱢᱤᱭᱟᱹᱧ᱾ ᱟᱢ ᱦᱤᱡᱩᱜ ᱢᱮ, ᱤᱧ ᱴᱷᱮᱡ ᱫᱮᱞᱟ, ᱵᱟᱸᱫᱷᱟᱱ ᱦᱤᱡᱩᱜ ᱢᱮ ᱫᱮᱞᱟ, ᱟᱢ ᱤᱧ ᱴᱷᱮᱡ ᱦᱤᱡᱩᱜ ᱢᱮ, ᱯᱟᱲᱦᱟᱣ ᱢᱤᱭᱟᱹᱧ᱾ ᱱᱚᱜᱼᱚᱭ, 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 ᱟᱸᱡᱚᱢ ᱯᱮ ᱠᱟᱛᱷᱟ, ᱟᱸᱡᱚᱢ ᱯᱮ᱾ ᱚᱠᱚᱭ ᱠᱟᱱᱟᱭ ᱩᱱᱤ ᱫᱚ? ᱢᱟᱦᱟ ᱢᱩᱥᱠᱤᱞ᱾ ᱚᱠᱚᱭᱴᱟᱜ ᱚᱠᱚᱭ ᱠᱟᱱᱟ? Slowly and steady wins the race. ᱟᱢ ᱫᱚ ᱛᱷᱤᱨ ᱦᱟᱛᱟᱲᱚᱜ ᱢᱮ, ᱡᱩᱫᱤ ᱪᱤᱛᱨᱚᱱ ᱵᱟᱹᱵᱩ, ᱦᱮᱸ, ᱪᱤᱛᱨᱚᱱ ᱵᱟᱹᱵᱩ᱾ ᱦᱮᱸ᱾ ᱤᱧ ᱪᱩᱰᱟᱹ ᱥᱚᱨᱮᱱ ᱤᱧ ᱠᱩᱞᱤ ᱠᱟᱫᱮᱭᱟ, ᱠᱩᱞᱤ ᱠᱟᱫᱮᱭᱟᱹᱧ, ᱢᱮᱛᱟᱭ ᱠᱟᱱᱟ, ᱟᱢᱟᱝ ᱨᱚᱲ, ᱮᱱᱮᱡ ᱥᱮᱨᱮᱧ, ᱵᱚᱸᱜᱟ ᱵᱩᱨᱩ, ᱞᱟᱹᱭ ᱞᱟᱠᱪᱟᱨ, ᱫᱷᱚᱨᱚᱢ ᱠᱚᱨᱚᱢ, ᱥᱚᱝᱥᱠᱨᱤᱛ ᱪᱤᱞᱤ ᱥᱟᱞᱟᱜ ᱵᱟᱝ ᱢᱮᱥᱟᱜᱼᱟ? ᱛᱚ ᱟᱢᱟᱝ ᱚᱞᱪᱤᱠᱤ ᱟᱠᱷᱚᱨ ᱪᱮᱫᱟᱜ ᱫᱮᱵᱽᱱᱚᱜᱚᱨᱤ, ᱨᱳᱢᱟᱱ ᱟᱠᱷᱚᱨ, ᱩᱲᱤᱭᱟ ᱟᱠᱷᱚᱨ, ᱵᱟᱝᱞᱟ ᱟᱠᱷᱚᱨ ᱥᱟᱞᱟᱜ ᱢᱮᱥᱟᱜ ᱠᱟᱱ ᱛᱟᱢᱟ? ᱚᱠᱟᱴᱟᱜ ᱨᱮᱜᱮ ᱵᱟᱝ ᱢᱮᱥᱟᱣ ᱠᱟᱱᱟ᱾ ᱟᱢ ᱚᱞᱪᱤᱠᱤ ᱵᱟᱲᱟᱭ ᱜᱮ ᱵᱟᱢ ᱵᱟᱲᱟᱭᱟ᱾ ᱟᱸᱡᱚᱢ ᱯᱮ, ᱟᱸᱡᱚᱢ ᱯᱮ ᱤᱧᱟᱹᱜ ᱠᱟᱛᱷᱟ᱾ ᱢᱚᱦᱟᱫᱮᱵ ᱢᱟᱱᱰᱤ, ᱟᱢ ᱞᱟᱹᱭᱟᱢ ᱠᱟᱱᱟ ᱛᱚ ᱚᱞᱪᱤᱠᱤ ᱵᱟᱲᱟᱭ ᱜᱮ ᱵᱟᱢ ᱵᱟᱲᱟᱭᱟ᱾ ᱟᱢ ᱟᱜᱮ ᱯᱟᱲᱦᱟᱣ ᱞᱮᱢ ᱟᱨᱮᱢ ᱨᱚᱲᱟ, ᱵᱩᱡᱽ ᱫᱟᱢ? ᱤᱧ ᱯᱟᱲᱦᱟᱣ ᱟᱠᱟᱫ ᱛᱟᱢᱟᱹᱧ᱾ ᱛᱚ ᱚᱱᱟ ᱯᱟᱲᱦᱟᱣ, ᱟᱸᱡᱚᱢ ᱢᱮ, ᱚᱱᱟ ᱯᱟᱲᱦᱟᱣ ᱠᱟᱱ ᱛᱮᱜᱮ ᱜᱚᱴᱟ ᱫᱚ ᱱᱚᱣᱟ ᱵᱟᱝᱜᱟᱞ ᱨᱮᱠᱚ ᱯᱟᱲᱦᱟᱜ ᱠᱟᱱᱟ, ᱦᱮᱸ ᱥᱮ ᱵᱟᱝ? ᱦᱮᱸ, ᱚᱱᱟ ᱛᱚ ᱵᱷᱩᱞ ᱯᱮ ᱯᱨᱚᱪᱟᱨ ᱠᱟᱛᱮ ᱯᱮ ᱯᱨᱚᱪᱟᱨ ᱦᱚᱪᱚ ᱦᱮᱸ ᱛᱚ, ᱤᱱᱠᱟᱹ ᱛᱮᱜᱮ ᱠᱚ ᱪᱟᱹᱠᱨᱤᱭᱮᱫᱟ, ᱤᱱᱠᱟᱹ ᱛᱮᱜᱮ ᱠᱚ ᱪᱟᱹᱠᱨᱤᱭᱮᱫᱟ, ᱱᱚᱠᱨᱤᱭᱮᱫᱟ ᱠᱚ, ᱦᱮᱸ ᱵᱟᱝ? ᱦᱮᱸ ᱛᱚ, ᱫᱚᱢᱮ ᱵᱤᱜᱽᱜᱟᱱ ᱫᱚᱢᱮ ᱠᱚ ᱵᱮᱱᱟᱣ ᱠᱟᱱᱟ, ᱫᱚᱢᱮ ᱤᱧᱡᱤᱱᱤᱭᱟᱨ ᱠᱚ ᱵᱮᱱᱟᱣ ᱠᱟᱱᱟ, ᱫᱚᱢᱮ ᱯᱨᱚᱯᱷᱮᱥᱚᱨ ᱠᱚ ᱵᱮᱱᱟᱣ ᱠᱟᱱ ᱛᱟᱯᱮᱭᱟ ᱮᱠᱫᱚᱢ᱾ ᱚᱱᱟ ᱨᱮᱜᱮ ᱛᱟᱢ ᱫᱚ ᱚᱱᱟ ᱴᱨᱟᱠ ᱰᱨᱟᱭᱵᱷᱟᱨ ᱮᱢ ᱵᱮᱱᱟᱣ ᱮᱱᱟ, ᱦᱮᱸ ᱥᱮ ᱵᱟᱝ? ᱵᱤᱥᱟᱞ ᱰᱚᱠᱴᱚᱨ ᱠᱚ ᱵᱮᱱᱟᱣ ᱠᱟᱱ ᱛᱟᱯᱮᱭᱟ᱾ ᱚᱱᱟ ᱨᱮᱜᱮ ᱛᱚ ᱟᱢ, ᱚᱱᱟ ᱨᱮᱜᱮ ᱛᱟᱢ ᱫᱚ ᱴᱨᱟᱠ ᱰᱨᱟᱭᱵᱷᱟᱨ ᱮᱢ ᱵᱮᱱᱟᱣ ᱮᱱᱟ, ᱦᱮᱸ ᱵᱟᱝ? ᱫᱤᱥᱚᱢ ᱫᱤᱥᱚᱢ ᱫᱟᱬᱟᱱ ᱠᱟᱱᱟ, ᱫᱤᱥᱚᱢ ᱫᱤᱥᱚᱢ ᱨᱮ ᱚᱞ ᱟᱢ ᱫᱚ ᱚᱱᱟ ᱪᱮᱫ ᱵᱟᱢ ᱵᱟᱲᱟᱭ, ᱟᱸᱡᱚᱢ ᱢᱮ, ᱚᱱᱟ ᱪᱮᱫ, ᱟᱸᱡᱚᱢ ᱢᱮ, ᱪᱮᱫ ᱜᱮ ᱵᱟᱢ ᱵᱟᱲᱟᱭ ᱛᱮ ᱞᱟᱥᱴᱮ ᱟᱢ, ᱟᱸᱡᱚᱢ ᱢᱮ, ᱪᱮᱫ ᱜᱮ ᱵᱟᱢ ᱵᱟᱲᱟᱭ ᱛᱮ ᱚᱱᱟ ᱞᱟᱥᱴᱮ ᱴᱨᱟᱠ ᱰᱨᱟᱭᱵᱷᱟᱨ ᱠᱟᱱᱟᱢ, ᱵᱩᱡᱽ? ᱟᱨ ᱵᱟᱠᱷᱟᱡ ᱫᱚ ᱟᱢ ᱫᱚ ᱪᱮᱫ ᱜᱮ ᱵᱟᱢ ᱵᱟᱲᱟᱭᱟ, ᱵᱩᱡᱽ? ᱦᱮᱞᱳ, ᱤᱧᱟᱹᱜ ᱠᱟᱛᱷᱟ ᱯᱮ ᱟᱸᱡᱚᱢᱟ ᱥᱮ ᱵᱟᱝ? ᱢᱟᱱᱮ ᱡᱟᱦᱟᱸᱭ ᱪᱮᱫ ᱵᱟᱠᱚ ᱵᱟᱲᱟᱭᱟ ᱩᱱᱠᱩ ᱠᱚ ᱴᱨᱟᱠ ᱰᱨᱟᱭᱵᱷᱟᱨ ᱢᱟᱱᱮ ᱠᱷᱟᱞᱟᱥᱤ ᱠᱚ ᱛᱟᱦᱮᱱᱟ, ᱵᱩᱡᱽ? ᱡᱟᱦᱟᱸᱭ ᱤᱡ ᱨᱩ ᱜᱤᱫᱽᱨᱟᱹ᱾ ᱟᱪᱪᱷᱟ, ᱢᱤᱫᱴᱟᱝ ᱠᱟᱛᱷᱟᱧ ᱠᱩᱞᱤᱭᱮᱫ ᱯᱮᱭᱟ, ᱱᱩᱠᱩ ᱚᱞᱪᱤᱠᱤ ᱤᱭᱟᱹ ᱵᱟᱞᱟ, ᱫᱩᱞᱟᱹᱲᱤᱭᱟᱹ ᱫᱚᱨᱚᱫᱤᱭᱟᱹ ᱵᱟᱞᱟ, ᱟᱪᱪᱷᱟ, ᱚᱞᱪᱤᱠᱤ ᱫᱚ ᱪᱮᱫ ᱠᱟᱱ ᱛᱟᱵᱚᱱᱟ? ᱪᱮᱫ ᱚᱞᱪᱤᱠᱤ ᱫᱚ ᱪᱮᱫ ᱠᱟᱱᱟ? ᱵᱟᱢ ᱟᱸᱡᱚᱢ ᱟᱠᱟᱫᱟ? ᱦᱮᱸ, ᱟᱫᱚ ᱞᱟᱹᱭ ᱟᱵᱚᱱ ᱢᱮ, ᱪᱮᱫ ᱠᱟᱱᱟ? ᱞᱟᱹᱭ ᱟᱵᱚᱱ ᱢᱮ, ᱪᱮᱫ ᱠᱟᱱᱟ ᱮᱱᱛᱮ? ᱚᱞᱪᱤᱠᱤ ᱫᱚ ᱪᱮᱫ? ᱟᱵᱚᱣᱟᱜ ᱢᱮᱫ ᱠᱟᱱᱟ᱾ ᱢᱮᱫ ᱠᱟᱱᱟ? ᱦᱮᱸ᱾ ᱚᱠᱚᱭᱴᱟᱜ ᱮ ᱞᱟᱹᱭ ᱠᱟᱜ ᱢᱮ ᱟᱵᱚᱣᱟᱜ ᱢᱮᱫ ᱠᱟᱱᱟ? ᱦᱳᱭ, ᱧᱮᱞ ᱢᱮ ᱪᱮᱫ ᱨᱮ ᱚᱞ ᱢᱮᱱᱟᱜᱼᱟ᱾ ᱚ, ᱟᱢᱟᱜ ᱵᱚᱞᱮ ᱢᱮᱫ ᱠᱟᱱᱟ᱾ ᱟᱪᱪᱷᱟ, ᱚᱱᱟ ᱞᱟᱦᱟ ᱫᱚ ᱪᱮᱫ ᱞᱮᱠᱟ ᱵᱚᱱ ᱛᱟᱦᱮᱸ ᱠᱟᱱᱟ? ᱚᱞᱪᱤᱠᱤ ᱞᱟᱦᱟ? ᱪᱮᱫ ᱞᱮᱠᱟᱢ ᱛᱟᱦᱮᱸ ᱞᱮᱱᱟ? ᱚᱞᱪᱤᱠᱤ ᱵᱟᱝ ᱛᱟᱦᱮᱸ ᱠᱟᱱᱟ ᱞᱟᱦᱟ ᱫᱚ? ᱦᱮᱸ? ᱜᱮᱯᱮ ᱨᱚᱲ ᱵᱟᱲᱟᱭᱟ᱾ ᱵᱟᱝ, ᱵᱟᱝ, ᱟᱢ ᱪᱮᱫ ᱛᱟᱢ ᱧᱩᱛᱩᱢ ᱞᱟᱹᱭ ᱢᱮᱥᱮ? ᱤᱧ ᱚᱠᱟᱴᱟᱜ ᱤᱧ ᱠᱩᱠᱞᱤᱧ ᱫᱚᱦᱚ ᱠᱟᱫᱟ, ᱚᱱᱟ ᱨᱮ ᱡᱚᱵᱟᱵ ᱢᱮ, ᱦᱟᱱᱟ ᱟᱞᱟᱝ ᱟᱢᱟᱜ ᱪᱮᱫ ᱛᱟᱢ ᱧᱩᱛᱩᱢ ᱟᱜᱮ ᱞᱟᱹᱭ ᱢᱮ᱾ ᱢᱮᱫ ᱮᱢ ᱞᱟᱹᱭ ᱮᱫᱟ, ᱢᱮᱫ ᱫᱚ ᱚᱱᱟ ᱞᱟᱦᱟ ᱫᱚ ᱪᱮᱫ ᱛᱟᱦᱮᱸ ᱠᱟᱱᱟ? ᱟᱸᱡᱚᱢ ᱢᱮ, ᱟᱢᱟᱜ ᱧᱩᱛᱩᱢ ᱪᱮᱫ ᱛᱟᱢ? ᱤᱧ ᱧᱩᱛᱩᱢ ᱥᱮ ᱪᱮᱫ ᱟᱢ ᱢᱚᱛᱞᱚᱵ, ᱤᱧ ᱚᱠᱟᱴᱟᱜ ᱤᱧ ᱠᱩᱠᱞᱤ ᱤᱧᱟᱹᱜ ᱧᱩᱛᱩᱢ, ᱟᱸᱡᱚᱢ ᱢᱮ, ᱤᱧᱟᱹᱜ ᱧᱩᱛᱩᱢ ᱥᱳᱥᱟᱞ ᱢᱤᱰᱤᱭᱟ ᱨᱮ ᱟᱢᱮᱢ ᱵᱟᱲᱟᱭ ᱛᱤᱧᱟ ᱡᱚᱛᱚ ᱦᱚᱲ᱾ ᱟᱢᱟᱜ ᱧᱩᱛᱩᱢ ᱞᱟᱹᱭ ᱢᱮ, ᱛᱚᱵᱮ ᱛᱚ ᱟᱢ ᱥᱟᱞᱟᱜ ᱤᱧ ᱨᱚᱲᱟ᱾ ᱤᱧ ᱫᱚ᱾ ᱤᱧᱟᱹᱜ ᱫᱚ ᱵᱟᱲᱟᱭ ᱟᱨ ᱵᱟᱝ ᱵᱟᱲᱟᱭ, ᱚᱱᱟ ᱪᱮᱫ ᱢᱚᱛᱞᱚᱵ ᱠᱟᱱᱟ? ᱤᱧ ᱚᱠᱟᱴᱟᱜ ᱠᱩᱠᱞᱤᱧ ᱫᱚᱦᱚ ᱟᱠᱟᱫᱟ, ᱠᱩᱠᱞᱤ ᱥᱟᱞᱟᱜ ᱫᱚ ᱵᱟᱝ ᱦᱩᱭᱩᱜ ᱠᱟᱱᱟ, ᱟᱢ ᱛᱚ ᱯᱨᱩᱯᱷ ᱮᱢ ᱞᱟᱜᱟᱣ ᱢᱮᱭᱟ ᱥᱳᱥᱟᱞ ᱢᱤᱰᱤᱭᱟ ᱨᱮ, ᱡᱮ ᱤᱧ ᱢᱮᱱᱫᱟᱹᱧ᱾ ᱢᱚᱝᱜᱚᱞ ᱵᱟᱹᱵᱩ, ᱮ ᱵᱟᱹᱵᱩ, ᱢᱚᱝᱜᱚᱞ ᱵᱟᱹᱵᱩ, ᱤᱧᱟᱹᱜ ᱠᱩᱠᱞᱤ ᱟᱨ ᱢᱤᱫᱴᱟᱝ ᱠᱟᱛᱷᱟ ᱟᱸᱡᱚᱢ ᱢᱮ᱾ ᱢᱚᱝᱜᱚᱞ ᱵᱟᱹᱵᱩ, ᱤᱧᱟᱹᱜ ᱟᱨ ᱢᱤᱫᱴᱟᱝ ᱠᱟᱛᱷᱟ ᱟᱸᱡᱚᱢ ᱢᱮ᱾ ᱟᱢ ᱧᱩᱛᱩᱢ ᱟᱜᱮ ᱞᱟᱹᱭ ᱞᱮᱢ᱾ ᱵᱩᱡᱽ ᱠᱮᱫᱟᱢ? ᱢᱚᱝᱜᱚᱞ ᱵᱟᱹᱵᱩ, ᱤᱧᱟᱹᱜ ᱠᱟᱛᱷᱟ ᱟᱨ ᱢᱤᱫᱴᱟᱝ ᱟᱸᱡᱚᱢ ᱞᱮᱢ᱾ ᱢᱚᱝᱜᱚᱞ ᱵᱟᱹᱵᱩ, ᱤᱧᱟᱹᱜ ᱟᱨ ᱢᱤᱫᱴᱟᱝ ᱠᱟᱛᱷᱟ ᱟᱸᱡᱚᱢ ᱞᱮᱛᱤᱧ ᱢᱮ᱾ ᱢᱮᱫ ᱠᱟᱱᱟ, ᱚᱱᱟ ᱞᱟᱦᱟ ᱫᱚ ᱛᱤᱨᱮ ᱵᱟᱝ ᱛᱟᱦᱮᱸ ᱠᱟᱱᱟ, ᱪᱤᱞᱤ ᱦᱚᱲ ᱫᱚ ᱠᱟᱱᱟ ᱠᱚ ᱛᱟᱦᱮᱸ ᱠᱟᱱᱟ? ᱟᱸᱡᱚᱢ ᱢᱮ, ᱡᱚᱱᱢᱚ ᱦᱩᱭᱱᱟ 1925 ᱨᱮ ᱚᱰᱚᱠ ᱠᱮᱫᱟ ᱚᱞ ᱪᱤᱠᱤ᱾ ᱟᱨ ᱥᱤᱫᱩ ᱠᱟᱹᱱᱦᱩ ᱢᱩᱨᱢᱩ ᱟᱸᱡᱚᱢ ᱢᱮ, ᱮᱭ ᱜᱚᱝᱠᱮ᱾ ᱛᱟᱦᱞᱮ 1855 ᱨᱮ ᱮᱭ ᱜᱚᱝᱠᱮ᱾ ᱦᱩᱞ ᱞᱮᱫᱟ ᱥᱮ ᱪᱮᱛᱟ? ᱢᱮᱫ ᱠᱟᱱᱟ, ᱢᱮᱫ ᱠᱟᱱᱟ, ᱟᱫᱚ ᱚᱱᱟ ᱜᱮ ᱪᱮᱫ ᱠᱩᱠᱞᱤᱧ ᱫᱚᱦᱚ ᱠᱟᱫᱟ᱾ ᱟᱢ ᱛᱷᱤᱨᱚᱜ ᱢᱮ, ᱟᱢ ᱛᱷᱤᱨᱚᱜ ᱢᱮ᱾ ᱞᱟᱦᱟ ᱫᱚ ᱦᱚᱲ ᱫᱚ ᱪᱤᱞᱤ ᱠᱚ ᱛᱟᱦᱮᱸ ᱠᱟᱱᱟ, ᱠᱟᱬᱟ ᱜᱮ? ᱪᱮᱫ? ᱛᱟᱦᱞᱮ ᱡᱚᱠᱷᱚᱱ ᱨᱳᱢᱟᱱ, ᱟᱸᱡᱚᱢ ᱢᱮ, ᱡᱚᱠᱷᱚᱱ ᱨᱳᱢᱟᱱ ᱵᱟᱝ ᱚᱞ ᱨᱟᱠᱟᱵ ᱠᱟᱱ, ᱛᱚᱠᱷᱚᱱ ᱩᱱᱠᱩ ᱦᱚᱸᱠᱚ ᱠᱟᱬᱟ ᱠᱚ ᱛᱟᱦᱮᱸ ᱞᱮᱱᱟ ᱠᱤ ᱛᱟᱦᱞᱮ? ᱵᱚᱠᱟ ᱪᱚᱞ ᱛᱮᱠᱚᱢ ᱠᱟᱛᱷᱟᱭᱮᱫᱟ᱾ ᱨᱳᱢᱟᱱ ᱚᱞ 2000 ᱥᱟᱞ ᱨᱮ ᱚᱰᱚᱝ ᱠᱟᱱᱟ᱾ ᱟᱫᱚ ᱟᱢ ᱢᱮᱱ ᱠᱮᱫᱟ ᱢᱮᱫ ᱠᱟᱱᱟ, ᱨᱳᱢᱟᱱ ᱟᱨ ᱫᱮᱵᱽᱱᱟᱜᱚᱨᱤ ᱫᱚ ᱡᱟᱦᱟᱱᱟᱜ ᱫᱚ ᱢᱮᱫ ᱫᱚ ᱵᱟᱝ ᱠᱟᱱᱟ, ᱥᱠᱨᱤᱯᱴ ᱠᱟᱱᱟ᱾ ᱛᱚ ᱮ ᱠᱷᱮᱯᱟ ᱪᱚᱫᱟ, ᱟᱢ ᱟᱸᱡᱚᱢ ᱢᱮ, ᱮ ᱠᱷᱮᱯᱟ ᱪᱚᱫᱟ, ᱟᱸᱡᱚᱢ ᱞᱮᱢ ᱟᱢ᱾ ᱟᱢ ᱠᱷᱮᱯᱟ ᱪᱚᱫᱟ ᱠᱟᱱᱟ ᱛᱮᱜᱮ ᱢᱮᱫ ᱮᱢ ᱧᱩᱢ ᱫᱟ᱾ ᱟᱢ ᱠᱷᱮᱯᱟ ᱪᱚᱫᱟ ᱠᱟᱱᱟᱢ, ᱟᱢ ᱠᱚᱱᱵᱷᱟᱨᱴᱮᱰ ᱥᱟᱱᱛᱟᱲ ᱫᱚ ᱵᱟᱝ ᱠᱟᱱᱟᱢ, ᱟᱢ ᱫᱚ ᱠᱷᱨᱤᱥᱪᱟᱱ ᱠᱟᱱᱟᱢ ᱞᱟᱹᱭᱟᱫ ᱢᱤᱭᱟᱹᱧ᱾ ᱠᱷᱨᱤᱥᱪᱟᱱ ᱟᱨ ᱪᱮᱫ ᱚᱱᱟ ᱥᱮ ᱢᱚᱛᱞᱚᱵ ᱫᱚ ᱵᱟᱝ ᱠᱟᱱᱟ ᱥᱠᱨᱤᱯᱴ ᱨᱮᱭᱟᱜ ᱫᱚ᱾ ᱮᱠᱫᱚᱢ ᱟᱢ ᱠᱷᱨᱤᱥᱪᱟᱱ ᱠᱟᱱᱟᱢ᱾ ᱢᱮᱫ ᱮᱢ ᱞᱟᱹᱭ ᱠᱮᱫᱟ ᱛᱚ ᱚᱱᱟ ᱞᱟᱦᱟ ᱫᱚ ᱪᱮᱫ ᱛᱟᱦᱮᱸ ᱠᱟᱱᱟ? ᱟᱢ ᱞᱟᱹᱭ ᱢᱮ, ᱟᱢ ᱢᱮᱱ ᱢᱮ ᱡᱮ ᱠᱚᱱᱵᱷᱟᱨᱴᱮᱰ ᱥᱟᱱᱛᱟᱲ ᱠᱟᱹᱱᱟᱹᱧ ᱥᱮ ᱵᱟᱝ, ᱚᱱᱠᱟ ᱢᱮᱱ ᱢᱮ ᱟᱢ ᱠᱟᱛᱷᱟ᱾ ᱠᱚᱱᱵᱷᱟᱨᱴᱮᱰ ᱵᱟᱠᱚ ᱢᱮᱱᱟ, ᱱᱚᱜᱼᱚ ᱱᱟ ᱚᱞ ᱪᱤᱠᱤ ᱵᱟᱞᱟ ᱫᱚ ᱚᱞ ᱪᱤᱠᱤ ᱨᱮᱭᱟᱜ ᱮᱢ ᱠᱟᱛᱷᱟ ᱩᱴᱷᱟᱹᱣ ᱠᱟᱫᱟ, ᱩᱱᱠᱩ ᱫᱚ ᱟᱫᱚ ᱦᱤᱱᱫᱤ ᱛᱮ ᱵᱟᱠᱚ ᱢᱮᱱᱟ, ᱫᱷᱚᱨᱚᱢ ᱨᱮ ᱨᱟᱹᱱᱰᱤ ᱨᱚᱱᱟ ᱥᱩᱨᱩ, ᱚᱱᱟ ᱫᱚ ᱨᱟᱹᱱᱰᱤ ᱨᱚᱱᱟᱢ ᱥᱩᱨᱩ ᱠᱮᱫᱟ ᱟᱢ ᱫᱚ᱾ ᱛᱚ ᱚᱱᱟ ᱜᱮᱛᱚ, ᱚᱱᱟ ᱢᱟᱱᱮ ᱟᱯᱮᱭᱟᱜ, ᱟᱸᱡᱚᱢ ᱢᱮ, ᱟᱯᱮᱭᱟᱜ ᱚᱱᱟ ᱡᱮ ᱵᱟᱭᱵᱮᱞ ᱪᱟᱵᱟᱜ ᱛᱟᱯᱮᱭᱟ ᱛᱚ, ᱚᱱᱟ ᱡᱚᱱᱱᱮ ᱜᱮᱛᱚᱢ ᱢᱮᱱ ᱦᱚᱪᱚᱭᱮᱫᱟ᱾ ᱚᱱᱟ ᱵᱟᱭᱵᱮᱞ ᱪᱟᱵᱟᱜ ᱛᱟᱢᱟ ᱛᱚ, ᱚᱱᱟᱢ ᱪᱤᱱᱛᱟᱹᱭᱮᱫᱟ᱾ ᱪᱮᱫ ᱮᱢ ᱪᱤᱱᱛᱟᱹᱭᱮᱫᱟ? ᱟᱯᱮ ᱫᱷᱚᱨᱚᱢ ᱨᱮ ᱨᱟᱹᱱᱰᱤ ᱨᱚᱱᱟ᱾ ᱛᱚ ᱚᱱᱟ ᱜᱮᱛᱚ ᱢᱮᱱ ᱦᱩᱭᱩᱜ ᱠᱟᱱᱟ, ᱟᱢᱟᱜ ᱚᱱᱟ ᱵᱟᱭᱵᱮᱞ ᱪᱟᱵᱟᱜ ᱛᱟᱢᱟ, ᱤᱱᱟᱹ ᱠᱷᱟᱹᱛᱤᱨ ᱛᱮᱜᱮ ᱛᱚ ᱚᱱᱟ ᱫᱚᱢ ᱢᱮᱱ ᱦᱚᱪᱚᱭᱮᱫᱟ᱾ ᱚᱱᱟ ᱫᱷᱚᱨᱚᱢ ᱨᱮ ᱨᱟᱹᱱᱰᱤ ᱨᱟᱜ ᱟᱨᱦᱚᱸ ᱮᱦᱚᱵ ᱠᱮᱫᱟ, ᱵᱟᱝ ᱴᱷᱤᱠ ᱜᱮ ᱤᱧ ᱫᱚᱧ ᱢᱮᱱᱟ, ᱚᱱᱟ ᱠᱚ ᱢᱮᱱᱟ ᱚᱞ ᱪᱤᱠᱤ ᱨᱮᱱ ᱟᱢ ᱢᱮᱱ ᱢᱮ ᱡᱮ ᱟᱢ ᱠᱟᱬᱟ ᱵᱷᱚᱠᱛᱟ ᱫᱚ ᱚᱞ ᱪᱤᱠᱤ ᱞᱤᱯᱤ ᱨᱮᱭᱟᱜ ᱟᱢ ᱠᱚᱱᱵᱷᱟᱨᱴᱮᱰ ᱥᱟᱱᱛᱟᱲ ᱠᱟᱱᱟᱢ ᱥᱮ ᱵᱟᱝ, ᱞᱟᱹᱭ ᱢᱮ ᱢᱟ᱾ ᱵᱟᱵᱟ, ᱟᱢ ᱠᱚᱱᱵᱷᱟᱨᱴᱮᱰ ᱥᱟᱱᱛᱟᱲ ᱠᱟᱱᱟᱢ ᱥᱮ ᱵᱟᱝ, ᱞᱟᱹᱭ ᱢᱮ᱾ ᱦᱮᱸ? ᱱᱩᱭ ᱤᱥᱟᱹᱭ ᱠᱟᱱᱟ, ᱱᱩᱭ ᱯᱷᱟᱞᱱᱟ ᱠᱟᱱᱟ, ᱱᱩᱭ ᱛᱩᱠᱟᱹ ᱠᱟᱱᱟ᱾ ᱮᱠᱫᱚᱢ ᱠᱟᱱᱟᱢ ᱟᱢ᱾ ᱟᱵᱟᱨ ᱠᱩᱞᱤᱭᱮᱫ ᱢᱮᱠᱷᱟᱱ ᱢᱮᱫ ᱠᱟᱱ ᱠᱷᱟᱡ ᱫᱚ ᱚᱱᱟ ᱞᱟᱦᱟ ᱫᱚ ᱪᱤᱞᱤ ᱠᱚ ᱛᱟᱦᱮᱸ ᱠᱟᱱᱟ ᱦᱚᱲ ᱫᱚ? ᱪᱤᱞᱤ ᱦᱚᱲ ᱵᱚᱱ ᱛᱟᱦᱮᱸ ᱞᱮᱱᱟ? ᱦᱚᱲ ᱵᱚᱱ ᱛᱟᱦᱮᱸ ᱞᱮᱱᱟ? ᱠᱟᱬᱟ ᱪᱚᱫᱟ ᱵᱮᱲᱟ᱾ ᱦᱚᱲ ᱵᱚᱱ ᱛᱟᱦᱮᱸ ᱞᱮᱱᱟ, ᱦᱚᱲ, ᱦᱚᱲ᱾ ᱵᱩᱡᱽ ᱠᱮᱫᱟᱢ? ᱢᱟᱛᱷᱟ ᱫᱚ ᱟᱢ ᱞᱮ ᱟᱨᱚ ᱞᱮ, ᱟᱸᱡᱚᱢ ᱢᱮ, ᱢᱟᱛᱷᱟ ᱫᱚ ᱟᱨᱚ ᱞᱮ ᱠᱷᱟᱨᱟᱯ ᱛᱟᱢᱟ, ᱟᱨᱚ ᱞᱮ ᱵᱚᱞᱚ ᱠᱟᱱᱟ, ᱧᱮᱞ ᱢᱮ ᱛᱤᱱᱟᱹᱜ ᱜᱟᱱ ᱦᱟᱸᱜ ᱚᱸᱰᱮ᱾ ᱟᱨᱮ ᱵᱚᱞᱚ, ᱚᱱᱟ ᱥᱟᱢ ᱵᱞᱮᱠ ᱵᱳᱨᱰ ᱨᱮ, ᱥᱟᱢ ᱯᱟᱴ ᱨᱮ ᱚᱞ ᱟᱠᱟᱫ, ᱚᱱᱟ ᱥᱮ ᱪᱮᱫ ᱢᱚᱛᱞᱚᱵ? ᱵᱞᱮᱠ ᱵᱳᱨᱰ ᱢᱟᱱᱮ ᱮᱵᱟᱨ ᱥᱠᱩᱞ ᱨᱮ ᱪᱟᱹᱞᱩᱜᱼᱟ, ᱥᱠᱩᱞ ᱨᱮ ᱞᱟᱹᱭᱟᱫ ᱢᱮᱭᱟ᱾ ᱦᱮᱸ, ᱡᱟᱦᱟᱸ ᱥᱴᱮᱥᱚᱱ ᱚᱞ ᱟᱠᱟᱫ ᱚᱱᱟ ᱥᱮ ᱪᱮᱫ? ᱦᱮᱸ᱾ ᱚᱱᱟ ᱫᱚ ᱪᱮᱫ? ᱚ ᱵᱟᱵᱟ᱾ ᱚᱱᱟ ᱜᱮᱛᱚᱧ ᱢᱮᱱᱫᱟ᱾ ᱚᱱᱟ ᱜᱮᱛᱚᱧ ᱢᱮᱱᱫᱟ᱾ ᱫᱩᱣᱟᱹᱨ ᱨᱮ ᱚᱞ ᱢᱮ, ᱚᱱᱟ ᱥᱮ ᱪᱮᱫ ᱢᱚᱛᱞᱚᱵ? ᱟᱯᱮ ᱫᱚ ᱚᱱᱟ ᱡᱤᱥᱩ ᱢᱟᱹᱥᱤ ᱪᱷᱟᱲᱟ ᱮᱴᱟᱜ ᱫᱚ ᱵᱟᱯᱮ ᱵᱟᱲᱟᱭ ᱛᱚ, ᱟᱨ ᱪᱮᱫ ᱤᱧ ᱢᱮᱱᱟ? ᱚᱠᱚᱭᱴᱟᱜ ᱡᱤᱥᱩ ᱢᱟᱹᱥᱤ ᱥᱮ ᱫᱷᱚᱨᱚᱢ ᱨᱮᱭᱟᱜ ᱠᱟᱛᱷᱟ ᱩᱴᱷᱟᱹᱣ ᱫᱟ, ᱥᱠᱨᱤᱯᱴ ᱨᱮ, ᱤᱭᱟᱹ ᱨᱮ, ᱫᱷᱚᱨᱚᱢ ᱨᱮᱭᱟᱜ ᱠᱟᱛᱷᱟ ᱠᱚ ᱩᱴᱷᱟᱹᱣ ᱫᱟ? ᱤᱧ ᱢᱮᱱᱫᱟ, ᱤᱧ᱾ ᱟᱫᱚ ᱚᱱᱮ ᱪᱮ ᱢᱮᱱᱮᱫ ᱠᱟᱱ, ᱟᱫᱚ ᱫᱷᱚᱨᱚᱢ ᱨᱮᱭᱟᱜ ᱨᱟᱹᱱᱰᱤ ᱨᱚᱱᱟ ᱛᱩᱢ ᱨᱚᱛᱮ ᱨᱮᱦᱚ᱾ ᱟᱢ ᱠᱟᱱᱟᱢ ᱠᱤ, ᱟᱢ ᱤᱥᱟᱹᱭ ᱠᱟᱱᱟᱢ ᱮᱠᱫᱚᱢ? ᱟᱪᱪᱷᱟ, ᱤᱧ ᱠᱩᱞᱤ ᱢᱮᱭᱟ, ᱦᱮᱸ᱾ ᱟᱢ ᱥᱟᱹᱵᱤᱛ ᱢᱮ, ᱟᱪᱪᱷᱟ, ᱡᱟᱦᱟᱱ ᱥᱠᱨᱤᱯᱴ ᱜᱮ ᱫᱷᱚᱨᱚᱢ ᱛᱩᱞᱩᱡ ᱚᱱᱟ ᱡᱚᱱᱚᱲᱟᱣ ᱛᱟᱦᱮᱱ ᱠᱟᱱᱟ, ᱢᱟᱥᱮ ᱥᱟᱹᱵᱤᱛ ᱢᱮ᱾ ᱟᱢ ᱤᱥᱟᱹᱭ ᱠᱟᱱᱟᱢ ᱥᱮ ᱵᱟᱝ, ᱟᱢ ᱞᱟᱹᱭ ᱞᱮᱢ᱾ ᱠᱟᱱᱟᱧ ᱥᱮ ᱵᱟᱹᱧ ᱠᱟᱱᱟ, ᱚᱱᱟ ᱥᱮ ᱪᱮᱫ ᱢᱚᱛᱞᱚᱵ ᱠᱟᱱᱟ? ᱟᱢ ᱠᱟᱱᱟᱢ ᱥᱮ ᱵᱟᱝ, ᱞᱟᱹᱭ ᱞᱮᱢ ᱟᱜᱮ᱾ ᱟᱢ ᱟᱨᱮ ᱤᱧ ᱠᱩᱞᱤ, ᱟᱢ ᱞᱟᱹᱭ ᱢᱮᱥᱮ, ᱟᱢ ᱫᱷᱚᱨᱚᱢ ᱛᱩᱞᱩᱡ ᱡᱚᱲᱟᱣ ᱢᱮᱱᱟᱜ ᱠᱷᱟᱱ ᱫᱚ ᱞᱟᱹᱭ ᱢᱮ᱾ ᱟᱢ ᱫᱚ ᱞᱟᱦᱟ᱾ ᱟᱢ ᱞᱟᱦᱟᱛᱮ ᱞᱟᱹᱭ ᱢᱮ, ᱤᱥᱟᱹᱭ ᱠᱟᱱᱟᱢ ᱥᱮ ᱵᱟᱝ? ᱚᱞ ᱪᱤᱠᱤ ᱨᱮᱭᱟᱜ ᱜᱟᱞᱢᱟᱨᱟᱣ ᱦᱩᱭᱩᱜ ᱠᱟᱱᱟ, ᱫᱷᱚᱨᱚᱢ ᱨᱮ ᱫᱚ ᱦᱮᱸ᱾ ᱜᱟᱞᱢᱟᱨᱟᱣ ᱟᱹᱜᱩᱭᱮᱫᱟ ᱱᱚᱰᱮ ᱫᱚ᱾ ᱠᱟᱱᱟᱭ ᱥᱮ ᱵᱟᱝ ᱠᱟᱱᱟᱭ ᱦᱚᱲ, ᱟᱢ ᱫᱷᱚᱨᱚᱢ ᱛᱩᱞᱩᱡ ᱚᱱᱟ ᱢᱮᱱᱟᱜᱼᱟ ᱥᱮ ᱵᱟᱹᱱᱩᱜᱼᱟ, ᱦᱮᱸ ᱥᱮ ᱵᱟᱝ ᱨᱚᱲ ᱢᱮ, ᱤᱱᱟᱹ ᱵᱟᱢ ᱨᱚᱲ ᱫᱟᱲᱮᱭᱟᱜ ᱠᱟᱱᱟ᱾ ᱛᱚ ᱟᱢ ᱛᱚ ᱠᱩᱞᱤᱭᱮᱫ ᱢᱤᱭᱟᱹᱧ, ᱤᱧ ᱡᱮᱢᱚᱱ ᱠᱩᱞᱤ ᱠᱟᱱᱟ, ᱟᱢ ᱦᱚᱸᱧ ᱠᱩᱞᱤᱭᱮᱫ ᱢᱮᱭᱟ᱾ ᱤᱧ ᱠᱩᱞᱤᱭᱮᱫ ᱢᱮᱭᱟ, ᱟᱢᱮᱢ ᱠᱩᱞᱤ ᱠᱤᱫᱤᱧᱟ, ᱤᱧ ᱠᱩᱞᱤᱧ ᱢᱮ, ᱤᱧᱟᱹᱜ ᱡᱚᱵᱟᱵ ᱤᱢᱟᱹᱧ ᱢᱮ, ᱤᱧ ᱞᱟᱹᱭ ᱟᱢᱟ ᱛᱚᱵᱮ ᱤᱧ ᱚᱠᱟᱴᱟᱜ ᱫᱷᱚᱨᱚᱢ ᱨᱮᱱ ᱠᱟᱱᱟ ᱥᱮ ᱵᱟᱝ ᱠᱟᱹᱱᱟᱹᱧ᱾ ᱚᱱᱮ ᱛᱚᱧ ᱞᱟᱹᱭᱟᱫ ᱢᱮ᱾ ᱞᱟᱹᱭ ᱢᱮ, ᱡᱟᱦᱟᱱᱟᱜ ᱞᱤᱯᱤ ᱨᱮᱭᱟᱜ ᱥᱟᱹᱜᱟᱹᱭ, ᱡᱟᱦᱟᱸ ᱞᱤᱯᱤ ᱨᱮᱭᱟᱜ ᱥᱟᱹᱜᱟᱹᱭ ᱜᱮ ᱫᱷᱚᱨᱚᱢ ᱛᱩᱞᱩᱡ ᱢᱮᱱᱟᱜᱼᱟ ᱥᱮ ᱵᱟᱝ, ᱦᱮᱸ ᱥᱮ ᱵᱟᱝ, ᱠᱷᱟᱹᱞᱤ ᱦᱮᱸ ᱟᱨ ᱵᱟᱝᱠᱷᱟᱱ ᱵᱟᱝ ᱨᱚᱲ ᱢᱮ᱾ ᱴᱷᱤᱠ᱾ ᱭᱮᱥ ᱚᱨ ᱱᱳ ᱨᱮ ᱡᱟᱦᱟᱸᱴᱟᱜ ᱜᱮ ᱨᱚᱲ ᱢᱮ, ᱤᱧ ᱞᱟᱹᱭ ᱟᱢᱟ ᱚᱠᱟᱴᱟᱜ ᱫᱷᱚᱨᱚᱢ ᱨᱮᱱ ᱠᱟᱹᱱᱟᱹᱧ᱾ ᱟᱢ ᱤᱧᱟᱹᱜ ᱠᱟᱛᱷᱟ ᱫᱚ ᱵᱟᱢ ᱟᱸᱡᱚᱢ ᱮᱫᱟ, ᱟᱢᱟᱜ ᱠᱟᱛᱷᱟ ᱤᱧᱮᱢ ᱟᱸᱡᱚᱢ ᱦᱚᱪᱚᱧ ᱠᱟᱱᱟ, ᱦᱮᱸ ᱥᱮ ᱵᱟᱝ? ᱟᱢ ᱡᱚᱵᱟᱵ ᱮᱢ ᱞᱟᱦᱟᱣᱟᱹᱧ ᱢᱮ, ᱤᱱᱟᱹ ᱠᱟᱛᱮ ᱟᱢᱟᱜ ᱡᱚᱵᱟᱵ ᱟᱢ ᱤᱧ ᱞᱟᱦᱟ ᱡᱚᱵᱟᱵ ᱤᱢᱟᱹᱧ ᱢᱮ᱾ ᱟᱢ ᱫᱷᱚᱨᱚᱢ ᱨᱮᱭᱟᱜ ᱛᱩᱞᱱᱟ, ᱟᱢ ᱠᱚᱱᱵᱷᱟᱨᱴᱮᱰ ᱥᱟᱱᱛᱟᱲ ᱠᱟᱱᱟᱢ ᱥᱮ ᱵᱟᱝ? ᱚᱱᱟ ᱫᱚ ᱠᱟᱱᱟ, ᱛᱚᱵᱮ ᱟᱫᱚ ᱚᱠᱚᱭ ᱠᱚᱱᱵᱷᱟᱨᱴ ᱥᱟᱱᱛᱟᱲ ᱠᱟᱱᱟᱭ ᱵᱟᱝ ᱠᱟᱱᱟᱭ, ᱡᱚᱛᱚ ᱥᱟᱱᱛᱟᱲ ᱜᱮᱠᱚ ᱵᱤᱨᱳᱫᱷ ᱮᱫᱟ ᱠᱚ᱾ ᱟᱢ ᱫᱚ ᱱᱤᱛᱚᱜ ᱢᱮᱫ ᱯᱩᱥᱟᱹᱲᱟᱢ ᱠᱟᱱᱟ, ᱟᱢ ᱫᱚ ᱱᱤᱛᱚᱜ ᱚᱞ ᱪᱤᱠᱤ ᱯᱟᱲᱦᱟᱣ ᱠᱟᱛᱮ, ᱚᱱᱟ ᱞᱟᱦᱟ ᱫᱚ ᱢᱮᱫ ᱫᱚ ᱵᱟᱝ ᱛᱟᱦᱮᱸ ᱠᱟᱱ ᱛᱟᱢᱟ ᱟᱢᱟᱜ ᱫᱚ᱾ ᱟᱸᱡᱚᱢ ᱢᱮ, ᱟᱸᱡᱚᱢ ᱢᱮ, ᱚᱠᱚᱭᱴᱟᱜ ᱠᱟᱱᱟ ᱟᱢᱟᱜ ᱠᱟᱛᱷᱟ ᱦᱮᱡ ᱠᱟᱱᱟ, ᱠᱚᱱᱵᱷᱟᱨᱴᱮᱰ ᱠᱟᱱᱟ ᱥᱟᱱᱛᱟᱲ ᱠᱟᱱᱟ᱾ ᱦᱮᱸ, ᱢᱟ᱾ ᱯᱨᱩᱯᱷ ᱢᱮ ᱟᱢ ᱥᱠᱨᱤᱯᱴ ᱨᱮᱭᱟᱜ ᱠᱟᱱᱮᱠᱥᱚᱱ, ᱨᱤᱞᱮᱥᱚᱱ ᱟᱢ ᱫᱷᱚᱨᱚᱢ ᱛᱩᱞᱩᱡ ᱢᱮᱱᱟᱜ, ᱯᱨᱩᱯᱷ ᱢᱮ ᱪᱚᱞᱚ᱾ ᱪᱤᱠᱟᱹ ᱫᱚ ᱵᱟᱝ, ᱧᱮᱞ ᱢᱮ, ᱡᱚᱛᱚ ᱡᱟᱦᱟᱸ ᱛᱤᱱᱟᱹᱜ ᱤᱥᱟᱹᱭ ᱢᱮᱱᱟᱜ ᱠᱚ, ᱡᱮ ᱢᱟᱱᱮ ᱨᱳᱢᱟᱱ ᱛᱮᱜᱮ ᱠᱚ ᱩᱱᱠᱩᱣᱟᱜ ᱫᱚ ᱤᱭᱟᱹ ᱠᱟᱱ ᱛᱟᱠᱚᱣᱟ᱾ ᱚ, ᱢᱚᱛᱞᱚᱵ ᱨᱳᱢᱟᱱ ᱠᱟᱱᱟ ᱥᱮ ᱵᱟᱝ? ᱠᱚ ᱫᱚ ᱚᱠᱟ, ᱢᱟᱱ ᱞᱤᱭᱟ ᱠ ᱠᱟᱱᱟ, ᱴᱷᱤᱠ ᱜᱮᱭᱟ, ᱟᱲᱟᱝ ᱠ ᱠᱟᱱᱟ, ᱱᱚᱣᱟ ᱫᱚ ᱫᱷᱚᱨᱚᱢ ᱛᱩᱞᱩᱡ ᱚᱠᱟ ᱞᱮᱠᱟ ᱢᱮᱱᱟᱜᱼᱟ? ᱨᱳᱢᱟᱱ ᱡᱟᱦᱟᱸᱭᱟᱜ ᱵᱮᱵᱚᱦᱟᱨ ᱠᱟᱱ ᱛᱟᱠᱚᱣᱟ, ᱩᱱᱠᱩ ᱠᱷᱨᱤᱥᱪᱟᱱ ᱠᱟᱱᱟ ᱠᱚ ᱥᱮ ᱵᱟᱝ, ᱚᱱᱟ ᱞᱟᱹᱭ ᱢᱮ ᱟᱢ᱾ ᱨᱳᱢᱟᱱ ᱫᱚ ᱚᱠᱚᱭ ᱵᱮᱱᱟᱣ ᱠᱟᱱᱟ ᱢᱟᱥᱮ? ᱟᱪᱪᱷᱟ, ᱨᱳᱢᱟᱱ ᱥᱠᱨᱤᱯᱴ ᱢᱟᱥᱮ ᱞᱟᱹᱭ ᱢᱮ᱾ ᱚᱱᱟ ᱫᱚ ᱵᱟᱝ, ᱤᱧ ᱡᱟᱦᱟᱸᱧ ᱠᱩᱞᱤᱭᱮᱫ ᱢᱮ, ᱚᱱᱟ ᱞᱟᱹᱭ ᱞᱮᱢ ᱟᱜᱮ᱾ ᱨᱳᱢᱟᱱ ᱢᱟ ᱢᱩᱥᱞᱟᱹ ᱦᱚᱸᱠᱚ ᱵᱮᱣᱦᱟᱨᱮᱫ ᱠᱟᱱ ᱛᱩᱨᱠᱤ ᱨᱮ, ᱤᱥᱟᱹᱭ ᱠᱟᱱᱟ ᱠᱚ᱾ ᱛᱚ ᱤᱧᱟᱹᱜ ᱠᱟᱛᱷᱟ ᱟᱸᱡᱚᱢ ᱞᱮ, ᱟᱠᱚ ᱠᱤᱱᱛᱩ ᱟᱠᱚ ᱱᱤᱡᱮᱨ ᱟᱸᱡᱚᱢ ᱢᱮ᱾ ᱤᱥᱟᱹᱭ ᱠᱟᱱᱟ ᱠᱚ᱾ ᱩᱱᱠᱩᱣᱟᱜ ᱫᱚ ᱠᱤᱱᱛᱩ ᱟᱸᱡᱚᱢ ᱢᱮ, ᱩᱱᱠᱩᱣᱟᱜ ᱨᱮᱫᱚ, ᱩᱱᱠᱩᱣᱟᱜ ᱱᱤᱡᱮᱨᱟᱜ ᱫᱚ ᱟᱨᱵᱤ ᱢᱮᱱᱟᱜ ᱜᱮᱭᱟ, ᱚᱱᱟ ᱫᱚ ᱫᱚᱦᱚᱭ ᱜᱮᱭᱟ ᱠᱚ, ᱵᱩᱡᱽ ᱠᱮᱫᱟᱢ? ᱟᱢᱟᱜ ᱞᱚᱡᱤᱠ ᱫᱚ ᱪᱮᱫ ᱦᱚᱸ ᱵᱟᱝ ᱠᱟᱱᱟ᱾ ᱟᱢ ᱢᱮᱱᱫᱟ ᱨᱳᱢᱟᱱ ᱚᱠᱚᱭᱴᱟᱜ ᱚᱞ, ᱩᱱᱠᱩ ᱫᱚ ᱤᱥᱟᱹᱭ ᱠᱟᱱᱟ ᱠᱚ᱾ ᱛᱚ ᱟᱢᱟᱜ ᱦᱚᱸ ᱞᱚᱡᱤᱠ ᱫᱚ ᱵᱟᱝ ᱠᱟᱱᱟ, ᱵᱩᱡᱽ ᱠᱮᱫᱟᱢ? ᱟᱢᱟᱜ ᱞᱚᱡᱤᱠ ᱜᱮ ᱟᱢᱟᱜ ᱡᱷᱚᱲᱟ ᱵᱷᱩᱜᱟᱹᱜ ᱨᱮ ᱵᱚᱞᱚᱜ ᱠᱟᱱ ᱠᱷᱟᱱ ᱫᱚ ᱪᱮᱫ ᱮᱢ ᱟᱹᱭᱠᱟᱹᱣ ᱮᱫᱟ? ᱟᱢ ᱟᱢᱟᱜ ᱱᱤᱡᱮᱨ ᱞᱚᱡᱤᱠ ᱵᱟᱢ ᱵᱩᱡᱽ ᱫᱟ᱾ ᱤᱧ ᱡᱟᱦᱟᱸ ᱯᱨᱚᱛᱷᱚᱢ ᱵᱷᱟᱥᱟ ᱛᱤᱧ᱾ ᱦᱤᱱᱫᱩ ᱠᱟᱱᱟᱢ, ᱥᱚᱱᱟᱛᱚᱱ ᱠᱟᱱᱟᱢ᱾ ᱚᱱᱟ ᱨᱮᱜᱮ ᱵᱚᱞᱚᱜ ᱠᱟᱱ ᱥᱟᱱᱛᱟᱲ ᱫᱚ ᱵᱟᱝ ᱠᱟᱱᱟᱢ ᱟᱢ ᱫᱚ᱾ ᱤᱧᱟᱹᱜ ᱠᱟᱛᱷᱟ ᱟᱸᱡᱚᱢ ᱞᱮᱢ᱾ ᱠᱚ ᱵᱮᱣᱦᱟᱨᱚᱜ ᱠᱟᱱᱟ ᱤᱥᱟᱹᱭ᱾ ᱞᱟᱹᱭ ᱠᱚ ᱛᱩᱨᱠᱤ ᱨᱮᱱ ᱩᱱᱠᱩ ᱢᱩᱥᱞᱟᱹ, ᱩᱱᱠᱩ ᱫᱚᱠᱚ ᱤᱥᱟᱹᱭ ᱠᱟᱱᱟ᱾ ᱛᱩᱨᱠᱤ ᱟᱠᱚ ᱱᱤᱡᱮ, ᱢᱩᱥᱞᱟᱹ ᱤᱥᱟᱹᱭ ᱠᱟᱱᱟ ᱠᱚ᱾ ᱟᱸᱡᱚᱢ ᱢᱮ, ᱟᱠᱚᱣᱟᱜ ᱱᱤᱡᱮᱨ ᱵᱷᱟᱥᱟ ᱢᱮᱱᱟᱜᱼᱟ᱾ ᱟᱨ ᱟᱞᱮ ᱫᱚ ᱪᱮᱫ ᱞᱮ ᱨᱚᱲ ᱮᱫᱟ? ᱟᱞᱮ ᱤᱝᱞᱤᱥ ᱫᱚ ᱦᱩᱭᱩᱜ ᱠᱟᱱᱟ, ᱤᱝᱞᱤᱥ ᱫᱚ ᱠᱤᱱᱛᱩ ᱞᱟᱥᱴ ᱟᱢ ᱫᱚ ᱚᱱᱟ ᱥᱮᱬᱟ ᱜᱮ ᱞᱟᱜᱟᱣ ᱢᱮᱭᱟ ᱡᱟᱥᱴ᱾ ᱟᱨᱮ, ᱟᱢᱮᱢ ᱢᱮᱱ ᱠᱮᱫᱟ, ᱵᱟ, ᱥᱮᱬᱟ ᱞᱟᱜᱟᱣ ᱛᱟᱢᱟ, ᱟᱢ ᱫᱚ ᱠᱷᱨᱤᱥᱴᱟᱱ ᱠᱟᱱᱟᱢ, ᱟᱢ ᱫᱚ ᱠᱷᱨᱤᱥᱴᱟᱱ ᱠᱟᱱᱟᱢ, ᱟᱢ ᱫᱚ ᱯᱟᱠᱠᱟ ᱠᱷᱨᱤᱥᱴᱟᱱ ᱠᱟᱱᱟᱢ ᱮᱠᱫᱚᱢ᱾ ᱤᱧ ᱛᱚ ᱟᱢᱟᱜ ᱞᱚᱡᱤᱠ ᱜᱮ ᱟᱢᱟᱜ ᱛᱷᱟᱲᱟ ᱨᱮ ᱴᱷᱮᱞᱟ ᱟᱫᱮᱨ ᱠᱮᱫᱟ, ᱟᱫᱚ ᱪᱟᱬ ᱮᱢ ᱟᱹᱭᱠᱟᱹᱣ ᱮᱫᱟ᱾ ᱢᱟᱥᱮ ᱞᱟᱹᱭ ᱢᱮ, ᱟᱸᱡᱚᱢ ᱢᱮ, ᱟᱸᱡᱚᱢ ᱢᱮ, ᱮᱭ, ᱟᱸᱡᱚᱢ ᱞᱮᱢ, ᱟᱸᱡᱚᱢ ᱞᱮᱢ, ᱜᱚᱝᱠᱮ, ᱟᱸᱡᱚᱢ ᱞᱮᱢ, ᱵᱩᱡᱽ ᱫᱟᱢ, ᱟᱸᱡᱚᱢ ᱞᱮᱢ᱾ ᱤᱥᱟᱹᱭ ᱠᱟᱱᱟ ᱠᱚ ᱩᱱᱠᱩ? ᱟᱸᱡᱚᱢ ᱞᱮᱢ᱾ ᱯᱨᱚᱛᱛᱮᱠᱴᱤ ᱫᱤᱥᱚᱢ ᱨᱮᱜᱮ ᱤᱝᱞᱤᱥ ᱫᱚ ᱞᱟᱥᱴ ᱤᱭᱟᱹ ᱫᱚ ᱛᱟᱦᱮᱱ ᱛᱟᱠᱚ ᱜᱮ, ᱱᱮᱥᱱᱟᱞ ᱵᱷᱟᱥᱟ ᱫᱚ᱾ ᱵᱩᱡᱽ ᱠᱮᱫᱟᱢ? ᱵᱷᱟᱥᱟ ᱨᱮᱭᱟᱜ ᱫᱚ ᱵᱟᱵᱚᱱ ᱤᱫᱤᱭᱮᱫᱟ, ᱥᱠᱨᱤᱯᱴ ᱵᱟᱵᱚᱫ ᱛᱮ ᱪᱟᱞᱟᱜ ᱠᱟᱱᱟ ᱱᱤᱛᱚᱜ᱾ ᱟᱢᱟᱜ ᱞᱚᱡᱤᱠ ᱜᱮ, ᱚᱠᱚᱭᱴᱟᱜ ᱨᱳᱢᱟᱱ ᱵᱮᱣᱦᱟᱨᱟ ᱩᱱᱤ ᱫᱚ ᱤᱥᱟᱹᱭ ᱠᱟᱱᱟᱭ᱾ ᱵᱟᱝ᱾ ᱵᱷᱟᱥᱟ ᱥᱮᱫ ᱮᱢ ᱤᱫᱤᱭᱮᱫᱟ, ᱤᱝᱞᱤᱥ ᱥᱮᱫ ᱪᱤᱠᱟᱭᱮᱫᱟ? ᱤᱧᱟᱹᱜ ᱠᱟᱛᱷᱟ ᱟᱸᱡᱚᱢ ᱞᱮᱢ᱾ ᱚᱠᱚᱭᱴᱟᱜ ᱢᱟᱱᱮ ᱵᱮᱣᱦᱟᱨ ᱮᱫᱟ ᱤᱝᱞᱤᱥ? ᱤᱧᱟᱹᱜ ᱠᱟᱛᱷᱟ ᱟᱸᱡᱚᱢ ᱞᱮᱢ᱾ ᱨᱳᱢᱟᱱ, ᱦᱮᱸ? ᱨᱳᱢᱟᱱ ᱛᱚ ᱛᱩᱨᱠᱤ ᱨᱮᱱ ᱦᱚᱲ, ᱛᱩᱨᱠᱤᱭᱟᱹ ᱱᱤᱛᱚᱜ ᱫᱚᱠᱚ ᱢᱮᱛᱟᱜ ᱠᱟᱱᱟ᱾ ᱛᱩᱨᱠᱤ ᱱᱤᱡᱮᱨ ᱵᱷᱟᱥᱟ ᱛᱮᱠᱚ ᱠᱚᱨᱟᱣ, ᱯᱟᱲᱦᱟᱣ ᱜᱮᱭᱟ ᱛᱚ᱾ ᱟᱨ ᱚᱠᱚᱭ ᱯᱟᱲᱦᱟᱣ ᱛᱟᱦᱮᱱ ᱠᱚ ᱥᱮ ᱵᱟᱝ? ᱪᱮᱫ ᱛᱮ ᱯᱟᱲᱦᱟᱣ? ᱦᱮᱸ? ᱚᱠᱚᱭ ᱫᱚ ᱩᱱᱤ ᱱᱤᱡᱮᱨ ᱵᱷᱟᱥᱟ ᱛᱮ ᱯᱟᱲᱦᱟᱣ, ᱟᱢ ᱥᱠᱨᱤᱯᱴ ᱨᱮᱭᱟᱜ ᱛᱩᱨᱠᱤ ᱟᱡ ᱱᱤᱡᱮᱨ ᱟᱨᱵᱤ ᱵᱷᱟᱥᱟ ᱛᱮ ᱯᱟᱲᱦᱟᱜ ᱜᱮᱭᱟ, ᱵᱩᱡᱽ ᱠᱮᱫᱟᱢ? ᱵᱟᱲᱟᱭ ᱜᱮᱭᱟᱢ᱾ ᱛᱚᱵᱮ ᱡᱟᱹᱱᱤᱡ ᱤᱝᱞᱤᱥ ᱛᱮ ᱯᱟᱲᱦᱟᱜᱼᱟ᱾ ᱫᱚ ᱵᱟᱢ ᱵᱟᱲᱟᱭᱟ ᱟᱨ ᱵᱷᱚᱠᱛᱟᱱᱚᱜ ᱠᱟᱱᱟ ᱵᱚᱞᱮ, ᱚᱞᱪᱤᱠᱤ ᱵᱷᱚᱠᱛᱟ᱾ ᱚᱱᱟ ᱞᱟᱸᱫᱟ ᱛᱟᱠᱚ ᱫᱚ ᱵᱟᱝ ᱛᱟᱦᱮᱱ ᱛᱟᱢᱟ ᱟᱫᱚ, ᱵᱩᱡᱽ ᱠᱮᱫᱟᱢ? ᱦᱮᱸ, ᱵᱟᱝ ᱛᱟᱦᱮᱱᱟ᱾ ᱵᱩᱡᱽ? ᱚᱱᱟ ᱠᱚᱫᱚ ᱟᱞᱮᱭᱟᱜ ᱫᱚ ᱛᱟᱦᱮᱱ ᱜᱮᱭᱟ᱾ ᱦᱮᱸ᱾ ᱟᱢ ᱱᱤᱛᱚᱜ ᱟᱢᱟᱜ ᱞᱚᱡᱤᱠ, ᱟᱢᱟᱜ ᱫᱷᱟᱨᱟ ᱯᱮᱸᱫᱟ ᱨᱮᱜᱮ ᱵᱚᱞᱚᱭᱮᱱᱟ᱾ ᱟᱢᱮᱢ ᱢᱮᱱᱫᱟ ᱨᱳᱢᱟᱱ ᱠᱚᱫᱚ ᱤᱥᱟᱹᱭ ᱠᱚ ᱤᱥᱟᱹᱭᱟᱜ ᱠᱟᱱᱟ, ᱟᱨ ᱱᱤᱛᱚᱜ ᱤᱧ ᱠᱩᱞᱤ ᱠᱮᱫ ᱢᱮᱠᱷᱟᱱ ᱫᱚ ᱩᱱᱠᱩ ᱛᱩᱨᱠᱤ ᱫᱤᱥᱚᱢ ᱨᱮ ᱢᱩᱥᱞᱟᱹ ᱦᱚᱸ ᱨᱳᱢᱟᱱ ᱠᱚ ᱤᱭᱟᱹᱭᱮᱫᱟ, ᱟᱫᱚ ᱩᱱᱠᱩ ᱫᱚᱠᱚ ᱤᱥᱟᱹᱭ ᱠᱟᱱᱟ᱾ ᱛᱚ ᱤᱧᱟᱹᱜ ᱠᱟᱛᱷᱟ ᱵᱟᱢ ᱟᱸᱡᱚᱢᱮᱫ? ᱟᱸᱡᱚᱢ ᱢᱮ᱾ ᱵᱟᱝ, ᱵᱟᱝ, ᱟᱢᱟᱜ ᱯᱮᱸᱫᱟ ᱨᱮ ᱵᱚᱞᱚᱭᱮᱱᱟ, ᱤᱧᱟᱹᱜ ᱠᱟᱛᱷᱟ ᱵᱟᱢ ᱟᱸᱡᱚᱢᱮᱫ? ᱤᱧᱟᱹᱜ ᱠᱟᱛᱷᱟ ᱩᱠᱩᱨᱮᱢ ᱟᱸᱡᱚᱢ ᱮᱫᱟ? ᱦᱮᱸ? ᱨᱳᱢᱟᱱ ᱫᱚ ᱤᱥᱟᱹᱭ ᱠᱚ ᱵᱮᱣᱦᱟᱨᱟ᱾ ᱛᱚ ᱟᱢ ᱫᱚ ᱤᱧᱟᱹᱜ ᱠᱟᱛᱷᱟ ᱟᱸᱡᱚᱢ ᱦᱚᱪᱚᱧ ᱢᱮ, ᱤᱧᱟᱹᱜ ᱠᱟᱛᱷᱟ ᱞᱟᱹᱭ ᱦᱚᱪᱚᱧ ᱢᱮ, ᱤᱧᱟᱹᱜ ᱠᱟᱛᱷᱟ ᱞᱟᱹᱭ ᱦᱚᱪᱚᱧ ᱢᱮ᱾ ᱟᱢ ᱜᱮᱢ ᱵᱟᱠᱷᱮᱲ ᱮᱫᱟ᱾ ᱟᱢᱟᱜ ᱞᱚᱡᱤᱠ ᱟᱢᱟᱜ ᱫᱷᱟᱲᱟ ᱯᱮᱸᱫᱟ ᱨᱮ ᱵᱚᱞᱚᱭᱮᱱᱟ᱾ ᱟᱢᱟᱜ ᱞᱚᱡᱤᱠ ᱦᱚᱸ ᱯᱮᱸᱫᱟ ᱨᱮ ᱵᱚᱞᱚ ᱟᱠᱟᱱᱟ, ᱵᱩᱡᱽ ᱠᱮᱫᱟᱢ? ᱤᱧ ᱫᱚ ᱪᱮᱫ ᱞᱚᱡᱤᱠ ᱤᱧ ᱮᱢ ᱠᱟᱜ? ᱟᱢ ᱫᱚ ᱢᱟᱱᱮ ᱤᱡ ᱩᱨᱩ ᱞᱮᱠᱟᱢ ᱴᱷᱮᱞᱟᱣ ᱮᱫᱟ ᱛᱚ? ᱦᱮᱸ ᱛᱚ, ᱤᱡ ᱩᱨᱩ ᱞᱮᱠᱟᱢ ᱴᱷᱮᱞᱟᱣ ᱮᱫᱟ ᱛᱚ? ᱤᱡ ᱩᱨᱩ ᱞᱮᱠᱟᱢ ᱴᱷᱮᱞᱟᱣ ᱮᱫᱟ ᱛᱚ? ᱦᱮᱸ? ᱟᱢ ᱱᱤᱛᱚᱜ ᱤᱡ ᱩᱨᱩ ᱞᱮᱠᱟᱢ ᱴᱷᱮᱞᱟᱜ ᱠᱟᱱᱟ ᱛᱚ? ᱦᱮᱸ? ᱥᱠᱨᱤᱯᱴ ᱨᱮᱭᱟᱜ ᱵᱟᱝ, ᱵᱟᱝ, ᱤᱡ ᱩᱨᱩ ᱞᱮᱠᱟᱢ ᱴᱷᱮᱞᱟᱜ ᱠᱟᱱᱟ ᱥᱮ ᱵᱟᱝ? ᱞᱟᱹᱭ ᱢᱮᱥᱮ᱾ ᱤᱡ ᱩᱨᱩ ᱞᱮᱠᱟᱢ ᱴᱷᱮᱞᱟᱜ ᱠᱟᱱᱟ ᱥᱮ ᱵᱟᱝ? ᱦᱮᱸ? ᱠᱟᱹᱱᱟᱹᱧ ᱥᱮ ᱵᱟᱝ ᱠᱟᱹᱱᱟᱹᱧ, ᱟᱫᱚ ᱟᱢ ᱫᱚ ᱤᱧᱟᱹᱜ ᱠᱟᱛᱷᱟ ᱵᱟᱢ ᱟᱸᱡᱚᱢ ᱮᱫᱟ ᱛᱚ, ᱚᱱᱟ ᱞᱟᱹᱜᱤᱫ ᱤᱡ ᱩᱨᱩᱧ ᱢᱮᱛᱟᱢ ᱠᱟᱱᱟ ᱟᱢ ᱫᱚ᱾ ᱦᱮᱸ? ᱤᱧᱟᱹᱜ ᱠᱟᱛᱷᱟ ᱜᱮ ᱵᱟᱢ ᱟᱸᱡᱚᱢ ᱠᱷᱟᱡ ᱫᱚ ᱪᱮᱫ ᱛᱟᱦᱞᱮ ᱤᱡ ᱩᱨᱩ ᱠᱷᱟᱡ ᱪᱮᱫ ᱤᱧ ᱢᱮᱛᱟᱢᱟ? ᱦᱮᱸ? ᱤᱡ ᱩᱨᱩ ᱠᱟᱱᱟᱢ ᱟᱢ᱾ ᱤᱡ ᱩᱨᱩ ᱟᱢ ᱠᱟᱱᱟᱢ᱾ ᱥᱠᱨᱤᱯᱴ ᱫᱚ ᱤᱥᱟᱹᱭ ᱠᱚ ᱵᱮᱣᱦᱟᱨᱟ᱾ ᱛᱚ ᱚᱱᱟ ᱜᱮᱛᱚᱧ ᱢᱮᱛᱟᱢ ᱠᱟᱱᱟ᱾ ᱠᱟᱛᱷᱟ ᱜᱤᱧ ᱨᱩᱣᱟᱹᱲᱟᱜ ᱢᱮᱠᱷᱟᱱ ᱫᱚ ᱛᱩᱨᱠᱤ ᱨᱮᱱ ᱢᱩᱥᱞᱟᱹ ᱫᱚ ᱪᱤᱞᱤ ᱤᱥᱟᱹᱭ ᱠᱟᱱᱟ ᱠᱚ? ᱛᱚ ᱤᱧ ᱢᱮᱱ ᱦᱚᱪᱚᱧ ᱢᱮ, ᱟᱢ ᱜᱮᱢ ᱢᱮᱱᱫᱟ, ᱟᱫᱚ ᱪᱮᱫ ᱤᱧ ᱢᱮᱛᱟᱢᱟ? ᱤᱡ ᱩᱨᱩ ᱵᱟᱠᱷᱟᱡ ᱫᱚ? ᱨᱚᱲ ᱢᱮ᱾ ᱦᱮᱸ? ᱛᱩᱨᱠᱤ ᱟᱠᱚᱣᱟᱜ ᱱᱤᱡᱮᱨ ᱵᱷᱟᱥᱟ ᱛᱮᱠᱚ ᱯᱟᱲᱦᱟᱜ ᱛᱟᱦᱮᱱᱟ ᱥᱮ ᱵᱟᱝ? ᱯᱨᱚᱛᱷᱚᱢ ᱞᱮᱝᱜᱩᱭᱮᱡᱽ ᱛᱮ, ᱞᱟᱹᱭᱟᱹᱧ ᱢᱮ ᱢᱟ᱾ ᱟᱫᱚ ᱟᱢ ᱵᱷᱟᱥᱟ ᱨᱮ, ᱟᱢ ᱚᱠᱟ ᱥᱮᱫ ᱵᱷᱟᱥᱟ ᱨᱮᱢ ᱨᱚᱲ ᱠᱮᱫᱟ ᱟᱢ? ᱛᱟᱦᱞᱮ ᱱᱚᱣᱟ ᱟᱸᱡᱚᱢ ᱢᱮ᱾ ᱥᱠᱨᱤᱯᱴ ᱠᱚ ᱵᱮᱣᱦᱟᱨᱟ᱾ ᱛᱟᱦᱞᱮ ᱜᱚᱴᱟ ᱤᱱᱰᱤᱭᱟ, ᱜᱚᱴᱟ ᱱᱚᱣᱟ ᱤᱭᱟᱹ ᱡᱟᱦᱟᱸ ᱛᱤᱱᱟᱹᱜ ᱤᱭᱟᱹ ᱯᱨᱤᱛᱷᱤᱵᱤ ᱢᱮᱱᱟᱜᱼᱟ, ᱡᱚᱛᱚ ᱛᱚ ᱤᱝᱞᱤᱥ ᱠᱚ ᱥᱮᱬᱟᱭᱮᱫ ᱜᱮ, ᱛᱟᱦᱞᱮ ᱡᱚᱛᱚ ᱠᱟᱱᱟ ᱠᱚ ᱤᱭᱟᱹ ᱤᱥᱟᱹᱭ? ᱵᱚᱠᱟ ᱪᱳᱫᱟ ᱞᱮᱠᱟᱢ ᱠᱟᱛᱷᱟᱭᱮᱫᱟ, ᱦᱮᱸ? ᱵᱚᱠᱟ ᱪᱳᱫᱟ ᱦᱮᱸ? ᱟᱢ ᱠᱟᱱᱮᱢ, ᱟᱯᱮ ᱠᱟᱱᱮᱢ, ᱟᱢ ᱢᱮᱱ ᱢᱮ ᱡᱮ, ᱟᱢ ᱢᱮᱱ ᱢᱮ ᱡᱮ ᱤᱧ, ᱩᱱᱤ ᱫᱚ ᱤᱥᱟᱹᱭ ᱠᱟᱱᱟᱭ᱾ ᱟᱢ ᱢᱮᱱ ᱢᱮ ᱡᱮ ᱦᱮᱸ, ᱤᱥᱟᱹᱭ ᱠᱟᱹᱱᱟᱹᱧ, ᱛᱚᱵᱮ ᱡᱮ ᱤᱧ ᱤᱭᱟᱹ ᱨᱳᱢᱟᱱ ᱛᱤᱧ ᱤᱧ ᱪᱟᱞᱟᱜ ᱞᱟᱹᱜᱤᱫᱚᱜ ᱠᱟᱱᱟ᱾ ᱞᱚᱡᱤᱠ ᱜᱮ ᱟᱢᱟᱜ ᱫᱷᱟᱲᱟ ᱯᱮᱸᱫᱟ ᱨᱮ ᱵᱚᱞᱚᱜ ᱠᱟᱱ ᱠᱷᱟᱱ ᱫᱚ ᱟᱢᱟᱜ ᱞᱚᱡᱤᱠ ᱜᱮ ᱟᱢᱟᱜ ᱯᱮᱸᱫᱟ ᱨᱮ ᱵᱚᱞᱚᱜ ᱠᱟᱱᱟ, ᱵᱩᱡᱽ ᱠᱮᱫᱟᱢ? ᱤᱭᱟᱹ, ᱤᱭᱟᱹ, ᱯᱮᱸᱫᱟ ᱨᱮ ᱵᱚᱞᱚᱜ ᱢᱮ, ᱟᱫᱚ ᱱᱤᱛᱚᱜ ᱫᱚ ᱪᱮᱫ ᱞᱮᱠᱟᱢ ᱵᱩᱡᱽ ᱫᱟ? ᱢᱟᱱᱮ ᱤᱭᱟᱹ ᱜᱮᱢ ᱵᱩᱡᱽ ᱫᱟ, ᱦᱮᱸ ᱥᱮ ᱵᱟᱝ? ᱦᱮᱸ? ᱟᱢᱟᱜ ᱞᱚᱡᱤᱠ ᱟᱢᱟᱜ ᱯᱮᱸᱫᱟ ᱨᱮ, ᱦᱮᱸ, ᱛᱚ ᱚᱱᱟ ᱠᱟᱱᱟ, ᱟᱢᱟᱜ ᱞᱚᱡᱤᱠ ᱯᱮᱸᱫᱟ ᱨᱮ ᱵᱚᱞᱚᱭᱮᱱᱟ ᱛᱚ᱾ ᱟᱢᱟᱜ ᱯᱮᱸᱫᱟ ᱨᱮ ᱵᱚᱞᱚᱭᱮᱱᱟ, ᱮᱵᱟᱨᱮ ᱪᱮᱫ ᱮᱢ ᱢᱮᱱᱟ ᱵᱟᱠᱷᱟᱡ ᱫᱚ? ᱦᱮᱸ? ᱦᱮᱸ? ᱟᱹᱲᱤᱭᱟᱹ ᱠᱟᱱᱟᱢ ᱮᱲᱮ᱾ ᱯᱮᱸᱫᱟ ᱨᱮ ᱵᱚᱞᱚ ᱟᱠᱟᱫ ᱢᱮᱭᱟ, ᱮᱵᱟᱨᱮ ᱪᱮᱫ ᱞᱮᱠᱟᱢ ᱵᱩᱡᱟ? ᱢᱟᱱᱮ ᱯᱮᱸᱫᱟ ᱨᱮ ᱵᱚᱞᱚ ᱟᱹᱫᱤᱧᱟ, ᱟᱹᱰᱤ ᱢᱚᱡᱽ ᱤᱧ ᱵᱩᱡᱽ ᱠᱮᱫᱟ, ᱦᱟ, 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 ᱞᱟᱸᱫᱟ ᱜᱚᱫ ᱠᱮᱫᱤᱧ, ᱪᱟᱵᱟᱭᱮᱱᱟ᱾ ᱵᱟᱦ ᱨᱮ, ᱵᱟᱦ᱾ ᱛᱩᱨᱠᱤ ᱫᱤᱥᱚᱢ ᱨᱮᱱ ᱫᱚ ᱥᱟᱞᱟ, ᱤᱭᱟᱹ, ᱮᱠ ᱱᱟᱢᱵᱟᱨ ᱩᱱᱠᱩ ᱠᱚ ᱢᱮᱛᱟ ᱠᱚᱣᱟ ᱠᱚᱱᱵᱷᱟᱨᱴᱮᱰ ᱥᱟᱱᱛᱟᱲ, ᱵᱩᱡᱽ? ᱩᱱᱠᱩ ᱡᱟᱦᱟᱸᱭ ᱤᱭᱟᱹ ᱵᱟᱠᱚ ᱵᱩᱡᱟ᱾ ᱵᱩᱡᱽ? ᱦᱮᱸ, ᱴᱷᱤᱠ᱾ ᱟᱯᱮ ᱚᱱᱟ ᱨᱮᱜᱮ ᱛᱚ ᱟᱯᱮᱨᱮᱱ ᱵᱟᱹᱦᱩ ᱵᱤᱴᱤ ᱡᱟᱦᱟᱸ ᱛᱤᱱᱟᱹᱜ ᱤᱭᱟᱹ ᱫᱩᱢᱠᱟᱹ ᱨᱮ ᱦᱮᱱᱟᱜ ᱠᱚᱣᱟ, ᱡᱚᱛᱚ ᱥᱟᱞᱟ ᱠᱳᱞᱠᱟᱛᱟ ᱨᱮᱠᱚ ᱤᱭᱟᱹ ᱴᱷᱚᱠᱟ ᱦᱚᱪᱚ ᱠᱚ ᱦᱤᱡᱩᱜ ᱠᱟᱱᱟ᱾ ᱩᱱᱠᱩ ᱢᱩᱥᱞᱟᱹ ᱥᱟᱞᱟᱜ᱾ ᱠᱟᱛᱷᱟ ᱜᱟᱸᱡᱮᱲ ᱢᱮ᱾ ᱵᱩᱡᱽ? ᱜᱟᱸᱡᱮᱲ ᱢᱮ, ᱚᱠᱟ ᱥᱮᱫ ᱪᱤᱞᱤ ᱠᱚ ᱴᱷᱚᱠᱟ ᱦᱚᱪᱚ ᱠᱟᱱᱟ, ᱪᱤᱞᱤ ᱠᱚ ᱪᱤᱠᱟᱹᱜ ᱠᱟᱱᱟ᱾ ᱯᱨᱚᱛᱛᱮᱠᱴᱤ ᱢᱩᱥᱞᱟᱹ, ᱯᱨᱚᱛᱛᱮᱠᱴᱤ ᱱᱚᱰᱮ ᱢᱩᱥᱞᱟᱹ ᱴᱷᱮᱱ ᱠᱚ ᱴᱷᱚᱠᱟ ᱦᱚᱪᱚᱜ ᱠᱟᱱᱟ, ᱵᱟᱝ ᱤᱭᱟᱹ, ᱩᱱᱠᱩ ᱤᱭᱟᱹ ᱥᱟᱱᱛᱟᱲ ᱯᱟᱨᱜᱟᱱᱟ ᱟᱭᱳ᱾ ᱟᱨ ᱟᱢᱟᱜ ᱚᱱᱟ ᱵᱟᱠᱚ ᱢᱮᱱᱟ, ᱚᱱᱟ ᱢᱚᱱᱮ ᱨᱮᱭᱟᱜ ᱚᱱᱟ ᱪᱮᱫ ᱛᱮᱫ ᱠᱚ ᱠᱟᱱᱟ, ᱟᱨ ᱟᱸᱡᱚᱢᱟ, ᱟᱸᱡᱚᱢ ᱢᱮ, ᱟᱯᱮ ᱫᱚ ᱟᱸᱡᱚᱢ ᱢᱮ, ᱟᱯᱮ ᱫᱚ ᱫᱩᱢᱠᱟᱹ ᱨᱮᱱ, ᱟᱸᱡᱚᱢᱟᱢ ᱤᱧ ᱴᱷᱮᱱ? ᱦᱮᱸ? ᱪᱮᱫ ᱞᱮᱠᱟ ᱠᱚ ᱴᱷᱚᱠᱟᱣᱟᱜ ᱠᱟᱱᱟ? ᱦᱮᱸ? ᱞᱚᱡᱤᱠ ᱵᱟᱹᱱᱩᱜ ᱠᱷᱟᱡ ᱫᱚ᱾ ᱛᱚ ᱚᱱᱟ ᱨᱮᱜᱮ ᱛᱚ ᱟᱯᱮ ᱦᱮᱨᱮᱞᱟᱜ ᱴᱷᱤᱠ ᱵᱟᱹᱱᱩᱜᱼᱟ, ᱚᱱᱟ ᱨᱮᱜᱮ ᱛᱚ ᱟᱯᱮ ᱨᱮᱱ ᱟᱭᱳ ᱫᱚᱠᱚ ᱴᱷᱚᱠᱟᱣ ᱦᱚᱪᱚᱜ ᱠᱟᱱᱟ ᱢᱩᱥᱞᱟᱹ ᱴᱷᱮᱱ ᱫᱚ, ᱵᱩᱡᱽ? ᱦᱮᱸ, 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 ᱟᱨ ᱵᱟᱠᱛᱟᱱᱚᱜ ᱢᱮ, ᱵᱟᱠᱛᱟᱱᱚᱜ ᱢᱮ, ᱡᱟᱦᱟᱸ ᱛᱤᱱᱟᱹᱜ ᱥᱟᱱᱛᱟᱲ ᱯᱟᱨᱜᱟᱱᱟ ᱨᱮ ᱦᱮᱱᱟᱜ ᱯᱮ, ᱩᱱᱠᱩ ᱡᱟᱦᱟᱸ ᱚᱞᱪᱤᱠᱤ ᱵᱤᱨᱳᱫᱷᱤ, ᱩᱱᱠᱩ ᱨᱮᱱ ᱡᱚᱛᱚ ᱟᱭᱳ ᱠᱷᱨᱤᱥᱪᱟᱱ ᱟᱠᱟᱱᱟ ᱠᱚ, ᱟᱨ ᱠᱷᱨᱤᱥᱪᱟᱱ ᱠᱟᱛᱮ ᱚᱸᱰᱮ ᱠᱚ ᱦᱮᱡ ᱟᱠᱟᱱᱟ ᱠᱟᱹᱢᱤ, ᱟᱨ ᱠᱚ ᱴᱷᱚᱠᱟᱣ ᱦᱚᱪᱚᱜ ᱠᱟᱱᱟ, ᱵᱩᱡᱽ ᱠᱮᱫᱟᱢ? ᱟᱨ ᱟᱨᱦᱚᱸ ᱠᱷᱨᱤᱥᱪᱟᱱ ᱟᱠᱟᱱᱟ ᱠᱚ, ᱪᱤᱠᱟᱹᱣ ᱟᱠᱟᱱᱟ ᱠᱚ, ᱤᱱᱟᱹ ᱱᱚᱸᱰᱮ ᱫᱚ ᱚᱱᱮ ᱛᱤᱧ ᱞᱟᱹᱭᱟᱢ ᱠᱟᱱᱟ, ᱡᱚᱛᱚ ᱟᱯᱮ ᱨᱮᱱ ᱡᱟᱦᱟᱸ ᱛᱤᱱᱟᱹᱜ ᱟᱭᱳ ᱵᱤᱴᱤ ᱦᱮᱱᱟᱜ ᱠᱚᱣᱟ, ᱡᱚᱛᱚ ᱠᱚ ᱴᱷᱚᱠᱟᱣ ᱦᱚᱪᱚ ᱠᱚ ᱦᱤᱡᱩᱜ ᱠᱟᱱᱟ ᱚᱸᱰᱮ ᱢᱩᱥᱞᱟᱹ ᱴᱷᱮᱱ, ᱵᱩᱡᱽ? ᱴᱷᱚᱠᱟᱣ ᱪᱟᱵᱟᱣ ᱠᱟᱱᱟ ᱠᱚ, ᱤᱱᱟᱹ᱾ ᱚᱱᱠᱟᱣ ᱠᱟᱱᱟ ᱠᱚ, ᱟᱨ ᱟᱹᱞᱩ, ᱟᱸᱡᱚᱢ ᱢᱮ, ᱟᱹᱞᱩ ᱟᱢ ᱵᱚᱱ ᱦᱚᱸ ᱦᱮᱡ ᱟᱠᱟᱱ᱾ ᱟᱹᱞᱩ ᱟᱨ ᱵᱷᱟᱹᱞᱩ ᱟᱨ ᱪᱮᱫ ᱵᱩᱡᱽ ᱠᱮᱫᱟᱢ, ᱦᱮᱸ? ᱥᱠᱨᱤᱯᱴ ᱨᱮ ᱤᱭᱟᱹ ᱨᱮ ᱟᱹᱜᱩᱭ ᱢᱮ᱾ ᱟᱢ ᱢᱮᱱ ᱢᱮ ᱡᱮ ᱢᱟ ᱡᱮ ᱠᱳᱞᱠᱟᱛᱟ ᱨᱮ ᱥᱟᱱᱛᱟᱲ ᱰᱩᱢᱠᱟᱹ ᱨᱮᱱ ᱡᱟᱦᱟᱸ ᱛᱤᱱᱟᱹᱜ ᱟᱭᱳ ᱢᱮᱱᱟᱜ ᱠᱚᱣᱟ, ᱡᱚᱛᱚ ᱠᱟᱹᱢᱤ ᱠᱚ ᱦᱤᱡᱩᱜ ᱛᱟᱦᱮᱱᱟ ᱥᱮ ᱵᱟᱝ? ᱦᱮᱸ, ᱦᱮᱸ, ᱰᱩᱢᱠᱟᱹ ᱨᱮᱱ ᱢᱚᱛᱚ ᱜᱮ ᱡᱟᱶᱟᱭᱚᱜ ᱠᱟᱱᱟ, ᱯᱚᱨ ᱡᱟᱹᱛ ᱨᱮᱫᱚ ᱮᱴᱟᱜ ᱨᱮᱫᱚ ᱮᱠᱫᱚᱢ ᱢᱩᱥᱞᱟᱹ, ᱮᱠᱫᱚᱢ ᱢᱩᱥᱞᱟᱹ ᱴᱷᱮᱡ ᱠᱚ, ᱢᱩᱥᱞᱟᱹ ᱴᱷᱮᱡ ᱠᱚ, ᱢᱩᱥᱞᱟᱹ ᱴᱷᱮᱡ ᱚᱱᱟ ᱦᱚᱸ᱾ ᱦᱮᱸ, ᱢᱩᱥᱞᱟᱹ ᱴᱷᱮᱡ ᱦᱚᱸ, ᱵᱩᱡᱽ ᱠᱮᱫᱟᱢ? ᱠᱚ ᱡᱟᱶᱟᱭᱚᱜ ᱠᱟᱱ, ᱚᱱᱟ ᱮᱠᱫᱚᱢ ᱰᱩᱢᱠᱟᱹ ᱨᱮᱱ ᱠᱟᱱᱟ ᱠᱚ, ᱮᱠᱫᱚᱢ᱾ ᱦᱚᱲ ᱢᱟ ᱵᱟᱠᱚ ᱤᱧ ᱠᱤᱧ ᱜᱟᱞᱢᱟᱨᱟᱣ ᱦᱚᱪᱚ ᱢᱮᱭᱟ? ᱢᱟ ᱞᱟᱹᱭ ᱢᱮ᱾ ᱦᱮᱸ? ᱪᱮᱫ ᱮᱢ ᱜᱟᱞᱢᱟᱨᱟᱣᱟ? ᱤᱧ ᱠᱤᱧ ᱜᱟᱞᱢᱟᱨᱟᱣ ᱦᱚᱪᱚ ᱢᱮᱭᱟ? ᱮᱭ ᱢᱚᱝᱜᱚᱞ, ᱯᱩᱨᱩᱞᱤᱭᱟᱹ ᱨᱮᱱ ᱠᱩᱲᱤ ᱫᱚ ᱵᱟᱠᱚ ᱡᱟᱶᱟᱭᱚᱜ ᱠᱟᱱᱟ ᱥᱮ ᱪᱮᱫ? ᱵᱟᱝ, ᱱᱚᱸᱰᱮ ᱫᱚ ᱵᱟᱞᱮ ᱡᱟᱶᱟᱭ ᱦᱚᱪᱚ ᱠᱚᱣᱟ᱾ ᱚᱠᱚᱭ ᱢᱮᱛᱟᱢ ᱠᱟᱱᱟ? ᱯᱩᱨᱩᱵ ᱩᱫᱩᱜ ᱤᱧ ᱢᱮ᱾ ᱟᱢ ᱰᱩᱵᱩᱡ ᱰᱩᱵᱩᱡ ᱛᱮ ᱫᱟᱜ ᱧᱩᱭᱮᱫᱟᱢ, ᱧᱮᱞ ᱧᱟᱢ ᱠᱟᱱᱟᱢ? ᱯᱩᱨᱩᱵ ᱩᱫᱩᱜ ᱤᱧ ᱢᱮ᱾ ᱦᱮᱸ? ᱯᱩᱨᱩᱵ ᱩᱫᱩᱜ ᱤᱧ ᱢᱮ᱾ ᱯᱩᱨᱩᱵ ᱱᱟ ᱵᱮᱲᱟ, ᱯᱩᱨᱩᱵ, ᱯᱩᱨᱩᱵ ᱦᱮᱸ? ᱩᱫᱩᱜ ᱢᱮ᱾ ᱯᱩᱨᱩᱵ ᱩᱫᱩᱜ ᱢᱮ᱾ ᱯᱩᱨᱩᱵ ᱩᱫᱩᱜ ᱤᱧ ᱢᱮ᱾ ᱢᱩᱥᱞᱟᱹ ᱴᱷᱮᱱ ᱠᱚ ᱡᱟᱶᱟᱭᱚᱜ ᱠᱟᱱᱟ᱾ ᱢᱚᱝᱜᱚᱞ, ᱯᱩᱨᱩᱵ ᱩᱫᱩᱜ ᱤᱧ ᱢᱮ, ᱮᱭ ᱢᱚᱦᱟᱫᱮᱵ, ᱟᱢ ᱯᱩᱨᱩᱵ ᱩᱫᱩᱜ ᱤᱧ ᱢᱮ᱾ ᱯᱩᱨᱟᱹ ᱟᱨ ᱟᱢ ᱫᱚ ᱯᱩᱨᱩᱵ ᱢᱚᱦᱟᱫᱮᱵ ᱢᱟᱱᱰᱤ, ᱟᱢ ᱯᱩᱨᱩᱵ ᱩᱫᱩᱜ ᱤᱧ ᱢᱮ᱾ ᱜᱚᱡ ᱞᱮᱢ ᱠᱷᱟᱡ ᱛᱚᱵᱮ, ᱵᱩᱡᱽ ᱠᱮᱫᱟᱢ ᱥᱮ? ᱩᱫᱩᱜ ᱢᱮ᱾ ᱟᱢ ᱯᱩᱨᱩᱵ ᱩᱫᱩᱜ ᱤᱧ ᱢᱮ, ᱵᱟᱥ᱾ ᱯᱩᱨᱩᱵ ᱮᱢ ᱩᱫᱩᱜᱼᱟ? ᱛᱟᱦᱞᱮ ᱦᱤᱡᱩᱜ ᱢᱮ, ᱫᱮᱞᱟ, ᱵᱟᱸᱫᱷᱟᱱᱟ ᱫᱮᱞᱟ᱾ ᱟᱢ ᱦᱤᱡᱩᱜ ᱢᱮ, ᱟᱢ ᱩᱫᱩᱜ ᱦᱚᱴᱚᱧ ᱢᱮ᱾ ᱫᱚᱢᱮ ᱚᱞᱚᱜ ᱯᱟᱲᱦᱟᱜ, ᱚᱱᱟ ᱦᱚᱸ ᱪᱮᱫ? ᱢᱟᱥᱴᱟᱨ ᱨᱮᱱ ᱠᱩᱲᱤ ᱜᱤᱫᱽᱨᱟᱹ᱾ ᱫᱤᱠᱩ ᱴᱷᱮᱱ ᱡᱟᱶᱟᱭ ᱟᱠᱟᱱᱟ᱾ ᱛᱚ ᱟᱢ ᱩᱫᱩᱜ ᱤᱧ ᱢᱮ᱾ ᱫᱤᱠᱩ ᱴᱷᱮᱱ ᱡᱟᱶᱟᱭ ᱟᱠᱟᱱᱟ, ᱫᱤᱠᱩ ᱴᱷᱮᱱ ᱥᱚᱝᱥᱟᱨ ᱡᱚᱝ ᱠᱟᱱᱟ᱾ ᱢᱚᱦᱟᱫᱮᱵ ᱫᱟ, ᱢᱚᱦᱟᱫᱮᱵ ᱫᱟ, ᱛᱚ ᱟᱢ ᱩᱫᱩᱜ ᱤᱧ ᱢᱮ᱾ ᱦᱮᱸ᱾ ᱢᱚᱦᱟᱫᱮᱵ ᱫᱟ, ᱟᱨ ᱞᱤᱯᱤ ᱨᱮᱭᱟᱜ ᱜᱟᱞᱢᱟᱨᱟᱣ ᱨᱮ ᱚᱠᱟ ᱥᱮᱫ ᱜᱷᱟᱸᱡᱮᱨ ᱠᱮᱫᱟ? ᱫᱷᱚᱨᱚᱢ ᱛᱚ ᱡᱟᱶᱟᱭᱚᱜ ᱢᱟᱱᱮ ᱞᱤᱯᱤ ᱨᱮᱫᱚ ᱡᱚᱠᱷᱚᱱ ᱵᱟᱭ ᱫᱟᱲᱮᱭᱟᱜ ᱠᱟᱱᱟ, ᱛᱚᱠᱷᱚᱱ ᱛᱚ ᱚᱱᱟ ᱨᱮᱜᱮ ᱛᱚ᱾ ᱤᱫᱤ ᱠᱮᱫᱟᱭ᱾ ᱦᱮᱸ᱾ ᱛᱚ ᱞᱤᱯᱤ ᱨᱮ ᱵᱟᱢ ᱜᱚᱞᱯᱷᱚ ᱦᱚᱪᱚᱣᱟᱜ ᱠᱟᱱᱟ, ᱛᱟᱦᱞᱮ ᱟᱢ ᱥᱟᱞᱟᱜ ᱫᱚ ᱜᱚᱞᱯᱷᱚ ᱠᱟᱛᱮ ᱪᱮᱫ ᱚᱱᱟ ᱞᱤᱯᱤ ᱥᱟᱞᱟᱜ ᱫᱚ? ᱦᱮᱸ? ᱟᱢ ᱜᱮᱪᱚᱧ ᱠᱩᱞᱤ ᱠᱮᱫ ᱢᱮ, ᱚᱞᱪᱤᱠᱤ ᱫᱚ ᱪᱮᱫ ᱠᱟᱱᱟ? ᱟᱢ ᱢᱮᱫ ᱠᱟᱱᱟ᱾ ᱛᱚ ᱞᱟᱹᱭ ᱢᱮ, ᱢᱮᱫ ᱠᱟᱱᱟ᱾ ᱢᱮᱫ ᱫᱚ ᱚᱱᱟ ᱞᱟᱦᱟ ᱫᱚ ᱦᱚᱲᱟᱜ ᱫᱚ ᱢᱮᱫ ᱫᱚ ᱵᱟᱝ ᱛᱟᱦᱮᱸ ᱠᱟᱱᱟ, ᱫᱷᱟᱸᱡᱮᱨ ᱠᱮᱫᱟ ᱦᱟᱱᱠᱟ ᱱᱚᱝᱠᱟ᱾ ᱚᱠᱚᱭ ᱫᱷᱟᱸᱡᱮᱨ ᱥᱤᱫᱩ ᱠᱟᱹᱱᱦᱩ ᱢᱩᱨᱢᱩ ᱛᱟᱹᱠᱤᱱ ᱵᱤᱱᱟᱹ ᱢᱮᱫ ᱛᱮᱠᱤᱱ ᱦᱩᱞ ᱞᱮᱫᱟ᱾ ᱛᱟᱦᱞᱮ ᱢᱮᱱ ᱦᱚᱪᱚᱧ, ᱛᱟᱦᱞᱮ ᱢᱮᱱ ᱦᱚᱪᱚᱧ ᱢᱮ, ᱤᱧ ᱩᱛᱛᱚᱨᱤᱧ ᱮᱢᱟᱢ ᱠᱟᱱᱟ, ᱛᱚ ᱢᱮᱱ ᱦᱚᱪᱚᱧ ᱢᱮ᱾ ᱚᱱᱟ ᱨᱮᱜᱮ ᱛᱚᱧ ᱢᱮᱛᱟᱢ ᱠᱟᱱᱟ, ᱮᱴᱟᱜ ᱥᱮᱫ, ᱢᱟᱱᱮ, ᱵᱟᱢ ᱟᱸᱡᱚᱢᱟ, ᱛᱟᱦᱞᱮ ᱮᱴᱟᱜ ᱥᱮᱫ ᱜᱤᱧ ᱴᱷᱚᱠᱟᱣ ᱢᱮᱭᱟ, ᱤᱧ ᱞᱟᱹᱭᱟᱫ ᱢᱮᱭᱟ᱾ ᱟᱢ ᱱᱚᱣᱟ ᱯᱟᱹᱦᱤᱞᱟᱜ ᱤᱭᱟᱹ ᱟᱢᱮᱢ ᱢᱮᱱ ᱠᱟᱱᱟ, ᱢᱮᱫ ᱠᱟᱱᱟ, ᱛᱚ 1925 ᱞᱟᱦᱟ ᱫᱚ ᱪᱮᱫ ᱛᱟᱦᱮᱸ ᱠᱟᱱᱟ ᱦᱚᱲ ᱫᱚ? ᱠᱟᱱᱟ᱾ ᱴᱷᱤᱠ᱾ ᱠᱟᱱᱟ ᱪᱤᱠᱟᱹ ᱛᱮᱠᱚ ᱛᱟᱦᱮᱸ ᱞᱮᱱᱟ? ᱛᱟᱦᱮᱸ ᱠᱟᱱᱟ ᱭᱟ᱾ ᱪᱤᱠᱟᱹᱛᱮ ᱠᱟᱱᱟ ᱠᱚ ᱛᱟᱦᱮᱸ ᱞᱮᱱᱟ? ᱪᱤᱠᱟᱹᱛᱮ ᱠᱚ ᱛᱟᱦᱞᱮ ᱫᱟᱬᱟ ᱵᱟᱲᱟ ᱠᱟᱫᱟ ᱠᱚ? ᱦᱮᱸ, ᱠᱟᱬᱟ ᱜᱮᱠᱚ ᱛᱟᱦᱮᱸ ᱠᱟᱱᱟ᱾ ᱱᱚᱣᱟ ᱟᱸᱡᱚᱢ ᱢᱮ, ᱠᱟᱛᱷᱟ ᱟᱸᱡᱚᱢ ᱢᱮ, ᱤᱧᱟᱹᱜ ᱠᱟᱛᱷᱟ ᱟᱸᱡᱚᱢ ᱢᱮ, ᱞᱩᱰᱩ᱾ ᱡᱚᱠᱷᱚᱱ ᱜᱮ ᱚᱞ ᱪᱤᱠᱤ ᱵᱮᱱᱟᱣ ᱮᱱᱟ, ᱛᱚᱠᱷᱚᱱ ᱜᱮ ᱟᱢᱮᱢ ᱯᱟᱲᱦᱟᱣ, ᱛᱚᱠᱷᱚᱱᱮᱢ ᱯᱟᱲᱦᱟᱣ ᱠᱮᱫᱟ, ᱯᱟᱲᱦᱟᱣ ᱠᱟᱛᱮᱫ ᱟᱢᱮ ᱢᱮᱫ ᱮ ᱩᱫᱩᱜ ᱟᱢ ᱠᱟᱱᱟ ᱞᱩᱰᱩ, ᱛᱚᱵᱮ ᱛᱚ ᱟᱢᱮᱢ ᱯᱟᱲᱦᱟᱣ ᱫᱟᱲᱮᱭᱟᱜ ᱠᱟᱱᱟ, ᱛᱚᱵᱮ ᱚᱱᱟ ᱠᱚ ᱢᱮᱛᱟᱜᱼᱟ ᱢᱮᱫ᱾ ᱟᱢ ᱫᱚ ᱟᱢ ᱫᱟᱨᱟᱭ ᱛᱮ ᱵᱟᱝ ᱦᱩᱭᱩᱜᱼᱟ᱾ ᱵᱩᱡᱽ? ᱵᱤᱱᱟᱹ ᱯᱟᱲᱦᱟᱣ ᱛᱮᱜᱮ ᱠᱚ ᱦᱩᱞ ᱞᱮᱫᱟ, ᱵᱟᱝ? ᱢᱮᱫ ᱨᱮᱭᱟᱜ ᱫᱚ ᱪᱮᱫ ᱚᱨᱛᱷ ᱦᱩᱭᱩᱜ ᱠᱟᱱᱟ, ᱢᱮᱫ ᱨᱮᱭᱟᱜ? ᱟᱢ ᱫᱚ, ᱢᱟᱱᱮ, ᱪᱮᱫ ᱤᱧ ᱢᱮᱱᱟ, ᱚᱞᱪᱤᱠᱤ ᱵᱟᱢ ᱵᱟᱲᱟᱭᱟ, ᱢᱟᱱᱮ, ᱟᱢ ᱫᱚ ᱚᱱᱟ ᱡᱤᱱᱤᱥ ᱟᱢ ᱫᱚ ᱵᱟᱢ ᱵᱩᱡᱷᱟᱹᱣ ᱫᱟᱲᱮᱭᱟᱜᱼᱟ, ᱵᱩᱡᱽ? ᱢᱮᱫ, ᱦᱚᱲ ᱦᱚᱯᱚᱱᱟᱜ ᱢᱮᱫ ᱢᱚᱛᱞᱚᱵ ᱪᱮᱫ ᱠᱟᱱᱟ? ᱦᱚᱲ ᱦᱚᱯᱚᱱᱟᱜ ᱚᱱᱟ ᱨᱮᱜᱮ ᱛᱚᱧ ᱢᱮᱛᱟᱢ ᱠᱟᱱᱟ, ᱟᱢ ᱫᱚ ᱚᱞᱪᱤᱠᱤ ᱵᱟᱢ ᱵᱟᱲᱟᱭᱟ, ᱵᱩᱡᱽ ᱠᱮᱫᱟᱢ? ᱟᱨ ᱢᱟᱱᱮ, ᱟᱢ ᱥᱟᱞᱟᱜ ᱵᱷᱚᱠᱨᱟᱣ ᱠᱟᱛᱮ ᱫᱚ, ᱢᱟᱱᱮ, ᱠᱳᱱᱳ ᱞᱟᱵᱷ ᱵᱟᱹᱱᱩᱜᱼᱟ᱾ ᱟᱨ ᱧᱮᱞ ᱢᱮ, ᱟᱢ ᱧᱮᱞ ᱢᱮ ᱡᱮ ᱫᱩᱢᱠᱟᱹ ᱨᱮ ᱡᱩᱫᱤ ᱵᱟᱞᱮ ᱪᱟᱹᱞᱩ ᱦᱚᱪᱚ ᱫᱟᱲᱮᱭᱟᱜᱼᱟ, ᱛᱚᱠᱷᱚᱱ ᱢᱚᱝᱜᱚᱞ ᱢᱮᱱᱛᱮ ᱤᱧᱟᱹᱜ ᱧᱩᱛᱩᱢ ᱜᱮᱫ ᱠᱟᱜ ᱟᱢ, ᱵᱩᱡᱽ ᱠᱮᱫᱟᱢ? ᱪᱟᱹᱞᱩᱭ ᱢᱮ, ᱟᱢ ᱚᱞ ᱦᱚᱪᱚᱭ ᱯᱮ ᱥᱮ, ᱨᱮᱞᱣᱮ ᱵᱳᱨᱰ ᱨᱮ ᱚᱞ ᱦᱚᱪᱚᱭ ᱯᱮ, ᱦᱟᱸᱰᱮ ᱚᱞ ᱦᱚᱪᱚᱭ ᱯᱮ, ᱚᱱᱟ ᱥᱮ ᱢᱚᱛᱞᱚᱵ ᱵᱟᱝ ᱠᱟᱱᱟ᱾ ᱛᱚ ᱟᱞᱮ ᱫᱚ ᱴᱷᱤᱠ᱾ ᱚᱱᱟ ᱥᱮ, ᱛᱚᱵᱮ ᱩᱪᱷᱟᱹᱞ ᱛᱮ ᱨᱮ, ᱩᱪᱷᱟᱹᱞ ᱛᱮ ᱨᱮ, ᱛᱚᱵᱮ ᱧᱮᱞ, ᱠᱷᱟᱹᱞᱤ ᱧᱮᱞ ᱤᱫᱤ ᱯᱮ ᱠᱷᱟᱹᱞᱤ, ᱛᱷᱚᱲᱟ ᱫᱮᱠᱷᱛᱮ ᱡᱟᱣ, ᱴᱷᱤᱠ ᱦᱮ? ᱟᱯ ᱞᱳᱜ ᱫᱮᱠᱷᱛᱮ ᱡᱟᱣ, ᱴᱷᱤᱠ ᱦᱮ? Wait and watch. ᱦᱮᱸ, ᱴᱷᱤᱠ᱾ ᱟᱞᱮ ᱮᱠ ᱠᱷᱚᱡ ᱨᱮᱠᱚ ᱢᱮᱱᱟ, KG to PG Devanagari ᱛᱮ ᱪᱷᱟᱯᱟ ᱠᱟᱛᱮ ᱞᱮ ᱯᱟᱲᱦᱟᱣ ᱦᱚᱪᱚᱭᱮᱫ ᱠᱚᱣᱟ ᱥᱮ ᱵᱟᱝ, ᱟᱞᱮ ᱮᱰᱩᱠᱮᱥᱚᱱᱟᱞ ᱞᱮᱵᱮᱞ ᱨᱮ, ᱟᱨ ᱟᱞᱮ ᱧᱮᱞ ᱯᱮᱞᱮ ᱯᱟᱲᱦᱟᱣ, ᱟᱞᱮ ᱧᱮᱞ ᱯᱮᱞᱮ ᱯᱟᱲᱦᱟᱣ ᱦᱚᱪᱚ ᱠᱚᱣᱟ ᱥᱮ ᱵᱟᱝ ᱮᱵᱟᱨᱮ? ᱟᱨ ᱯᱟᱲᱦᱟᱣ ᱦᱚᱪᱚ ᱠᱚ, ᱚᱱᱟ ᱫᱚ ᱧᱮᱞᱚᱜᱼᱟ, ᱟᱵᱚ ᱚᱠᱚᱭᱴᱟᱜ ᱵᱚᱱ ᱡᱟᱫᱟᱜ ᱠᱟᱱᱟ᱾ ᱛᱚ ᱛᱚᱵᱮ ᱡᱮ ᱴᱷᱤᱠ, ᱚᱱᱟ ᱚᱠᱚᱭᱴᱟᱜ ᱵᱚᱱ ᱡᱟᱫᱟᱜ ᱠᱟᱱᱟ, ᱚᱱᱟ ᱧᱮᱞ ᱞᱟᱜᱟᱜᱼᱟ᱾ ᱦᱮᱸ, ᱚᱱᱟ ᱡᱮᱢᱚᱱ ᱢᱚᱦᱟᱫᱮᱵ ᱢᱟᱱᱰᱤ, ᱟᱸᱡᱚᱢ ᱢᱮ, ᱚᱱᱟ ᱡᱮᱢᱚᱱ ᱢᱚᱦᱟᱫᱮᱵ ᱢᱟᱱᱰᱤ ᱯᱚᱥᱪᱤᱢ ᱵᱟᱝᱞᱟ ᱨᱮ ᱦᱟᱨᱟᱣ ᱮᱱᱟᱭ, ᱛᱚᱵᱮ ᱡᱮᱱᱚ ᱯᱚᱥᱪᱤᱢ ᱵᱟᱝᱞᱟ ᱨᱮ ᱯᱩᱨᱟᱹ ᱚᱞᱪᱤᱠᱤ ᱪᱟᱹᱞᱩᱜ ᱠᱟᱱᱟ᱾ ᱳᱭ ᱢᱚᱦᱟᱫᱮᱵ ᱢᱟᱱᱰᱤ ᱦᱟᱨᱟᱣ ᱠᱟᱛᱮ ᱰᱮᱠᱮᱨ ᱠᱚ ᱞᱮᱵᱮᱫ ᱠᱮᱫᱮᱭᱟ ᱟᱨ ᱠᱚ ᱞᱟᱜᱟ ᱠᱮᱫᱮᱭᱟ, ᱵᱟᱥ᱾ ᱵᱩᱡᱽ ᱠᱮᱫᱟᱢ? ᱚᱱᱟ ᱢᱚᱦᱟᱫᱮᱵ ᱢᱟᱱᱰᱤ ᱫᱚ ᱚᱱᱟ ᱰᱮᱠᱮᱨ ᱨᱮ ᱞᱮᱵᱮᱫ ᱠᱟᱛᱮ ᱠᱚ ᱞᱟᱜᱟᱣ ᱠᱟᱫᱮᱭᱟ᱾ ᱵᱩᱡᱽ? ᱨᱟᱡᱽᱱᱤᱛᱤ ᱛᱮᱫᱚ, ᱨᱟᱡᱽᱱᱤᱛᱤ ᱛᱮᱫᱚ ᱨᱟᱡᱽᱱᱤᱛᱤ ᱫᱚ ᱯᱟᱞᱴᱤᱜᱼᱟ᱾ ᱛᱚ ᱚᱱᱟ ᱨᱟᱡᱽᱱᱤᱛᱤ ᱨᱮᱜᱮ ᱛᱚ ᱞᱮ ᱠᱷᱟᱹᱲ ᱠᱟᱜ ᱢᱮᱭᱟ᱾ ᱵᱩᱡᱽ? ᱚᱱᱟ ᱨᱟᱡᱽᱱᱤᱛᱤ ᱨᱮᱜᱮ ᱞᱮ ᱠᱷᱟᱹᱲ ᱠᱟᱜ ᱢᱮᱭᱟ, ᱵᱩᱡᱽ? ᱚᱱᱟ ᱨᱮᱜᱮ ᱛᱚᱞᱮ ᱵᱷᱟᱜᱟᱣ ᱠᱮᱫ ᱢᱮᱭᱟ᱾ ᱵᱩᱡᱽ ᱠᱮᱫᱟᱢ? ᱚᱱᱟ ᱨᱮᱜᱮ ᱛᱚᱞᱮ ᱵᱷᱟᱜᱟᱣ ᱠᱮᱫ ᱯᱮᱭᱟ, ᱚᱱᱟ ᱨᱮᱜᱮ ᱛᱚᱢ ᱵᱟᱝᱟ ᱢᱮᱱᱟᱢ, ᱵᱩᱡᱽ ᱠᱮᱫᱟᱢ? ᱤᱱᱟᱹ᱾ 1979 ᱠᱷᱚᱱ ᱱᱤᱛ ᱦᱟᱹᱵᱤᱡ ᱚᱞ ᱪᱤᱠᱤ ᱛᱮᱠᱚ ᱯᱟᱲᱦᱟᱜ ᱠᱟᱱᱟ, ᱛᱤᱱᱟᱹᱜ ᱠᱚ ᱯᱟᱲᱦᱟᱣ ᱟᱠᱟᱱᱟ ᱚᱸᱰᱮ? ᱢᱟᱥᱮ ᱛᱤᱱᱟᱹᱜ ᱜᱤᱫᱽᱨᱟᱹ ᱠᱚ ᱚᱞ ᱮᱫᱟ ᱥᱟᱱᱛᱟᱲᱤ ᱛᱮ ᱤᱭᱟᱹ? ᱟᱨ ᱱᱚᱸᱰᱮᱱᱟᱜ ᱧᱮᱞ ᱠᱟᱜ ᱜᱮᱭᱟ, ᱛᱤᱱᱟᱹᱜ ᱠᱚ ᱚᱞ ᱮᱫᱟ ᱥᱟᱱᱛᱟᱲᱤ ᱛᱮ ᱢᱮᱴᱨᱤᱠ ᱥᱮ ᱤᱭᱟᱹ ᱠᱚᱠᱚ ᱯᱟᱲᱦᱟᱜ ᱠᱟᱱᱟ? ᱟᱢ ᱧᱮᱞ ᱢᱮ ᱡᱮ ᱛᱤᱱᱟᱹᱜ 1979 ᱠᱚ ᱪᱮᱫ ᱯᱮ ᱪᱚᱯᱚᱡᱮᱫ ᱛᱟᱦᱮᱱᱟ? ᱟᱯᱮᱭᱟᱜ ᱤᱭᱟᱹ ᱚᱱᱟ ᱯᱮᱸᱭᱟᱡᱽ ᱯᱮ ᱥᱟᱞᱟᱭᱮᱫ ᱛᱟᱦᱮᱱᱟ, ᱚᱱᱟ ᱵᱟᱨᱭᱟ ᱟᱠᱟ ᱯᱮᱸᱭᱟᱡᱽ᱾ ᱚᱱᱟᱛᱮ ᱥᱴᱩᱰᱮᱱᱴ ᱫᱚ ᱩᱱᱟᱹᱜ ᱠᱚᱢ ᱢᱮᱱᱟᱜ ᱠᱚ ᱛᱟᱯᱮᱭᱟ᱾ ᱟᱨᱦᱚᱸ ᱠᱚ ᱵᱚᱱᱫ ᱮᱫᱟ, ᱚᱞ ᱪᱤᱠᱤ ᱥᱠᱩᱞ ᱠᱚ ᱵᱚᱱᱫ ᱮᱫᱟ᱾ ᱟᱨᱦᱚᱸ ᱨᱤᱢᱤᱰᱤᱭᱟᱞ ᱠᱞᱟᱥ ᱢᱟᱭᱤᱠ ᱛᱮ ᱵᱷᱟᱥᱚᱱ ᱠᱟᱛᱮ ᱜᱮ, ᱦᱮᱸ, ᱚᱞ ᱪᱤᱠᱤ ᱥᱠᱩᱞ ᱨᱮ ᱵᱷᱚᱨᱛᱤ ᱠᱚᱯᱮ, ᱵᱷᱚᱨᱛᱤ ᱠᱚᱯᱮ, ᱱᱚᱜᱼᱚᱭ ᱛᱟᱯᱮ ᱮᱲᱮ ᱚᱞ ᱪᱤᱠᱤ ᱨᱮᱭᱟᱜ ᱤᱭᱟᱹ᱾ ᱦᱮᱸ ᱛᱚ, ᱟᱸᱡᱚᱢ ᱢᱮ᱾ ᱮᱵᱟᱨ ᱟᱢ ᱟᱸᱡᱚᱢ ᱢᱮ, ᱟᱢ ᱵᱟᱝ ᱯᱟᱲᱦᱟᱜ ᱥᱟᱱᱟ ᱢᱮᱭᱟ, ᱟᱸᱡᱚᱢ ᱢᱮ, ᱟᱢ ᱟᱸᱡᱚᱢ ᱢᱮ, ᱟᱢ ᱵᱟᱝ ᱯᱟᱲᱦᱟᱜ ᱥᱟᱱᱟ ᱢᱮᱭᱟ, ᱵᱟᱢ ᱯᱟᱲᱦᱟᱜᱼᱟ᱾ ᱩᱱᱟᱹᱜ ᱫᱤᱱ ᱠᱷᱚᱱ ᱢᱮᱱᱟᱜᱼᱟ᱾ ᱟᱸᱡᱚᱢ ᱢᱮ, ᱟᱢ ᱟᱸᱡᱚᱢ ᱢᱮ, ᱮ ᱞᱩᱲᱩ ᱵᱚᱦᱚᱜ, ᱮ ᱪᱩᱱ ᱵᱚᱦᱚᱜ, ᱟᱸᱡᱚᱢ ᱞᱮᱢ᱾ ᱟᱨ ᱪᱩᱱ ᱵᱚᱦᱚᱜ ᱢᱟ ᱟᱯᱮ ᱠᱟᱱ ᱯᱮ, ᱩᱱᱟᱹᱜ ᱫᱤᱱ ᱪᱩᱱ ᱵᱚᱦᱚᱜ ᱜᱮ ᱢᱮ ᱮᱲᱮ, ᱯᱩᱥᱴᱤ ᱨᱮᱜᱮ ᱮᱲᱮ ᱜᱮ ᱢᱮ᱾ ᱵᱟᱝᱜᱟᱞ ᱨᱮ ᱛᱤᱱᱟᱹᱜ ᱠᱚᱲᱟ ᱩᱱᱠᱩ ᱥᱴᱩᱰᱮᱱᱴ ᱢᱮᱱᱟᱜᱼᱟ, ᱢᱟᱥᱮ ᱩᱫᱩᱜ ᱤᱧ ᱢᱮ ᱚᱱᱟ ᱨᱮ᱾ ᱟᱞᱮ ᱱᱚᱰᱮ ᱯᱩᱨᱩᱞᱤᱭᱟᱹ ᱜᱚᱴᱟ ᱜᱮ ᱢᱮᱱᱟᱜ ᱠᱚᱣᱟ᱾ ᱡᱷᱟᱸᱴ ᱢᱮᱱᱟᱜ ᱠᱚᱣᱟ, ᱢᱤᱫᱴᱮᱱ ᱜᱤᱫᱽᱨᱟᱹ ᱦᱚᱸ ᱵᱟᱹᱱᱩᱜ ᱠᱚᱣᱟ ᱥᱠᱩᱞ ᱨᱮ᱾ ᱛᱚᱵᱮ ᱟᱢ ᱫᱚ ᱚᱱᱟᱛᱤᱧ ᱢᱮᱛᱟᱢ ᱠᱟᱱᱟ, ᱪᱩᱱ ᱵᱚᱦᱚᱜ ᱫᱚ ᱪᱮᱫ ᱤᱧ ᱢᱮᱛᱟᱢᱟ ᱵᱟᱠᱷᱟᱡ ᱫᱚ? ᱪᱩᱱ ᱵᱚᱦᱚᱜ ᱟᱯᱮ ᱠᱟᱱ ᱯᱮ, 1979 ᱩᱱᱤ ᱪᱩᱱ ᱵᱚᱦᱚᱜ ᱪᱤᱞᱤ ᱠᱚ ᱢᱮᱛᱟᱭᱟ? ᱩᱱᱤ ᱤᱭᱟᱹ ᱪᱤᱞᱤ? ᱩᱱᱤ ᱪᱩᱱ ᱵᱚᱦᱚᱜ ᱪᱤᱞᱤ ᱠᱚ ᱢᱮᱛᱟᱭᱟ ᱦᱟᱸᱜ? ᱩᱱᱤ ᱦᱤᱲᱤᱧ ᱠᱮᱫᱮᱭᱟᱹᱧ, ᱥᱤᱵᱪᱚᱨᱚᱱ ᱦᱮᱢᱵᱨᱚᱢ ᱥᱮ ᱤᱭᱟᱹ ᱦᱮᱸᱫᱮ ᱢᱮᱨᱚᱢ, ᱩᱱᱤ ᱢᱟ ᱩᱱᱤ ᱪᱤᱞᱤ ᱞᱮᱠᱟᱭ ᱧᱮᱞᱚᱜ ᱠᱟᱱ, ᱪᱩᱪᱩᱱ ᱫᱟᱨᱮ ᱮᱠᱫᱚᱢ ᱡᱮᱢᱚᱱ ᱪᱩᱱ ᱡᱮᱢᱚᱱ ᱚᱱᱠᱟ ᱠᱚᱭᱚᱜ ᱟᱠᱟᱫ ᱞᱮᱠᱟ᱾ ᱮᱲᱮ ᱵᱮᱴᱟ ᱥᱟᱞᱟ, ᱦᱚᱲᱢᱚ ᱵᱟᱜᱟᱣ ᱞᱮ ᱛᱟᱯᱮ, ᱮᱲᱮ ᱦᱚᱲᱢᱚ ᱵᱟᱝ ᱴᱷᱤᱠ ᱵᱟᱹᱱᱩᱜ ᱛᱟᱯᱮᱭᱟ᱾ ᱦᱚᱲᱢᱚ ᱠᱚ ᱵᱟᱜᱟᱣ ᱞᱮᱢ ᱮᱲᱮ, ᱵᱚᱠᱟ ᱪᱳᱫᱟ ᱜᱮ ᱢᱮ᱾ ᱮᱲᱮ, ᱦᱟᱱᱟ ᱫᱚ ᱵᱟᱝ ᱱᱟᱣᱟ, ᱮᱲᱮ ᱦᱚᱲᱢᱚ ᱵᱟᱜᱟᱣ ᱞᱮᱯᱮ, ᱛᱟᱨᱯᱚᱨᱮ ᱯᱮ ᱵᱷᱟᱥᱚᱱᱟ ᱡᱮ ᱚᱞᱪᱤᱠᱤ ᱵᱤᱨᱳᱫᱷ, ᱚᱞᱪᱤᱠᱤ, ᱚᱞᱪᱤᱠᱤ ᱵᱤᱨᱳᱫᱷ, ᱚᱞᱪᱤᱠᱤ ᱵᱤᱨᱳᱫᱷ᱾ ᱤᱱᱟᱹ᱾ ᱢᱮᱫ ᱠᱟᱱᱟ, ᱢᱮᱫ ᱫᱚ ᱚᱠᱟ ᱛᱮᱭᱟᱜ ᱛᱟᱦᱮᱸ ᱠᱟᱱᱟ ᱭᱟ, ᱩᱱᱟᱹᱜ ᱫᱤᱱ ᱨᱮᱭᱟᱜ? ᱯᱮᱸᱫᱟᱨ ᱨᱮ ᱛᱟᱦᱮᱸ ᱠᱟᱱᱟ, ᱯᱮᱸᱫᱟᱨ ᱨᱮ ᱛᱟᱦᱮᱸ ᱠᱟᱱᱟ ᱩᱱ ᱫᱚ᱾ ᱦᱮᱸ, ᱛᱚ ᱚᱱᱟ ᱫᱚ ᱟᱵᱮᱱᱟᱜ ᱯᱮᱸᱫᱟᱨ ᱛᱟᱦᱮᱸ ᱞᱮᱱᱟ, ᱢᱚᱦᱟᱫᱮᱵ ᱢᱟᱱᱰᱤ, ᱟᱢᱟᱜ ᱯᱮᱸᱫᱟᱨ ᱛᱟᱦᱮᱸ ᱞᱮᱱᱟ, ᱵᱩᱡᱽ? ᱚᱱᱟ ᱡᱚᱱᱱᱮ ᱵᱟᱝᱜᱟᱞ ᱨᱮ ᱵᱟᱢ ᱫᱟᱲᱮᱭᱟᱫᱟ, ᱚᱱᱟ ᱡᱚᱱᱱᱮ ᱟᱫᱚ ᱱᱤᱛᱚᱜ ᱫᱚ ᱠᱳᱱᱳ ᱛᱷᱤᱨ ᱠᱟᱛᱮ ᱢᱮᱱᱟᱢᱟ᱾ ᱦᱮᱸ ᱨᱮ᱾ ᱵᱟᱠᱚ ᱢᱮᱱᱟ, ᱚᱱᱟ ᱢᱟ ᱯᱚᱞᱤᱴᱤᱠᱟᱞ ᱞᱚᱵᱤ ᱛᱮ, ᱚᱱᱟ ᱢᱟ 1979 ᱨᱮ ᱞᱟᱹᱜᱩ ᱟᱠᱟᱱ, ᱚᱱᱟ ᱯᱚᱞᱤᱴᱤᱠᱟᱞ ᱞᱚᱵᱤ ᱛᱮ ᱦᱮᱸ, ᱛᱚ ᱚᱱᱟ ᱨᱮᱜᱮ ᱛᱚᱧ ᱢᱮᱛᱟᱢ ᱠᱟᱱᱟ, ᱟᱢ ᱜᱮ ᱚᱱᱟ ᱛᱚ ᱯᱮᱸᱫᱟᱨ ᱛᱟᱦᱮᱸ ᱞᱮᱱ ᱛᱟᱢᱟ ᱢᱮᱫ ᱫᱚ᱾ ᱦᱮᱸ᱾ ᱛᱚ ᱚᱱᱟ ᱨᱮᱜᱮ ᱛᱚᱧ ᱢᱮᱱᱫᱟ, ᱯᱮᱸᱫᱟᱨ ᱨᱮᱜᱮ ᱠᱚ ᱮᱢ ᱠᱟᱜ ᱢᱮᱭᱟ, ᱵᱩᱡᱽ? ᱦᱮᱸ᱾ ᱵᱩᱡᱽ ᱠᱮᱫᱟᱢ? ᱚᱱᱟ ᱯᱤᱸᱰᱟ ᱨᱮᱠᱚ ᱠᱷᱟᱹᱲ ᱠᱟᱜ ᱢᱮᱭᱟ ᱟᱨ ᱟᱫᱚ ᱱᱤᱛᱚᱜ ᱫᱚ ᱵᱟᱢ ᱫᱟᱲᱮᱭᱟᱜ ᱠᱟᱱᱟ, ᱛᱚᱠᱷᱚᱱ ᱫᱚ ᱞᱟᱥᱴᱮ ᱟᱫᱚᱢ ᱢᱮᱱᱟ, ᱪᱮᱫ, ᱴᱨᱟᱠ ᱰᱨᱟᱭᱵᱷᱟᱨ ᱤᱧ ᱪᱟᱹᱞᱩ ᱞᱮᱜᱮ, ᱮᱵᱟᱨᱮ ᱠᱳᱱᱳ ᱡᱤᱱᱤᱥ ᱵᱟᱹᱧ ᱫᱟᱲᱮᱭᱟᱜ ᱠᱟᱱᱟ, ᱛᱟᱦᱞᱮ ᱟᱫᱚ ᱱᱤᱛᱚᱜ ᱫᱚ ᱴᱨᱟᱠ ᱰᱨᱟᱭᱵᱷᱟᱨ ᱤᱧ ᱪᱟᱹᱞᱩ ᱞᱮᱜᱮ᱾ ᱢᱟᱱᱮ ᱟᱢᱟᱜ ᱫᱚ ᱯᱤᱸᱰᱟ ᱨᱮᱫᱚ ᱴᱷᱤᱠ ᱵᱟᱹᱱᱩᱜᱼᱟ, ᱵᱩᱡᱽ ᱠᱮᱫᱟᱢ? ᱢᱟᱱᱮ ᱡᱟᱦᱟᱸ ᱛᱤᱱᱟᱹᱜ ᱟᱢ ᱫᱚ ᱠᱷᱟᱹᱲᱟᱢ ᱠᱟᱱᱟ ᱠᱚ, ᱢᱟᱱᱮ ᱯᱤᱸᱰᱟ ᱨᱮᱜᱮᱢ ᱵᱩᱡᱽ ᱫᱟ, ᱠᱷᱟᱹᱲ ᱞᱮᱠᱟ ᱜᱮᱢ ᱵᱩᱡᱽ ᱫᱟ, ᱢᱟᱱᱮ ᱟᱫᱚ ᱠᱳᱱᱳ ᱜᱮ ᱵᱟᱹᱧ ᱫᱟᱲᱮᱭᱟᱜ ᱠᱟᱱᱟ, ᱟᱫᱚ ᱵᱷᱟᱜᱟᱣ ᱮᱱᱟᱹᱧ, ᱟᱫᱚ ᱵᱷᱟᱜᱟᱣ ᱞᱮᱱᱠᱷᱟᱱ ᱫᱚ ᱱᱤᱛᱚᱜ ᱪᱮᱫ, ᱟᱫᱚ ᱪᱟᱹᱞᱩ ᱦᱚᱪᱚ, ᱱᱤᱛᱚᱜ ᱫᱚ ᱟᱨᱟᱢ ᱥᱮ ᱪᱟᱹᱞᱩᱜ ᱠᱟᱱᱟ, ᱟᱫᱚ ᱱᱤᱛᱚᱜ ᱫᱚ ᱤᱧ ᱛᱷᱤᱨ ᱠᱚᱧ, ᱟᱫᱚ ᱡᱟ ᱦᱩᱭᱩᱜ ᱠᱟᱱᱟ ᱦᱩᱭᱩᱜ ᱠᱟᱱᱟ, ᱥᱮᱭ ᱚᱱᱟ ᱯᱤᱸᱰᱟ ᱨᱮᱠᱚ ᱠᱷᱟᱹᱲ ᱠᱟᱜ ᱢᱮᱭᱟ, ᱚᱱᱟ ᱯᱤᱸᱰᱟ ᱨᱮ ᱠᱷᱟᱹᱲ ᱞᱮᱠᱟ ᱜᱮᱢ ᱛᱟᱦᱮᱱᱟ, ᱟᱨ ᱵᱟᱥ ᱟᱫᱚ ᱪᱮᱫ ᱜᱮ ᱵᱟᱢ ᱨᱚᱲ ᱫᱟᱲᱮᱭᱟᱜᱼᱟ, ᱵᱩᱡᱽ ᱠᱮᱫᱟᱢ? ᱟᱨ ᱵᱟᱠᱷᱟᱡ ᱫᱚ ᱢᱤᱫ ᱫᱤᱱ ᱮᱢᱚᱱ ᱯᱤᱸᱰᱟ ᱨᱮᱠᱚ ᱴᱷᱚᱠᱟᱣ ᱛᱟᱢᱟ ᱵᱟᱝ, ᱢᱟᱱᱮ ᱟᱫᱚ ᱚᱱᱟ ᱴᱨᱟᱠ ᱦᱚᱸ ᱚᱠᱟ ᱥᱮᱫ ᱦᱮᱞᱟᱜ ᱵᱟᱢ ᱵᱩᱡᱽ ᱫᱟᱲᱮᱭᱟᱜᱼᱟ, ᱵᱩᱡᱽ ᱠᱮᱫᱟᱢ? ᱵᱩᱡᱽ ᱫᱟᱢ? ᱚᱱᱟ ᱴᱨᱟᱠ ᱨᱮ, ᱚᱱᱟ ᱴᱨᱟᱠ ᱮᱴᱟᱜ ᱩᱞᱴᱟᱹᱣ ᱞᱟᱜᱟᱜ ᱛᱟᱢᱟ᱾ ᱵᱩᱡᱽ ᱠᱮᱫᱟᱢ? ᱟᱸᱡᱚᱢ ᱵᱮᱱ, ᱦᱮᱸ᱾ ᱥᱤᱵᱩ ᱵᱟᱹᱵᱩ, ᱮᱠᱫᱚᱢ ᱥᱟᱱᱛᱟᱲ ᱯᱚᱨᱜᱟᱱᱟ ᱠᱳᱱᱳ ᱢᱚᱛᱮ ᱟᱞᱚᱯᱮ ᱵᱚᱞᱚ ᱦᱚᱪᱚᱣᱟᱜᱼᱟ᱾ ᱟᱨ ᱧᱮᱞ ᱢᱮ, ᱵᱚᱞᱚ ᱠᱟᱛᱮ ᱞᱮ ᱟᱲᱟᱜ ᱠᱮᱫᱟ᱾ ᱳ ᱵᱟᱵᱟ, ᱵᱚᱞᱚ ᱠᱟᱛᱮ ᱞᱮ ᱟᱲᱟᱜ ᱠᱮᱫᱟ᱾ ᱦᱤ ᱦᱟ, ᱪᱮᱫ ᱮᱢ ᱵᱚᱞᱚᱧ ᱫᱮ? ᱳ ᱵᱟᱵᱟ, ᱡᱚᱢ ᱨᱟᱡᱟ ᱞᱮᱠᱟ ᱞᱮ ᱵᱚᱞᱚᱜᱼᱟ᱾ ᱵᱟᱝᱜᱟᱞ ᱨᱮᱱ ᱠᱚᱲᱟ ᱠᱟᱱᱟᱞᱮ, ᱧᱮᱞ ᱢᱮ᱾ ᱪᱮᱫ ᱞᱮᱠᱟ ᱠᱟᱛᱮ ᱞᱮ ᱵᱚᱞᱚᱜᱼᱟ᱾ ᱟᱢ ᱫᱚ ᱵᱟᱝ ᱠᱟᱱᱟᱢ, ᱫᱚ ᱵᱟᱝ ᱠᱟᱱᱟᱢ, ᱟᱢ ᱫᱚ ᱰᱮᱠᱮ ᱵᱷᱩᱜᱟᱹᱜ ᱨᱮᱱ ᱠᱟᱱᱟᱢ᱾ ᱵᱩᱡᱽ ᱠᱮᱫᱟᱢ? ᱟᱢ ᱫᱚ ᱵᱟᱝ ᱠᱟᱱᱟᱢ, ᱟᱢ ᱫᱚ ᱰᱮᱠᱮ ᱵᱷᱩᱜᱟᱹᱜ ᱨᱮᱱ ᱠᱟᱱᱟᱢ᱾ ᱟᱢ ᱚᱱᱟ ᱰᱮᱠᱮ ᱵᱷᱩᱜᱟᱹᱜ ᱨᱮᱱ ᱠᱟᱱᱟᱢ, ᱵᱩᱡᱽ ᱠᱮᱫᱟᱢ? ᱱᱚᱜᱼᱚᱭ ᱢᱟᱦᱟᱫᱮᱵ ᱫᱟ, ᱟᱸᱡᱚᱢ ᱢᱮ ᱱᱚᱛᱮ᱾ ᱚᱸᱰᱮ ᱚᱞ ᱪᱤᱠᱤ ᱨᱮᱭᱟᱜ ᱚᱱᱟ ᱵᱟᱠᱚ ᱢᱮᱛᱟᱜᱼᱟ, ᱚᱱᱟ ᱜᱩᱨᱤᱡ ᱠᱚ ᱡᱤᱢᱟᱹᱣ ᱠᱟᱣᱟᱫ ᱠᱚᱣᱟ᱾ ᱱᱚᱛᱮ ᱯᱷᱮᱠ ST ᱩᱱᱠᱩ ᱵᱮᱱᱟᱣ ᱠᱟᱛᱮ ᱯᱚᱨᱡᱮ ᱫᱚᱠᱚ ᱱᱩᱠᱨᱤ ᱡᱚᱝ ᱠᱟᱱᱟ᱾ ᱢᱟ ᱪᱚᱯᱚᱡ ᱯᱮ ᱚᱱᱟ ᱜᱩᱨᱤᱡ᱾ ᱟᱯᱮ ᱪᱚᱯᱚᱡ ᱯᱮ, ᱟᱯᱮ᱾ ᱟᱞᱮ ᱫᱚ ᱵᱟᱞᱮ ᱪᱚᱯᱚᱡᱟ᱾ ᱟᱞᱮ ᱢᱟᱞᱮ ᱡᱚ ᱯᱮ, ᱟᱞᱮᱭᱟᱜ ᱫᱚ ᱪᱮᱫ, ᱦᱮᱸ? ᱚᱠᱟ ᱴᱷᱮᱡ ᱯᱷᱮᱠ ST ᱛᱤᱱᱟᱹᱜ ᱠᱚ ᱵᱚᱞᱚ ᱟᱠᱟᱱᱟ, ᱚᱠᱚᱭ ᱠᱚ ᱦᱮᱡ ᱫᱟᱲᱮᱭᱟᱜ ᱠᱟᱱᱟ ᱯᱷᱮᱠ ST ᱛᱮᱠᱚ ᱱᱩᱠᱨᱤ ᱠᱟᱱ? ᱪᱮᱫᱟᱜ? ᱟᱢ ᱫᱚ ᱵᱟᱢ ᱧᱮᱞ ᱮᱫᱟ ᱡᱮ ᱩᱱᱟᱹᱜ ᱜᱟᱱ ᱟᱱᱫᱳᱞᱚᱱ, ᱟᱢ ᱫᱚ ᱵᱟᱢ ᱧᱮᱞ ᱧᱟᱢ ᱮᱫᱟ ᱩᱱᱟᱹᱜ ᱜᱟᱱ ᱟᱱᱫᱳᱞᱚᱱ ᱪᱟᱹᱞᱩᱜ ᱠᱟᱱ? ᱩᱱᱟᱹᱜ ᱚᱠᱚᱨ ᱠᱟᱛᱮ ᱯᱮ ᱫᱮᱡ ᱠᱟᱫᱟ, ᱱᱩᱠᱩ ᱱᱩᱠᱨᱤ ᱠᱟᱱ ᱜᱮᱭᱟ᱾ ᱟᱯᱮ, ᱟᱸᱡᱚᱢ ᱢᱮ, ᱟᱯᱮ ᱡᱷᱟᱲᱠᱷᱚᱸᱰ ᱨᱮᱦᱚᱸ ᱛᱚ ᱛᱟᱦᱞᱮ ᱢᱟᱦᱟᱛᱚ ST ᱠᱟᱱᱟ, ᱩᱠᱩᱨ ᱯᱮ ᱵᱤᱨᱳᱫ ᱠᱟᱫᱟ ᱢᱤᱫ ᱫᱤᱱ ᱦᱚᱸ? ᱚᱠᱚᱭᱴᱟᱜ ᱢᱟᱦᱟᱛᱚ ST ᱠᱟᱱᱟ? ᱚᱠᱚᱭᱴᱟᱜ ᱞᱟᱹᱭᱟᱫ ᱢᱮᱭᱟ? ᱪᱤᱠᱟᱹᱛᱮ ᱵᱟᱝ? ᱦᱮᱸ? ᱟᱨ ᱟᱢ ᱦᱚᱸ ᱱᱚᱰᱮ ᱚᱠᱚᱭ ᱞᱟᱹᱭᱟᱫ ᱢᱮᱭᱟ? ᱟᱢ ᱦᱚᱸ ᱱᱚᱰᱮ ᱚᱠᱚᱭ ᱞᱟᱹᱭᱟᱫ ᱢᱮᱭᱟ? ᱟᱢ ᱫᱚ ᱚᱱᱟ ᱠᱚᱫᱚ ᱵᱟᱢ ᱵᱟᱲᱟᱭ ᱫᱚ, ᱚᱱᱟ ᱡᱟᱹᱱᱤᱡ ᱛᱤᱧ ᱢᱮᱛᱟᱢ ᱠᱟᱱᱟ᱾ ᱟᱢ ᱫᱚ ᱪᱮᱫ ᱵᱟᱢ ᱵᱟᱲᱟᱭᱟ, ᱢᱟᱱᱮ ᱟᱫᱚ ᱚᱱᱟ ᱤᱧ ᱨᱩᱣᱟᱹᱲ ᱴᱷᱟᱠᱟ ᱞᱮᱱᱠᱷᱟᱱ ᱦᱩᱭᱱᱟ, ᱵᱩᱡᱽ ᱠᱮᱫᱟᱢ? ST ᱮᱱᱟ᱾ ᱢᱟᱦᱟᱛᱚ ᱯᱩᱨᱟᱹ ᱠᱚ ST ᱠᱟᱱᱟ, ᱪᱟᱹᱠᱨᱤᱭ ᱫᱟᱠᱚ, ᱱᱚᱠᱨᱤᱭ ᱫᱟᱠᱚ᱾ ᱚᱠᱚᱭᱴᱟᱜ ᱱᱩᱠᱨᱤ ᱪᱟᱹᱠᱨᱤᱭᱮᱫᱟ? ᱪᱤᱠᱟᱹᱛᱮ ᱵᱟᱝ? ᱟᱢ ᱫᱚ ᱠᱷᱚᱵᱚᱨ ᱦᱟᱛᱟᱣ ᱢᱮ, ᱟᱢ ᱫᱚ ᱛᱟᱦᱞᱮ ᱠᱷᱚᱵᱚᱨ ᱠᱚ ᱵᱟᱢ ᱦᱟᱛᱟᱣᱟ, ᱠᱷᱚᱵᱚᱨ ᱵᱟᱢ ᱯᱟᱲᱦᱟᱣᱟ, ᱠᱷᱚᱵᱚᱨ ᱵᱟᱢ ᱧᱮᱞᱟ, ᱵᱩᱡᱽ ᱠᱮᱫᱟᱢ? ᱟᱢ ᱫᱚ ᱵᱟᱢ ᱵᱟᱲᱟᱭᱟ, ᱵᱩᱡᱽ ᱠᱮᱫᱟᱢ? ᱟᱢ ᱫᱚ ᱵᱟᱢ ᱵᱟᱲᱟᱭᱟ, ᱛᱟᱦᱞᱮ ᱫᱚ ᱱᱚᱣᱟ ᱠᱟᱛᱷᱟ ᱫᱚ ᱵᱟᱢ ᱢᱮᱱ ᱠᱮᱭᱟ, ᱵᱩᱡᱽ ᱠᱮᱫᱟᱢ? ᱦᱩᱲᱟᱹᱣ ᱛᱮ ᱩᱱᱠᱩ ᱠᱚ ᱤᱭᱟᱹᱣ ᱠᱟᱱᱟ, ᱵᱩᱡᱽᱞᱮ? ᱚᱱᱟ ᱜᱮᱛᱚᱧ ᱢᱮᱱᱫᱟ, ᱟᱢ ᱫᱚ ᱵᱟᱢ ᱵᱟᱲᱟᱭᱟ, ᱚᱱᱟ ᱫᱚ, ᱚᱱᱟ ᱠᱷᱚᱵᱚᱨ ᱵᱟᱢ ᱦᱟᱛᱟᱣᱟ ᱛᱚ, ᱪᱮᱫ? ᱱᱟᱢᱟᱞ ᱨᱮᱭᱟᱜ ᱫᱚᱢ ᱫᱷᱟᱲᱟ ᱥᱮᱡ ᱟᱠᱟᱫᱟ ᱟᱨ ᱚᱸᱰᱮᱱᱟᱜ ᱫᱚᱢ ᱥᱟᱢᱟᱝ ᱥᱮᱡ ᱟᱠᱟᱫᱟ, ᱵᱟᱝ ᱠᱟᱱ ᱨᱮᱦᱚᱸ᱾ ᱴᱷᱤᱠ, ᱟᱞᱮ ᱫᱚ ᱢᱟ, ᱟᱞᱮ ᱫᱚ ᱟᱱᱫᱳᱞᱚᱱ ᱨᱮ ᱢᱮᱱᱟᱜ ᱞᱮᱜᱮ ᱜᱮᱭᱟ ᱛᱚ᱾ ᱚᱠᱟ ᱴᱷᱮᱱ ᱟᱱᱫᱳᱞᱚᱱ, ᱚᱠᱟ ᱴᱷᱮᱱ ᱪᱮᱫ ᱯᱮ ᱟᱱᱫᱳᱞᱚᱱ ᱫᱟ? ᱛᱚ ᱚᱱᱟ ᱨᱮᱜᱮ ᱛᱚᱧ ᱢᱮᱱᱫᱟ, ᱟᱯᱮ ᱫᱚ ᱚᱱᱮ ᱛᱚ ᱢᱟᱱᱮ ᱟᱯᱮᱭᱟᱜ ᱢᱟᱱᱮ ᱱᱤᱡᱮᱨᱟᱜ ᱰᱮᱠᱮ ᱨᱮ ᱤᱡ ᱛᱟᱦᱮᱸ ᱨᱮᱦᱚᱸ ᱟᱯᱮ ᱫᱚ ᱢᱟᱱᱮ ᱤᱧᱟᱹᱜ ᱰᱮᱠᱮ ᱨᱮᱫᱚ ᱤᱡ ᱫᱚ ᱵᱟᱹᱱᱩᱜᱼᱟ᱾ ᱵᱩᱡᱽ? ᱟᱯᱮᱭᱟᱜ ᱫᱷᱟᱲᱟ ᱨᱮ ᱤᱡ, ᱵᱩᱡᱽ ᱠᱮᱫᱟᱢ? ᱚᱱᱟ ᱫᱚ ᱵᱟᱯᱮ ᱧᱮᱞ ᱫᱟ, ᱡᱷᱟᱲᱠᱷᱚᱸᱰ ᱯᱮ ᱫᱟᱹᱲ ᱟᱹᱜᱩᱭᱮᱫᱟ, ᱦᱮᱸ, ᱦᱟᱱᱠᱟ ᱱᱚᱝᱠᱟ᱾ ᱟᱞᱮ ᱫᱚ ᱡᱷᱟᱲᱠᱷᱚᱸᱰ ᱫᱟᱹᱲ ᱨᱮᱱᱟᱜ ᱪᱮᱫ ᱫᱚᱨᱠᱟᱨ ᱛᱟᱞᱮ? ᱟᱞᱮ ᱫᱚ ᱫᱟᱹᱲ ᱨᱮᱱᱟᱜ ᱪᱮᱫ ᱫᱚᱨᱠᱟᱨ? ᱟᱞᱮ ᱚᱸᱰᱮ ᱞᱮ ᱵᱮᱱᱟᱣ ᱠᱚᱣᱟᱞᱮ, ᱵᱩᱡᱽ ᱠᱮᱫᱟᱢ? ᱚᱞ ᱪᱤᱠᱤ ᱛᱮᱠᱚ ᱯᱟᱪᱟᱨᱮᱫ ᱯᱮᱭᱟ᱾ ᱟᱞᱮ ᱚᱸᱰᱮ ᱞᱮ ᱵᱮᱱᱟᱣ ᱠᱮᱭᱟ, ᱵᱩᱡᱽ ᱠᱮᱫᱟᱢ? ᱯᱟᱪᱟᱨ ᱟᱠᱟᱫ ᱯᱮ ᱦᱟᱸᱜ᱾ ᱱᱤᱛᱚᱜ ᱚᱠᱚᱨ ᱯᱮ ᱦᱮᱡ ᱫᱟᱲᱮᱭᱟᱜ ᱠᱟᱱᱟ ᱟᱱᱫᱳᱞᱚᱱ? ᱪᱮᱫ? ᱧᱮᱞ ᱢᱮ, ᱧᱮᱞ ᱢᱮ ᱪᱟᱹᱞᱩᱜ ᱠᱟᱱᱟ ᱥᱮ ᱵᱟᱝ? ᱧᱮᱞ ᱢᱮ ᱪᱟᱹᱞᱩᱜ ᱠᱟᱱᱟ ᱥᱮ ᱵᱟᱝ? ᱱᱩᱠᱩ ᱱᱩᱠᱨᱤ ᱪᱟᱹᱠᱨᱤ ᱠᱟᱱ᱾ ᱧᱮᱞ ᱢᱮ ᱪᱟᱹᱞᱩᱜ ᱠᱟᱱᱟ ᱥᱮ ᱵᱟᱝ? ᱦᱮᱸ? ᱚᱠᱟ ᱴᱷᱮᱱ ᱪᱮᱫ ᱪᱟᱹᱞᱩᱜ ᱠᱟᱱᱟ? ᱯᱷᱮᱠ ST ᱛᱮ ᱵᱟᱝᱜᱟᱞ ᱨᱮᱠᱚ ᱱᱩᱠᱨᱤ ᱠᱟᱱᱟ ᱥᱮ ᱵᱟᱝ? ᱚᱱᱟ ᱢᱮᱱ ᱢᱮ ᱟᱢ ᱫᱚ᱾ ᱟᱢ ᱢᱮᱱ ᱢᱮ ᱡᱮ ᱟᱢ, ᱵᱟᱝ, ᱵᱟᱝ᱾ ᱟᱫᱚ ᱱᱩᱠᱨᱤ ᱠᱮᱫᱟ, ᱟᱢᱟᱜ ᱫᱚ ᱪᱮᱫ ᱪᱤᱠᱟᱹᱭᱮᱱᱟ? ᱢᱟ ᱞᱟᱹᱭ ᱢᱮ᱾ ᱛᱚ ᱱᱚᱰᱮ ᱪᱮᱫ ᱯᱮ ᱫᱚᱫᱚᱱ ᱠᱟᱱᱟ ᱛᱚᱵᱮ ᱱᱚᱰᱮ ᱟᱞᱮ ᱫᱚ ᱥᱟᱱᱛᱟᱞ ᱯᱟᱨᱜᱟᱱᱟ ᱡᱷᱟᱲᱠᱷᱚᱸᱰ ᱨᱮᱫᱚ? ᱪᱟ ᱵᱟᱞᱮ ᱫᱚᱱᱟ, ᱧᱮᱞ ᱢᱮ, ᱟᱞᱮ ᱞᱮ ᱪᱟᱞᱟᱣ ᱮᱱᱟ, ᱩᱱᱟᱹᱜ ᱜᱟᱱ ᱞᱮ ᱢᱤᱴᱤᱝ ᱢᱤᱪᱷᱤᱞ ᱫᱟ ᱚᱞ ᱪᱤᱠᱤ ᱱᱤᱭᱮ, ᱛᱚ ᱵᱟᱢ ᱧᱟᱢ ᱫᱟ ᱚᱸᱰᱮ? ᱰᱩᱢᱠᱟᱹ ᱨᱮ? ᱚᱱᱟ ᱢᱤᱴᱤᱝ ᱪᱤᱠᱟᱹᱭᱮᱱᱟ? ᱚᱱᱟ ᱥᱟᱶ ᱟᱞᱮ ᱫᱚ ᱢᱚᱛᱞᱚᱵ ᱵᱟᱝ ᱠᱟᱱᱟ᱾ ᱛᱚᱵᱮ ᱡᱮ? ᱢᱤᱴᱤᱝ ᱢᱮ, ᱟᱨ ᱩᱱᱠᱩ ᱢᱤᱴᱤᱝ ᱠᱟᱛᱮ ᱜᱮᱞᱮ, ᱚᱱᱟ ᱢᱤᱴᱤᱝ ᱠᱟᱛᱮ ᱜᱮᱞᱮ ᱠᱷᱳᱲᱟ, ᱵᱩᱡᱽ ᱠᱮᱫᱟᱢ? ᱚᱠᱚᱭ ᱯᱮ ᱱᱚᱰᱮᱱ ᱠᱚ ᱥᱟᱱᱛᱟᱞ ᱯᱟᱨᱜᱟᱱᱟ ᱨᱮᱠᱚ ᱛᱟᱦᱮᱸ ᱠᱟᱱᱟ, ᱩᱱᱠᱩᱣᱟᱜ ᱵᱷᱤᱛ ᱨᱮ ᱚᱞ ᱯᱮᱨᱮᱡ ᱠᱟᱜ ᱯᱮ ᱚᱞ ᱪᱤᱠᱤ ᱛᱮ᱾ ᱛᱚ ᱚᱱᱟ ᱨᱮᱜᱮ ᱛᱚ ᱢᱮᱱ ᱦᱩᱭᱩᱜ ᱠᱟᱱᱟ ᱡᱮ ᱚᱱᱟ ᱨᱮᱜᱮ ᱞᱮ ᱵᱷᱳᱴ ᱛᱮᱞᱮ ᱡᱤᱛᱟᱹᱜᱼᱟ ᱟᱨ ᱚᱱᱟ ᱞᱮ ᱚᱞ ᱪᱤᱠᱤ ᱞᱮ ᱪᱟᱹᱞᱩᱭᱟ, ᱵᱩᱡᱽ ᱠᱮᱫᱟᱢ? ᱦᱮᱸ, ᱢᱟᱱᱮ ᱩᱱᱟᱹᱜ ᱥᱚᱥᱛᱟ ᱠᱟᱱᱟ, ᱟᱞᱮ ᱥᱟᱱᱛᱟᱞ ᱯᱟᱨᱜᱟᱱᱟ ᱨᱮ ᱚᱞ ᱪᱤᱠᱤ ᱞᱟᱹᱜᱩᱜᱼᱟ᱾ ᱧᱮᱞ ᱯᱮ ᱪᱟᱹᱞᱩ ᱠᱟᱱᱟ ᱥᱮ ᱵᱟᱝ? ᱚᱱᱮ ᱛᱚ᱾ 1855 ᱨᱮᱠᱚ ᱞᱟᱹᱲᱦᱟᱹᱭᱮᱱᱟ, ᱟᱞᱮ ᱚᱱᱟ ᱫᱩᱢᱠᱟᱹ ᱨᱮ ᱡᱟᱦᱟᱸ ᱚᱞ ᱞᱮᱱᱟ, ᱫᱩᱢᱠᱟᱹ ᱨᱮ ᱡᱟᱦᱟᱸ ᱚᱞ ᱞᱮᱱᱟ, ᱛᱟᱦᱞᱮ ᱫᱩᱢᱠᱟᱹ ᱨᱮ ᱡᱟᱦᱟᱸ ᱚᱞ ᱞᱮᱱᱟ, ᱵᱟᱢ ᱧᱮᱞ ᱮᱫᱟ? ᱫᱩᱢᱠᱟᱹ ᱨᱮ ᱡᱟᱦᱟᱸ ᱚᱞ ᱞᱮᱱᱟ, ᱛᱚᱠᱷᱚᱱ ᱫᱚ ᱚᱱᱟ ᱫᱚ ᱯᱮᱸᱰᱟ ᱨᱮ ᱠᱷᱳᱲᱟᱜ ᱯᱮᱭᱟ, ᱯᱮᱸᱰᱟ ᱨᱮ ᱠᱷᱳᱲᱟᱜ ᱞᱮᱠᱟ ᱯᱮ ᱵᱩᱡᱽ ᱠᱮᱫᱟ, ᱦᱮᱸ ᱥᱮ ᱵᱟᱝ? ᱦᱮᱸ, ᱴᱷᱤᱠ, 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 ᱯᱮᱸᱰᱟ ᱨᱮ ᱠᱷᱳᱲ ᱞᱮᱠᱟ ᱯᱮ ᱵᱩᱡᱽ ᱠᱟᱫᱟ, ᱵᱩᱡᱽ ᱠᱮᱫᱟᱢ? ᱡᱩᱫᱤ ᱩᱱᱟᱹᱜ ᱯᱮ, ᱟᱸᱡᱚᱢ ᱢᱮ, ᱩᱱᱟᱹᱜ ᱯᱮ ᱵᱤᱨᱳᱫ ᱠᱮᱭᱟ, ᱛᱟᱦᱞᱮ ᱚᱱᱟ ᱚᱞ ᱦᱚᱸᱯᱮ ᱵᱚᱱᱫᱚ ᱫᱟᱲᱮᱭᱟᱜ ᱠᱮᱭᱟ, ᱩᱠᱩᱨ ᱯᱮ ᱵᱚᱱᱫᱚ ᱫᱟᱲᱮ ᱠᱟᱫᱟ? ᱵᱚᱱᱫᱚ, ᱟᱞᱮ ᱫᱚ ᱚᱱᱟ ᱵᱷᱤᱛ ᱠᱚᱨᱮ ᱚᱞᱟᱜ ᱫᱚ ᱵᱟᱞᱮ ᱵᱤᱨᱳᱫ ᱠᱟᱫᱟ, ᱟᱞᱮ ᱫᱚ ᱮᱠᱟᱰᱮᱢᱤᱠ ᱞᱮᱵᱮᱞ ᱨᱮ ᱞᱮ ᱵᱤᱨᱳᱫ ᱮᱫᱟ᱾ ᱮᱠᱟᱰᱮᱢᱤ ᱞᱮᱵᱮᱞ ᱡᱚᱛᱚ ᱞᱮᱵᱮᱞ ᱨᱮᱜᱮ ᱵᱚᱞᱚ ᱟᱠᱟᱱᱟ, ᱡᱚᱛᱚ ᱞᱮᱵᱮᱞ ᱨᱮᱜᱮ ᱵᱚᱞᱚ ᱟᱠᱟᱱᱟ᱾ ᱮᱠᱟᱰᱮᱢᱤᱠ ᱞᱮᱵᱮᱞ ᱠᱷᱚᱱ ᱥᱩᱨᱩ ᱠᱟᱛᱮ ᱡᱟᱦᱟᱸ ᱛᱤᱱᱟᱹᱜ ᱞᱮᱵᱮᱞ ᱢᱮᱱᱟᱜ ᱛᱟᱢᱟ, ᱡᱚᱛᱚ ᱞᱮᱵᱮᱞ ᱨᱮᱜᱮ ᱵᱚᱞᱚ ᱟᱠᱟᱱᱟ᱾ ᱟᱪᱪᱷᱟ, ᱪᱮᱫ ᱵᱩᱡᱽ ᱫᱟᱢ ᱫᱚ? ᱚᱱᱟ ᱫᱚ ᱥᱚᱨᱠᱟᱨ ᱜᱮ ᱦᱟᱸᱜ ᱱᱤᱨᱱᱚᱭᱟ᱾ ᱴᱷᱤᱠ, ᱧᱮᱞ ᱢᱮ ᱟᱢ ᱫᱚ, ᱧᱮᱞ ᱢᱮ᱾ ᱟᱪᱪᱷᱟ, ᱧᱮᱞᱟ ᱦᱟᱸᱜ, ᱮᱠᱮᱱ ᱦᱮᱸ, ᱧᱮᱞ ᱤᱫᱤᱭ ᱢᱮ ᱟᱢ ᱫᱚ᱾ ᱵᱟᱝ ᱵᱚᱞᱚ ᱟᱠᱟᱱᱟ᱾ आप सिर्फ देखते रहो, ठीक है? अच्छा, देखेंगे। हाँ, देख लीजिए। किस स्क्रिप्ट से होता है। हाँ, ठीक, देख लीजिए ना। झारखंड में। हाँ, देख लीजिए, आप खुद देख लीजिए। अच्छा, अभी तो शुरू है, अभी तो शुरुआत है, ठीक है? शुरुआत तो कहाँ हुआ है? तुम लोग तो, हम लोग अभी तो हम लोग तो, हम तो अकेले बंगाल में एक लड़का बात कर रहा हूँ, ठीक है? सभी बंगाल, उड़ीसा, असम, सबको मिलकर जब ठोकेगा ना, तब समझ जाएगा, ठीक है? क्या समझेंगे? हर स्टेट में, हर स्टेट में जितना भी आपको ठोकेगा ना, माने ठोक ठोक के जाएगा, ठीक है? ठोक ठोक के जाएगा। हाँ। हमारा पढ़ाई बिहार के जमाने से हो रहा है। अरे, आप बिहार का जमाना छोड़ दीजिए, अभी झारखंड का नया देख लीजिए। हाँ, झारखंड, ठीक है? फिर भी कितना कितना लड़का पीजी करता है। ठीक है। एसकेएमयू। और देख कैसा हम लोग झारखंड में ऑलचिकी चालू करेगा, एकेडमिक से ऊपर लेवल तक, केजी टू पीजी तक कैसे चालू करेगा, आप देखते रहो, ठीक है? अच्छा, ठीक है। मैं क्या देखूंगा? मैं तो घुस चुका हूँ, घुस गया हूँ। हाँ, तो वही तो, घुसने से क्या होता है? ठीक है। घुसने से कुछ होता है? आपको दुमका जिला में जितना आदमी है, सब ऑलचिकी सपोर्ट करेगा। हाँ, तो सपोर्ट करने दो, वो लोग कड़ा गुप्पी करने वाला तो सपोर्ट करेगा। हाँ, तो कड़ा गुप्पी होगा, डंगरी गुप्पी हो, जो भी तो सपोर्ट करेगा ना, उसी के चालू हो जाएगा, ठीक है? उन लोग को पढ़ाई लिखाई से क्या मतलब है? उन लोग को लाठी वही तो बोल रहा हूँ, हम लोग को वही गाय गुप्पी, डंगरी गुप्पी, वही आदमी चाहिए, उसके लिए हम लोग ऊपर तक पहुँचा दूंगा, ठीक है? हाँ, हाँ, बोकाचोदा लोग। हाँ, ठीक है, वही तो बोल रहा हूँ, वो बोकाचोदा लोग जिस दिन एक होके ठोकेगा ना, उस दिन मालूम पड़ेगा कितना दम है गढ़ में। ठीक है। क्या बोका कहते हैं हिंदी? अरे, आप कैसे, आप झारखंड का आदमी है, अच्छा से हिंदी नहीं बोल पा रहा है, क्या झारखंड का बात कर रहा है, क्या देवनगर के बात कर रहा है, हैं? अरे, या, वो क्या बात कर रहा है? सही सही बात कीजिए। झारखंड में रह रहा है, देवनागरी पढ़ रहा है, तो हिंदी मालूम नहीं है। हाँ? तो हम क्या बोले? कौन सा गलत बात बोले हम? बहुत कुछ, बहुत कुछ। अरे, धिकधिका के क्यों बोल रहा है? पूरा बोलिए। क्या के बोल रहा है? बात कर रहा है। बात कर रहा है। देख, मैं बंगाल में, मैं तो यहाँ बंगाल का लड़का हूँ, बंगाल में बोलता हूँ। हाँ, तो बंगाल में रहो तो हमसे को क्या मतलब है हमको? तो वही तो बोल रहा, तो आप लोग हिंदी भी नहीं जानता है, इसीलिए आप लोग कुछ नहीं जानते हैं। हिंदी। हाँ। बहुत जानते हैं हिंदी, हम ही नहीं जानते हैं हिंदी। हाँ। वही तो बोल रहा हूँ, तो आप हिंदी को कुछ नहीं जानता है, ठीक है? हाँ, तुम ही जानते हो। हाँ, आप तो खाली, आप तो सुकरी गुपी का आदमी है आप। हाँ, सुकरी गुपी। ठीक है। तुम लोग को बहुत एकदम प्रोफेसर हो और ये हो, वो हो। हाँ, हूँ, मैं हूँ तो, मैं तो बोल रहा हूँ। हाँ, कौन सा इंजीनियर हो? अरे जो इंजीनियर की मैकेनिकल इंजीनियर? अरे जो तो है ना, अभी तो गवर्नमेंट का खा रहा हूँ। गवर्नमेंट का खा रहे हो तो तुम बोल रहे इंजीनियर है, तो कौन सा? अरे मैं जो कुछ हूँ, मैं इंजीनियर हो, प्रोफेसर हो, वो आपके लिए मतलब नहीं है, ठीक है? आप जो लड़का है ना, आप तो क्या बोलता है, ये सुकरी गुपी पे, माने ऐसा अच्छा हिंदी बात बोलता है, तो आप भी ऐसा भी हिंदी नहीं आता है, ठीक है? बोलता है। हाँ। तो वही तो बोल रहा है, जो सुकरी गुपी भी अच्छा बोलता है हिंदी। हाँ, जो खुद सुअर चराता है, वही लोग खुद को इंजीनियर बोलता है। हाँ, तो वही तो बोल रहा हूँ, जिसके साथ मैं बात कर रहा हूँ, वो तो सुकरी गुपी से भी नीचे थाड़ का आदमी है। हाँ, ठीक है। तुम तो सुकरी गुपी करने वाला तुम और खुद हाँ, ठीक। बताते हो। ठीक, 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 हाँ। सुकरी गुपी करने वाले से भी बात कर रहे हैं। हाँ, तो सुकरी गुपी करने वही तो बोल रहा हूँ मैं, जिसके साथ बात कर रहा हूँ, वो जो सुकरी गुपी करता है ना, उसके भी नीचे का आदमी है। हाँ, सुकरी गुपी जो करता है ना, वो भी अच्छा हिंदी बोल लेता है। और इधर बोल रहा है, इधर बोल रहा, हम लोग झारखंड का लड़का हो। ठीक है। हिंदी भी नहीं बोल पा रहा है और झारखंड का बोल रहा है, ये ऑलचिकी चीज नहीं चलेगा, नहीं चलेगा। नहीं चलेगा, नहीं चलेगा, नहीं चलेगा तो नहीं चलेगा। हम लोग पूरा चलेगा। चला तुम लोग। पूरा चलेगा। कैसे विरोध करेंगे, देखते हैं। पूरा देख, आप देख ले, आप विरोध कीजिए, ठीक है, आप विरोध कीजिए, कोई मतलब नहीं है। तो विरोध कर रहे हैं तो काहे जान लग रहा है कि मतलब विरोध कर रहा है? अरे, तो हम लोग तो बोलेगा ही। हाँ? तुम काहे तुम बोल रहे हो विरोध करो, विरोध करो? अरे, आप लोग विरोध कीजिए, हम लोग बोलेगा। हाँ, तो विरोध करते रहेगा। ठीक, तो हम लोग भी बोलेगा। तुम लोग विरोध करो, विरोध करो। हम लोग भी बोलेगा। तो हम लोग भी बोलेगा। हाँ। गाड़ फाड़ के रोस्ट मारेंगे, गाड़ फाड़ के रोस्ट करेंगे, ठीक है? तुम जानो। गाड़ फाड़ के रोस्ट करेंगे, ठीक है? हाँ, रोस्ट करते रहो, यही काम है। ठीक है। इसके अलावा कोई काम ही नहीं है। धर्म को घुसा दो, शादी ब्याह को घुसा दो स्क्रिप्ट में। ठीक है, वही तो हम लोग का काम है। इसके अलावा तुम्हारे पास क्या है ऑलचिकी वालों के पास? वही तो हम लोग का काम है। जब भी बात होगा तो बोला, हाँ, वो धर्म का, ये धर्म का है, ये उससे शादी किया है, हाँ, उससे शादी किया है। हाँ, हाँ। वो लोग ये ऐसा बोलता है, जो दूसरा धर्म से शादी करेगा, दूसरा धर्म चला गया, ऐसा आदमी ये ऐसे बोलता है। क्या लॉजिक है? ऑलचिकी क्या है? अभी मैं आया तो पूछे तो उससे पहले क्या था? आप पाया है? आप पढ़ लीजिए, तब तो पता चलेगा। आप तो पढ़ाई नहीं किया। लॉजिक दे रहा है। आप मेरा लॉजिक आप सुन ही नहीं रहे हैं। चराते रहो, सुअर चराते रहो, सुअर चराते रहो भाई मंगला। हाँ, तो आप भी सुअर के चरा के नीचे आदमी है, ठीक है? हाँ, तुम सुअर चराते रहो। हाँ। हमको उससे कोई मतलब नहीं है। चराओ, तुम बंगाल में चराओ, ठीक है? हेलो। हाँ जी बाबू। हाँ, भाग गया। भाग गया, भागेगा नहीं तो कहाँ जाएगा? भाग गया। हाँ, हम शुरू किए पूछना तो उसका हालत खराब हो गया। धर्म, करम, बापला दिए। हाँ। चुंडा सोरेन का पूछा था, चुंडा भाई जवाब नहीं दे पाया, भाग गया। हाँ, उधर भागेगा नहीं, उसको पता नहीं हम कौन है। ᱪᱩᱸᱰᱟᱹ ᱫᱚ ᱛᱷᱚᱲᱟ ᱫᱟᱹᱲ ᱠᱮᱫᱟᱭ᱾ ᱵᱟᱭ ᱫᱟᱹᱲᱟ, ᱵᱟᱭ ᱫᱟᱹᱲᱟ, ᱟᱹᱰᱤ ᱢᱟᱨᱟᱝ ᱵᱚᱠᱛᱟ ᱧᱚᱜ ᱠᱟᱱᱟ ᱠᱚ᱾ ᱧᱮᱞ ᱢᱮ, ᱥᱠᱨᱤᱯᱴ ᱨᱮᱭᱟᱜ ᱠᱟᱱᱟ, ᱫᱷᱚᱨᱚᱢ ᱚᱠᱟ ᱠᱚ ᱟᱹᱜᱩ ᱠᱮᱫᱟ, ᱠᱩᱞᱤ ᱠᱟᱱᱟ, ᱦᱟᱱᱟ ᱱᱚᱣᱟ ᱠᱟᱱᱟ, ᱴᱷᱤᱠ ᱜᱮᱭᱟ᱾ ᱟᱨ ᱠᱩᱞᱤ ᱞᱮᱠᱟᱱ ᱠᱷᱟᱱ ᱫᱚ ᱢᱮᱱᱫᱟ, ᱦᱮᱸ, ᱨᱳᱢᱟᱱ ᱫᱚ ᱦᱟᱱᱠᱟ ᱱᱚᱝᱠᱟ ᱫᱚ, ᱨᱳᱢᱟᱱ ᱨᱮᱭᱟᱜ ᱪᱟᱞᱟᱣ ᱜᱮ ᱠᱟᱛᱷᱟ ᱦᱚᱸ ᱵᱟᱝ ᱪᱟᱞᱟᱜ ᱠᱟᱱᱟ᱾ ᱦᱟᱸᱰᱮ ᱠᱚ ᱵᱮᱥ ᱠᱚᱣᱟ, ᱱᱚᱸᱰᱮ ᱠᱚ ᱵᱮᱥ ᱠᱚᱣᱟ, ᱱᱚᱜᱼᱚ ᱱᱚᱝᱠᱟ ᱚᱞ ᱪᱤᱠᱤ ᱥᱟᱯᱳᱨᱴᱟᱜ ᱤᱭᱟᱹ ᱛᱟᱠᱚ᱾ ᱦᱮᱸ᱾ ᱢᱮᱱᱟᱜ ᱜᱮ᱾ ᱵᱟᱭ ᱵᱩᱡᱷᱟᱹᱣ᱾ ᱩᱱᱠᱩ ᱫᱚ ᱠᱷᱟᱹᱞᱤ ᱡᱷᱟᱜᱽᱲᱟᱜ ᱠᱚ ᱵᱟᱲᱟᱭᱟ, ᱪᱮᱫ ᱦᱚᱸ ᱵᱟᱝ᱾ ᱦᱮᱸ, ᱚᱱᱟ ᱡᱷᱟᱜᱽᱲᱟ ᱜᱮᱠᱚ ᱵᱟᱲᱟᱭᱟ, ᱛᱟᱪᱷᱟᱲᱟ ᱪᱮᱫ ᱵᱟᱠᱚ ᱵᱟᱲᱟᱭᱟ᱾ ᱵᱟᱢ ᱧᱮᱞᱮ ᱠᱟᱱᱟ, ᱫᱷᱚᱨᱚᱢ ᱟᱹᱜᱩᱭᱮᱫᱟ ᱵᱤᱪᱟᱹᱨ ᱨᱮ, ᱦᱟᱸᱰᱮ ᱠᱚ ᱡᱟᱶᱟᱭᱚᱜ ᱠᱟᱱᱟ, ᱱᱚᱸᱰᱮ ᱠᱚ ᱡᱟᱶᱟᱭᱚᱜ ᱠᱟᱱᱟ, ᱱᱚᱸᱰᱮ ᱠᱚ ᱡᱟᱶᱟᱭᱚᱜ, ᱚᱠᱚᱭᱴᱟᱜ ᱡᱟᱶᱟᱭᱚᱜ ᱨᱮ ᱥᱚᱠ ᱢᱮᱱᱟᱜ? ᱪᱤᱞᱤ ᱟᱞᱮ ᱫᱚ, ᱪᱤᱞᱤ ᱟᱞᱮ ᱞᱮ ᱢᱮᱛᱟ ᱠᱚ ᱠᱟᱱᱟ ᱡᱟᱶᱟᱭᱚᱜ ᱯᱮ? ᱟᱨ ᱱᱚᱝᱠᱟ ᱫᱚ ᱵᱩᱡᱷᱟᱹᱜ ᱠᱟᱱᱟ ᱵᱚᱞᱮ ᱥᱟᱱᱛᱟᱲ ᱯᱟᱨᱜᱟᱱᱟ ᱨᱮ ᱱᱚᱝᱠᱟ ᱫᱚ ᱦᱩᱭᱩᱜ ᱠᱟᱱᱟ, ᱟᱨ ᱮᱴᱟᱜ ᱴᱷᱟᱹᱭ ᱨᱮᱫᱚ ᱵᱟᱝ ᱦᱩᱭᱩᱜ ᱠᱟᱱᱟ᱾ ᱵᱟᱝ, ᱵᱟᱝ, ᱟᱠᱚᱨᱮᱱ ᱵᱟᱹᱦᱩ ᱠᱩᱲᱤ ᱠᱚ, ᱠᱩᱲᱤ ᱠᱚ, ᱩᱱᱠᱩ ᱢᱤᱥᱨᱟ ᱠᱚ, ᱦᱟᱛᱚᱢ ᱠᱚ, ᱱᱩᱠᱩ ᱫᱚ ᱪᱟᱹᱵᱤ ᱨᱮᱫᱚ ᱠᱚ ᱫᱚᱦᱚ ᱟᱠᱟᱫ ᱛᱟᱠᱚᱣᱟ ᱠᱚ᱾ ᱠᱚ ᱢᱮᱱᱟ, ᱢᱩᱥᱞᱟᱹ ᱠᱟᱱᱟ, ᱪᱟᱹᱵᱤ ᱛᱟᱞᱟ ᱠᱟᱛᱮ ᱠᱚ ᱫᱚᱦᱚ ᱠᱟᱜ ᱛᱟᱠᱚᱣᱟ᱾ ᱪᱤᱞᱤ ᱫᱤᱠᱩ ᱴᱷᱮᱡ ᱠᱚ ᱡᱟᱶᱟᱭᱚᱜ ᱠᱟᱱᱟ᱾ ᱟᱨᱮ ᱞᱤᱯᱤ ᱨᱮᱭᱟᱜ ᱚᱱᱟ ᱰᱤᱵᱮᱴ ᱨᱮᱫᱚ ᱪᱮᱫ ᱚᱱᱟ ᱫᱚᱢ ᱟᱹᱜᱩᱭᱮᱫᱟ, ᱫᱷᱚᱨᱚᱢ ᱟᱨ ᱱᱚᱣᱟ ᱫᱚ? ᱚᱱᱟ ᱠᱚ ᱞᱚᱡᱤᱠ ᱮᱴᱟᱜ ᱮᱢ ᱜᱮ ᱵᱟᱠᱚ ᱮᱢ ᱫᱟᱲᱮᱭᱟᱜᱼᱟ᱾ ᱢᱮᱫ ᱠᱟᱱᱟ, ᱢᱮᱫ ᱠᱟᱱᱟ᱾ ᱚᱱᱟᱧ ᱠᱩᱞᱤ ᱠᱮᱫᱮ ᱠᱷᱟᱡ ᱫᱚᱭ ᱢᱮᱱᱫᱟ, ᱦᱟᱱᱟ ᱠᱟᱱᱟ, ᱱᱚᱣᱟ ᱠᱟᱱᱟ, ᱢᱮᱫ ᱠᱟᱱᱟ᱾ ᱦᱮᱸ, ᱢᱟᱛᱷᱟ ᱠᱷᱟᱨᱟᱯ ᱛᱟᱢᱟ᱾ ᱱᱩᱠᱩ ᱵᱟᱲᱟᱭᱟᱢ, ᱰᱤᱵᱮᱴ ᱜᱮ ᱵᱟᱠᱚ ᱫᱟᱲᱮᱭᱟᱜᱼᱟ᱾ ᱪᱮᱫ ᱜᱮ ᱵᱟᱠᱚ ᱪᱷᱟᱲᱟ᱾ ᱤᱧ ᱟᱥᱟᱲ ᱵᱚᱸᱜᱟ ᱤᱧ ᱪᱟᱞᱟᱜ ᱠᱟᱱᱟ, ᱚᱱᱟ ᱠᱟᱹᱢᱤ ᱵᱚᱱᱫᱚ ᱠᱟᱛᱮ ᱤᱧ ᱱᱤᱛᱚᱜ ᱫᱚ ᱠᱟᱹᱢᱤᱧ ᱪᱷᱩᱴᱟᱹᱣ ᱠᱟᱱᱟ ᱥᱮ᱾ ᱦᱮᱸ, ᱦᱮᱸ᱾ ᱪᱟᱞᱟᱣ ᱠᱚᱜ ᱜᱤᱧ ᱟᱯᱮ ᱴᱷᱮᱡ᱾ ᱵᱟᱹᱵᱩ ᱫᱚ, ᱵᱟᱹᱵᱩᱧ ᱢᱮᱛᱟ ᱫᱮᱭᱟ, ᱵᱟᱹᱵᱩᱧ ᱦᱤᱡᱩᱜᱼᱟ ᱤᱧ ᱱᱟᱜ᱾ ᱛᱚᱵᱮ ᱚᱸᱰᱮ ᱠᱟᱹᱢᱤ ᱯᱟᱲᱟᱣ ᱠᱟᱱᱟ ᱵᱟᱝ, ᱱᱤᱛᱚᱜ ᱢᱟᱹᱞᱤᱠ ᱵᱟᱠᱚ ᱟᱲᱟᱜ ᱞᱮᱫᱟ, ᱟᱨ ᱠᱤᱥᱛᱤ ᱜᱟᱹᱰᱤᱧ ᱪᱟᱞᱟᱣ ᱮᱫᱟ᱾ ᱚᱱᱟ ᱫᱚ ᱠᱤᱥᱛᱤ ᱞᱟᱜᱟᱣ ᱜᱮᱭᱟ ᱢᱟᱹᱞᱤᱠ᱾ ᱚᱱᱟ ᱛᱮ ᱵᱟᱹᱧ ᱪᱟᱞᱟᱣ ᱫᱟᱲᱮᱭᱟᱜ ᱠᱟᱱᱟ᱾ ᱵᱟᱠᱷᱟᱱ ᱟᱯᱮ ᱴᱷᱮᱱ ᱪᱟᱞᱟᱣ ᱞᱟᱹᱜᱤᱫ ᱤᱧ ᱛᱮᱭᱟᱨ ᱠᱟᱱᱟ ᱤᱧ ᱦᱟᱸᱜ᱾ ᱚᱱᱟ ᱟᱹᱰᱤ ᱛᱟᱲᱟ ᱠᱟᱛᱷᱟᱢ ᱢᱮᱛᱟᱣ ᱫᱮᱭᱟ, ᱚᱱᱟ ᱛᱤᱨᱮ ᱢᱮᱱ ᱠᱮᱫᱟ ᱥᱟᱨ, ᱤᱧ ᱠᱩᱞᱤ ᱠᱮᱫᱮᱭᱟ, ᱵᱚᱞᱮ ᱦᱚᱲᱟᱜ ᱢᱮᱫ ᱠᱟᱱᱟ, ᱟᱫᱚ ᱯᱟᱹᱦᱤᱞ ᱫᱚ 1925 ᱫᱚ ᱞᱟᱦᱟ ᱨᱮᱫᱚ ᱚᱠᱟᱨᱮ ᱛᱟᱦᱮᱸ ᱠᱟᱱᱟ? ᱟᱫᱚ ᱢᱮᱱ ᱠᱮᱫᱟ, ᱫᱟᱬᱟ ᱯᱮᱸᱫᱟᱨ, ᱟᱹᱰᱤ ᱪᱟᱬᱮ ᱟᱹᱭᱠᱟᱹᱣ ᱠᱮᱫᱟ᱾ ᱦᱮᱸ᱾ ᱟᱨᱮ ᱵᱟᱝᱜᱟᱞ ᱨᱮᱭᱟᱜ ᱫᱚ ᱪᱮᱫ ᱵᱟᱝ ᱵᱟᱲᱟᱭᱟ ᱥᱮ ᱪᱮᱫ? 1979 ᱠᱷᱚᱡ ᱞᱟᱹᱜᱩ ᱟᱠᱟᱱᱟ, ᱛᱚ ᱛᱤᱱᱟᱹᱜ ᱦᱚᱲ ᱠᱚᱲᱟ ᱠᱚ ᱯᱟᱲᱦᱟᱜ ᱠᱟᱱᱟ, ᱜᱤᱫᱽᱨᱟᱹ ᱠᱚ ᱢᱟᱥᱮ ᱟᱪᱪᱷᱟ? ᱛᱤᱱᱟᱹᱜ ᱥᱴᱩᱰᱮᱱᱴ ᱢᱮᱱᱟᱜ ᱠᱚᱣᱟ ᱥᱟᱱᱛᱟᱲᱤ ᱥᱟᱵᱡᱮᱠᱴ ᱨᱮ? ᱢᱟᱥᱮ ᱟᱪᱪᱷᱟ ᱞᱟᱹᱭ ᱠᱚ᱾ ᱚᱱᱟ ᱦᱚᱸ ᱵᱟᱭ ᱞᱟᱹᱭ ᱫᱟᱲᱮᱭᱟᱜᱼᱟ᱾ ᱫᱤᱠᱩ ᱵᱟᱹᱵᱩ, ᱵᱩᱡᱽ ᱠᱮᱫᱟᱢ ᱥᱮ, ᱱᱤᱛᱚᱜ ᱟᱹᱰᱤ ᱜᱟᱱ ᱜᱮ ᱚᱞ ᱪᱤᱠᱤ ᱥᱠᱩᱞ ᱠᱚ ᱵᱚᱱᱫᱚᱜ ᱠᱟᱱᱟ, ᱵᱟᱲᱟᱭᱟᱢ? ᱵᱚᱱᱫᱚᱜ ᱠᱟᱱᱟ, ᱚᱱᱟ ᱢᱟᱧ ᱞᱟᱹᱭᱟᱭ ᱠᱟᱱ᱾ ᱩᱱᱟᱹᱜ ᱫᱤᱱ ᱠᱷᱚᱱ ᱢᱮᱱᱟᱜᱼᱟ, ᱪᱮᱫᱟᱜ ᱢᱟᱭᱤᱠ ᱛᱮᱠᱚ ᱵᱷᱟᱥᱚᱱ ᱵᱟᱲᱟᱭᱮᱫᱟ? ᱛᱟᱠᱚᱣᱟ᱾ ᱟᱨ ᱥᱚᱠᱛᱚ ᱠᱚ ᱟᱱᱫᱳᱞᱚᱱ ᱫᱟ, ᱵᱩᱡᱽ ᱠᱮᱫᱟᱢ ᱥᱮ? ᱦᱮᱸ᱾ ᱦᱚᱲ ᱵᱟᱝ ᱵᱟᱲᱟᱭᱟ ᱵᱟᱝᱜᱟᱞ ᱨᱮᱭᱟᱜ ᱠᱤᱪᱷᱩ᱾ ᱧᱮᱞᱮᱫ ᱠᱚᱜᱮ ᱱᱤᱛᱚᱜ ᱛᱟᱦᱮᱱ ᱠᱟᱱ ᱜᱮ, ᱱᱤᱛᱚᱜ ᱩᱲᱤᱥᱥᱟ ᱦᱚᱧ ᱪᱟᱞᱟᱜ ᱠᱟᱱᱟ, ᱡᱷᱟᱲᱠᱷᱚᱸᱰ ᱦᱚᱧ ᱪᱟᱞᱟᱜ ᱠᱟᱱᱟ, ᱵᱮᱝᱜᱚᱞ ᱦᱚᱧ ᱪᱟᱞᱟᱜ ᱠᱟᱱᱟ, ᱦᱮᱸ ᱥᱮ? ᱦᱮᱸ᱾ ᱱᱤᱛᱚᱜ ᱯᱮᱭᱟ ᱥᱴᱮᱴ ᱤᱧ ᱨᱟᱱᱤᱝ ᱮᱫᱟ ᱱᱤᱛᱚᱜ ᱤᱧ᱾ ᱦᱮᱸ᱾ ᱮᱱᱛᱮᱫ, ᱦᱮᱸ, ᱚᱱᱟ ᱠᱚ ᱢᱮᱱᱟ, ᱩᱱᱤ, ᱚᱱᱮ, ᱥᱮ ᱚᱸᱰᱮᱱ ᱠᱚᱢᱟ ᱢᱟᱦᱟᱥᱚᱭ ᱢᱟ ᱢᱟᱭᱤᱠ ᱤᱭᱟᱹ ᱠᱟᱛᱮᱫ, ᱢᱟᱭᱠᱤᱝ ᱠᱟᱛᱮᱫ ᱠᱚ ᱟᱛᱳ ᱟᱛᱳ ᱠᱚ ᱪᱟᱞᱟᱜ ᱟᱠᱚ, ᱟᱨ ᱠᱚ ᱵᱷᱟᱥᱚᱱ ᱦᱚᱴᱚ ᱠᱟᱜᱼᱟ, ᱢᱟ ᱚᱞᱪᱤᱠᱤ ᱥᱠᱩᱞ ᱨᱮ ᱵᱷᱚᱨᱛᱤ ᱠᱚᱯᱮ, ᱵᱷᱚᱨᱛᱤ ᱠᱚᱯᱮ, ᱡᱚᱵᱚᱨ ᱡᱚᱥᱛᱤ ᱚᱱᱟ ᱫᱚ ᱵᱚᱞᱮ ᱵᱟᱝ, ᱩᱱᱠᱩ ᱵᱟᱠᱚ ᱯᱟᱲᱦᱟᱣ ᱦᱚᱪᱚᱭᱮᱫ ᱠᱚᱣᱟ, ᱩᱱᱠᱩ ᱮᱠᱫᱚᱢ ᱵᱟᱠᱚ ᱪᱟᱞᱟᱜ ᱠᱟᱱ ᱠᱷᱟᱡ ᱫᱚᱠᱚ ᱢᱮᱛᱟ ᱠᱚ ᱠᱟᱱᱟ, ᱵᱷᱚᱨᱛᱤ ᱠᱚᱯᱮ, ᱠᱩᱞ ᱠᱚᱯᱮ, ᱦᱟᱱᱠᱟ ᱱᱟᱠᱚ᱾ ᱦᱮᱸ ᱥᱮ ᱵᱟᱝ? ᱦᱮᱸ᱾ ᱫᱤᱱ ᱠᱟᱞᱚᱢ ᱵᱟᱠᱚ ᱢᱟᱭᱠᱤᱝ ᱠᱟᱛᱮᱫ ᱠᱚ ᱟᱛᱳ ᱟᱛᱳ ᱠᱚ ᱫᱟᱬᱟᱱ ᱠᱟᱱ ᱛᱟᱦᱮᱱᱟ ᱴᱤᱪᱟᱨ? ᱦᱮᱸ᱾ ᱤᱱᱟᱹ ᱠᱟᱛᱮ ᱟᱨᱦᱚᱸ ᱠᱚ